ᱤᱧ ᱠᱚ ᱜᱚᱡᱤᱧᱟ, ᱯᱚᱨᱢᱮᱥᱣᱚᱨ ᱵᱮᱥᱨᱟ ᱜᱩᱡᱩᱜ ᱨᱮᱦᱚᱸ ᱚᱱᱟ ᱛᱮᱞᱠᱩᱯᱤ ᱵᱟᱹᱨᱱᱤᱜᱷᱟᱴ ᱫᱚ ᱵᱟᱝ ᱵᱚᱱᱫᱚᱜᱼᱟ᱾ ᱱᱚᱣᱟ ᱫᱚ ᱮᱠᱫᱚᱢ ᱤᱧᱤᱧ ᱜᱩᱡᱩᱜ ᱨᱮᱦᱚᱸ ᱤᱧ ᱨᱮᱱ ᱜᱤᱫᱽᱨᱟᱹ ᱚᱱᱟᱭ ᱧᱟᱢᱟ, ᱤᱧ ᱨᱮᱱ ᱜᱚᱲᱚᱢ ᱠᱚᱲᱟ ᱧᱩᱛᱩᱢ ᱨᱟᱠᱟᱵᱚᱜᱼᱟ᱾ ᱱᱚᱣᱟ ᱢᱤᱰᱤᱭᱟ ᱪᱮᱱᱮᱞ ᱤᱧ ᱢᱮᱱᱫᱟ ᱱᱩᱠᱩ ᱥᱟᱶ ᱪᱮᱞᱮᱧᱡᱽ ᱠᱟᱛᱮ ᱡᱤᱣᱤ ᱪᱟᱞᱟᱣ ᱫᱟᱲᱮᱭᱟᱜᱼᱟ᱾ ᱛᱚ ᱱᱚᱣᱟ ᱢᱤᱰᱤᱭᱟ ᱱᱚᱣᱟᱧ ᱢᱮᱱᱫᱟ, ᱱᱚᱣᱟ ᱠᱟᱜᱚᱡᱽ, ᱱᱚᱣᱟ ᱡᱟᱭᱜᱟ ᱵᱟᱞᱮ ᱟᱲᱟᱜᱟ ᱟᱞᱮ᱾ ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱡᱟᱦᱟᱸ ᱵᱚᱱ ᱧᱮᱞ ᱟᱠᱟᱫ ᱱᱚᱣᱟ ᱥᱟᱶᱛᱟ ᱮᱵᱷᱮᱱ ᱨᱮ ᱠᱤᱪᱷᱩ ᱫᱤᱱ ᱢᱟᱲᱟᱝ ᱢᱮᱱᱫᱚ ᱦᱚᱞᱟ ᱢᱟᱦᱱᱫᱮᱨ ᱜᱮ ᱡᱟᱦᱟᱸ ᱯᱩᱨᱩᱞᱤᱭᱟᱹ ᱰᱤᱥᱴᱨᱤᱠᱴ ᱨᱮᱱᱟᱜ ᱨᱚᱜᱷᱩᱱᱟᱛᱷᱯᱩᱨ ᱛᱷᱟᱱᱟ ᱨᱮᱱᱟᱜ ᱡᱟᱢᱩᱣᱟᱰᱤ ᱟᱛᱩ ᱨᱮ ᱡᱟᱦᱟᱸ ᱞᱮᱱᱰ ᱠᱚᱱᱴᱨᱳᱵᱷᱟᱨᱥᱤ, ᱡᱚᱢᱤ ᱤᱫᱤ ᱠᱟᱛᱮ ᱡᱟᱦᱟᱸ ᱫᱚ ᱟᱹᱰᱤ ᱩᱛᱟᱹᱨ ᱜᱮ ᱥᱳᱥᱟᱞ ᱢᱤᱰᱤᱭᱟ ᱨᱮᱵᱚᱱ ᱧᱮᱞ ᱟᱠᱟᱫᱼᱟ ᱡᱮ ᱟᱠᱚᱣᱟᱜ ᱛᱟᱯᱟᱢ ᱛᱩᱯᱩᱜ ᱦᱩᱭ ᱟᱠᱟᱱᱟ ᱢᱮᱱᱛᱮ᱾ ᱟᱨ ᱢᱩᱪᱟᱹᱫ ᱫᱷᱟᱹᱵᱤᱡ ᱥᱟᱶᱛᱟ ᱮᱵᱷᱮᱱ ᱩᱫᱩᱜ ᱥᱟᱸᱜᱮ ᱟᱠᱟᱫ ᱵᱚᱱᱟ, ᱡᱟᱦᱟᱸ ᱫᱚ ᱨᱚᱜᱷᱩᱱᱟᱛᱷᱯᱩᱨ ᱯᱩᱞᱤᱥ ᱥᱴᱮᱥᱚᱱ ᱦᱟᱹᱵᱤᱡ ᱦᱚᱦᱚᱣᱟᱫ ᱠᱚ ᱛᱟᱦᱮᱸ ᱠᱟᱱᱟ ᱠᱚ, ᱚᱸᱰᱮ ᱪᱮᱫ ᱪᱤᱠᱟᱹᱭᱮᱱᱟ ᱢᱮᱱᱛᱮ᱾ ᱱᱚᱣᱟ ᱥᱟᱱᱟᱢ ᱫᱤᱥᱚᱢ ᱦᱚᱲ ᱵᱟᱲᱟᱭ ᱦᱚᱪᱚ ᱵᱚᱱᱟᱭ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱛᱟᱞᱟᱛᱮ᱾ ᱟᱪᱪᱷᱟ ᱜᱚᱢᱠᱮ, ᱢᱟᱥᱮ ᱯᱩᱭᱞᱩ ᱨᱮ ᱟᱵᱮᱱ ᱠᱟᱹᱴᱤᱡ ᱩᱯᱨᱩᱢ ᱵᱮᱱ ᱞᱟᱹᱭ ᱛᱟᱵᱮᱱᱟ᱾ ᱟᱹᱞᱤᱧᱟᱜ ᱩᱯᱨᱩᱢ ᱫᱚ ᱯᱚᱨᱚᱢᱮᱥᱣᱚᱨ ᱵᱮᱥᱨᱟ, ᱵᱟᱵᱟ ᱧᱩᱛᱩᱢ ᱥᱤᱛᱟᱨᱟᱢ ᱵᱮᱥᱨᱟ, ᱟᱹᱛᱩ ᱡᱟᱢᱩᱣᱟᱰᱤ, ᱛᱷᱟᱱᱟ ᱨᱚᱜᱷᱩᱱᱟᱛᱷᱯᱩᱨ, ᱡᱮᱞᱟ ᱯᱩᱨᱩᱞᱤᱭᱟᱹ᱾ ᱟᱭᱢᱟ ᱥᱟᱨᱦᱟᱣ ᱜᱚᱢᱠᱮ, ᱠᱟᱹᱴᱤᱡ ᱟᱵᱮᱱᱟᱜ ᱩᱯᱨᱩᱢ ᱵᱮᱱ ᱮᱢ ᱞᱮᱠᱷᱟᱱ ᱵᱮᱥ ᱠᱚᱜᱼᱟ᱾ ᱟᱹᱞᱤᱧᱟᱜ ᱧᱩᱛᱩᱢ ᱫᱚ ᱨᱟᱡᱮᱱ ᱢᱟᱱᱰᱤ, ᱟᱹᱛᱩ ᱫᱤᱜᱽᱱᱚᱜᱚᱨ, ᱛᱷᱟᱱᱟ ᱨᱚᱜᱷᱩᱱᱟᱛᱷᱯᱩᱨ, ᱯᱩᱨᱩᱞᱤᱭᱟᱹ ᱰᱤᱥᱴᱨᱤᱠᱴ᱾ ᱟᱪᱪᱷᱟ ᱜᱚᱢᱠᱮ, ᱟᱵᱮᱱᱟᱜ? ᱟᱹᱞᱤᱧᱟᱜ ᱧᱩᱛᱩᱢ ᱫᱚ ᱥᱚᱧᱡᱤᱛ ᱴᱩᱰᱩ, ᱜᱨᱟᱢ ᱪᱚᱨᱚᱱᱢᱟᱱ, ᱨᱚᱜᱷᱩᱱᱟᱛᱷᱯᱩᱨ ᱛᱷᱟᱱᱟ, ᱯᱩᱨᱩᱞᱤᱭᱟᱹ ᱡᱮᱞᱟ᱾ ᱛᱚ ᱡᱟᱭᱦᱳᱠ, ᱛᱮᱦᱮᱧ ᱱᱩᱠᱩ ᱜᱚᱢᱠᱮ ᱠᱚ ᱥᱮᱴᱮᱨ ᱟᱠᱟᱱᱟ, ᱱᱩᱠᱩ ᱥᱟᱞᱟᱜ ᱠᱟᱹᱴᱤᱡ ᱵᱚᱱ ᱨᱚᱯᱚᱲ ᱧᱚᱜᱚᱜᱼᱟ᱾ ᱟᱪᱪᱷᱟ ᱜᱚᱢᱠᱮ, ᱦᱟᱱᱮ ᱮᱱ ᱦᱤᱞᱳᱜ ᱥᱟᱶᱛᱟ ᱮᱵᱷᱮᱱ ᱦᱚᱸᱭ ᱧᱮᱞ ᱟᱠᱟᱫᱼᱟ, ᱥᱟᱱᱟᱢ ᱫᱤᱥᱚᱢ ᱦᱚᱲ ᱠᱚ ᱧᱮᱞ ᱟᱠᱟᱫᱼᱟ ᱱᱚᱣᱟ ᱥᱳᱥᱟᱞ ᱢᱤᱰᱤᱭᱟ ᱨᱮ᱾ ᱛᱷᱟᱱᱟ ᱨᱮ ᱥᱮᱴᱮᱨ ᱠᱟᱛᱮᱫ ᱢᱩᱪᱟᱹᱫ ᱪᱮᱫ ᱪᱤᱠᱟᱹᱭᱮᱱᱟ? ᱛᱷᱟᱱᱟ ᱨᱮ ᱪᱮᱫ ᱠᱚ ᱮᱢᱟᱜ ᱯᱮᱭᱟ? ᱪᱮᱫ ᱠᱚ ᱯᱟᱥᱱᱟᱣᱟᱫ ᱯᱮᱭᱟ? ᱪᱮᱫ ᱥᱟᱸᱫᱮᱥ ᱠᱚ ᱞᱟᱹᱭ ᱥᱟᱸᱜᱮᱭᱟᱫ ᱯᱮᱭᱟ? ᱱᱚᱣᱟ ᱠᱟᱹᱴᱤᱡ ᱵᱮᱱ ᱞᱟᱹᱭᱟ᱾ ᱟᱹᱞᱤᱧ ᱫᱚ ᱱᱚᱣᱟ ᱞᱤᱧ ᱞᱟᱹᱭᱟ, ᱡᱟᱦᱟᱸ ᱮᱱᱦᱤᱞᱳᱜ 13/2/2024 ᱛᱟᱹᱨᱤᱠᱷ ᱦᱤᱞᱳᱜ ᱛᱷᱟᱱᱟ ᱨᱮ ᱡᱟᱦᱟᱸ ᱦᱚᱦᱚ ᱦᱩᱭ ᱞᱮᱱᱟ, ᱚᱱᱟᱨᱮ ᱛᱷᱟᱱᱟ ᱨᱮ ᱱᱚᱣᱟ ᱠᱚ ᱞᱟᱹᱭ ᱠᱮᱫᱟ, ᱵᱟᱱᱟᱨ ᱯᱟᱦᱴᱟ ᱨᱮᱭᱟᱜ ᱠᱟᱛᱷᱟ ᱟᱸᱡᱚᱢ ᱞᱟᱹᱜᱤᱫ ᱯᱳᱭᱞᱳ ᱨᱮ ᱵᱟᱱᱟᱨ ᱯᱚᱠᱠᱷᱚ ᱵᱚᱞᱚ ᱦᱩᱭ ᱞᱮᱱᱟ᱾ ᱵᱚᱞᱚ ᱨᱮ ᱟᱞᱮ ᱯᱟᱦᱴᱟ ᱨᱮᱠᱚ ᱛᱟᱦᱮᱸ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱱᱮᱛᱟ ᱜᱚᱢᱠᱮ ᱠᱚ, ᱡᱮᱦᱮᱛᱩ ᱱᱩᱠᱩ ᱫᱚ ᱛᱮᱞᱠᱩᱯᱤ ᱟᱹᱫᱤᱵᱟᱹᱥᱤ ᱵᱟᱹᱨᱱᱤᱜᱷᱟᱴ ᱯᱟᱦᱴᱟ ᱥᱮᱫ ᱠᱷᱚᱱ ᱱᱮᱣᱛᱟ ᱦᱩᱭ ᱞᱮᱱᱟ᱾ ᱱᱚᱣᱟ ᱠᱟᱨᱚᱱ ᱛᱮ ᱱᱮᱣᱛᱟ ᱦᱩᱭ ᱞᱮᱱᱟ, ᱟᱞᱮ ᱞᱮ ᱧᱮᱞ ᱮᱫᱟ ᱱᱤᱛᱚᱜ ᱱᱚᱝᱠᱟᱱ ᱥᱚᱝᱜᱚᱴᱷᱚᱱ ᱡᱟᱦᱟᱸᱭ ᱫᱚ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱠᱟᱹᱢᱤ ᱠᱟᱱᱟ, ᱟᱨ ᱱᱩᱠᱩ ᱜᱮ ᱱᱚᱝᱠᱟ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱱᱚᱣᱟ ᱛᱮᱞᱠᱩᱯᱤ ᱵᱟᱹᱨᱱᱤᱜᱷᱟᱴ ᱵᱚᱸᱜᱟ ᱵᱩᱨᱩ ᱛᱷᱟᱱ ᱠᱚ ᱵᱟᱧᱪᱟᱣ ᱫᱟᱲᱮᱭᱟᱜᱼᱟ᱾ ᱚᱱᱟ ᱠᱷᱟᱹᱛᱤᱨ ᱜᱮ ᱱᱩᱠᱩ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱱᱮᱛᱟ ᱜᱚᱢᱠᱮ ᱠᱚ ᱱᱚᱰᱮ ᱱᱮᱣᱛᱟ ᱦᱩᱭ ᱞᱮᱱᱟ᱾ ᱟᱨ ᱱᱮᱣᱛᱟ ᱠᱷᱟᱹᱛᱤᱨ ᱠᱚ ᱥᱮᱴᱮᱨ ᱠᱚ ᱛᱟᱦᱮᱸ ᱠᱟᱱᱟ᱾ ᱚᱱᱟ ᱜᱷᱚᱴᱚᱱ ᱠᱮ ᱵᱟᱫ ᱩᱱᱠᱩ ᱛᱷᱟᱱᱟ ᱨᱮ ᱯᱩᱞᱤᱥ ᱯᱨᱚᱥᱟᱥᱚᱱ ᱠᱚ ᱢᱮᱱ ᱞᱮᱫᱟ ᱡᱮ ᱟᱯᱮ ᱨᱮᱱ ᱡᱟᱦᱟᱸ ᱛᱤᱱᱟᱹᱜ ᱱᱮᱛᱟ ᱜᱚᱢᱠᱮ ᱨᱮᱥᱯᱮᱠᱴᱮᱰ ᱯᱟᱨᱥᱚᱱ ᱢᱮᱱᱟᱜ ᱠᱚᱣᱟ, ᱥᱟᱱᱟᱢ ᱦᱚᱲ ᱟᱛᱮ ᱜᱮ ᱱᱚᱰᱮ ᱟᱞᱮ ᱫᱩᱲᱩᱵ ᱵᱤᱪᱟᱹᱨ ᱞᱮ ᱞᱟᱹᱭᱟ᱾ ᱚᱱᱟ ᱠᱷᱟᱹᱛᱤᱨ ᱠᱚ ᱵᱚᱞᱚ ᱞᱮᱱᱟ, ᱩᱱᱠᱩ ᱦᱚᱸᱠᱚ ᱵᱚᱞᱚ ᱞᱮᱱᱟ᱾ ᱵᱚᱞᱚ ᱛᱟᱭᱱᱚᱢ ᱪᱤᱠᱟᱹᱭᱮᱱᱟ? ᱩᱱᱠᱩ ᱫᱚ ᱮᱴᱮᱱᱰᱮᱱᱥ ᱠᱟᱛᱮ ᱠᱚ ᱩᱰᱩᱠ ᱨᱩᱣᱟᱹᱲ ᱮᱱᱟ᱾ ᱩᱰᱩᱠ ᱮᱱᱟ ᱠᱚ᱾ ᱟᱞᱮ ᱞᱟᱹᱭᱟᱭ ᱠᱟᱱᱟᱞᱮ ᱢᱮᱱᱛᱮ, "ᱪᱮᱫ ᱠᱟᱛᱮ ᱠᱚ ᱩᱰᱩᱠ ᱮᱱᱟ ᱥᱟᱨ?" ᱟᱫᱚ ᱠᱚ ᱞᱟᱹᱭᱫᱟ, "ᱦᱟᱯᱳᱭ, ᱦᱟᱯᱳᱭ", ᱩᱱᱠᱩ ᱫᱚᱠᱚ ᱢᱮᱱᱫᱟ, "ᱟᱞᱮ ᱨᱮᱱ ᱠᱚ ᱦᱤᱡᱩᱜ ᱠᱟᱱᱟ, ᱟᱞᱮ ᱨᱮᱱ ᱠᱚ ᱦᱤᱡᱩᱜ ᱠᱟᱱᱟ", ᱱᱚᱝᱠᱟ ᱠᱟᱛᱮ᱾ ᱟᱨ ᱠᱚ ᱞᱟᱹᱭ ᱠᱮᱫᱟ ᱡᱮ ᱥᱮᱸᱜᱮᱞ ᱚᱵᱷᱤᱡᱟᱱ ᱨᱮᱱ ᱠᱚ ᱛᱟᱦᱮᱱ ᱠᱷᱟᱱ ᱟᱞᱮ ᱫᱚ ᱵᱟᱞᱮ ᱜᱟᱞᱢᱟᱨᱟᱣᱟ, ᱱᱚᱣᱟ ᱠᱚ ᱞᱟᱹᱭ ᱠᱮᱫᱟ᱾ ᱛᱚ ᱟᱞᱮ ᱨᱮᱱ ᱜᱚᱢᱠᱮ ᱠᱚ ᱚᱱᱟ ᱞᱮᱠᱟ ᱛᱮᱠᱚ ᱩᱰᱩᱠ ᱮᱱᱟ ᱡᱮ ᱜᱟᱞᱢᱟᱨᱟᱣ ᱦᱩᱭ ᱦᱚᱪᱚᱣᱟ, ᱟᱞᱮ ᱫᱚ ᱵᱟᱭ ᱫᱚᱨᱠᱟᱨᱟ, ᱟᱯᱮᱭᱟᱜ ᱢᱮᱴᱟᱨ ᱠᱟᱱᱟ, ᱟᱞᱮ ᱫᱚ ᱱᱮᱛᱟ ᱞᱮᱠᱟᱞᱮ ᱛᱟᱦᱮᱸ ᱠᱟᱱᱟ᱾ ᱴᱷᱤᱠ ᱜᱮᱭᱟ, ᱚᱱᱟ ᱯᱚᱨᱮ ᱞᱮ ᱧᱮᱞ ᱠᱮᱫᱟ ᱪᱮᱫ ᱦᱩᱭᱱᱟ, ᱡᱮ ᱩᱱᱠᱩ ᱵᱤᱡᱮᱯᱤ ᱨᱮᱱ ᱯᱮᱭᱟ ᱯᱩᱱᱭᱟ ᱱᱮᱛᱟ ᱟᱛᱮᱫ ᱠᱚ ᱛᱷᱟᱱᱟ ᱡᱟᱦᱟᱸ ᱴᱷᱮᱱ ᱜᱟᱞᱢᱟᱨᱟᱣ ᱦᱩᱭᱩᱜ ᱚᱸᱰᱮ ᱠᱚ ᱵᱚᱞᱚᱭᱮᱱᱟ᱾ ᱚᱱᱟ ᱨᱮᱠᱚ ᱛᱟᱦᱮᱸ ᱠᱟᱱᱟ ᱯᱟᱛᱷᱚᱨᱵᱟᱲᱤ ᱨᱮᱱ ᱯᱨᱚᱫᱤᱯ ᱫᱷᱤᱵᱚᱨ, ᱟᱞᱮ ᱵᱚᱰᱨᱟ ᱚᱧᱪᱚᱞ ᱨᱚᱜᱷᱩᱱᱟᱛᱷᱯᱩᱨ 2 ᱱᱚᱢᱵᱚᱨ ᱵᱞᱚᱠ ᱨᱮᱭᱟᱜ ᱚᱥᱤᱢ ᱪᱮᱴᱟᱨᱡᱤ, ᱟᱨ ᱛᱟᱦᱮᱸ ᱠᱟᱱᱟᱭ ᱵᱟᱵᱩᱞᱟᱞ, ᱢᱤᱫᱴᱟᱝ ᱛᱟᱦᱮᱸ ᱠᱟᱱᱟ ᱵᱟᱵᱩᱞᱟᱞ ᱜᱚᱨᱟᱭ, ᱚᱥᱤᱢ ᱪᱮᱴᱟᱨᱡᱤ ᱟᱨ ᱥᱤᱛᱚᱞ ᱱᱟᱜᱽ᱾ ᱱᱩᱠᱩ ᱫᱚ ᱩᱱᱠᱩ ᱯᱟᱦᱴᱟ, ᱩᱱᱠᱩ ᱯᱟᱦᱴᱟ ᱨᱮᱱ ᱵᱤᱡᱮᱯᱤ ᱨᱮᱱ ᱱᱮᱛᱟ ᱠᱚ ᱛᱮᱠᱚ ᱵᱚᱞᱚᱭᱮᱱᱟ᱾ ᱛᱚᱠᱷᱚᱱ ᱟᱞᱮ ᱞᱮ ᱢᱮᱱ ᱠᱮᱫᱟ, "ᱥᱟᱨ, ᱩᱱᱠᱩ ᱫᱚ ᱠᱚ ᱞᱟᱹᱭ ᱠᱮᱫᱟ ᱠᱳᱱᱳ ᱱᱚᱰᱮ ᱫᱚ ᱱᱮᱛᱟ ᱤᱭᱟᱹ ᱠᱚ ᱵᱟᱝ ᱜᱟᱱᱚᱜᱼᱟ", ᱟᱨ ᱠᱚ ᱵᱚᱞᱚᱭᱮᱱ ᱫᱚ᱾ ᱛᱚᱠᱷᱚᱱ ᱟᱫᱚ ᱯᱨᱚᱥᱟᱥᱚᱱᱮ ᱞᱟᱹᱭ ᱠᱮᱫᱟ, "ᱵᱟᱝ, ᱡᱚᱛᱚ ᱦᱚᱲ ᱜᱮ ᱚᱞ ᱮᱞᱟᱣ ᱢᱮᱱᱟᱜᱼᱟ, ᱟᱯᱮ ᱨᱮᱱ ᱱᱮᱛᱟ ᱜᱚᱢᱠᱮ ᱠᱚ ᱠᱷᱟᱹᱲ ᱠᱚᱯᱮ᱾" ᱚᱱᱟ ᱞᱮᱠᱟᱛᱮ ᱥᱮᱸᱜᱮᱞ ᱚᱵᱷᱤᱡᱟᱱ ᱨᱮᱱ ᱱᱮᱛᱟ ᱜᱚᱢᱠᱮ ᱠᱚ ᱡᱟᱦᱟᱸᱭ ᱠᱚ ᱛᱟᱦᱮᱸ ᱠᱟᱱᱟ, ᱩᱱᱠᱩ ᱠᱚ ᱵᱚᱞᱚᱭᱮᱱᱟ᱾ ᱵᱚᱞᱚ ᱯᱚᱨᱮ ᱚᱱᱟ ᱜᱟᱞᱢᱟᱨᱟᱣ ᱮᱦᱚᱵ ᱮᱱᱟ᱾ ᱜᱟᱞᱢᱟᱨᱟᱣ ᱨᱮᱠᱚ ᱞᱟᱹᱭ ᱠᱮᱫᱟ ᱡᱮ ᱟᱯᱮ ᱯᱟᱦᱴᱟ ᱨᱮᱱ ᱢᱤᱫ ᱦᱚᱲᱮ ᱞᱟᱹᱭᱟ ᱟᱨ ᱟᱯᱮ ᱯᱟᱦᱴᱟ ᱨᱮᱱ ᱢᱤᱫ ᱦᱚᱲᱮ ᱞᱟᱹᱭᱟ, ᱟᱨ ᱡᱟᱦᱟᱸᱭᱮ ᱞᱟᱹᱭᱟ ᱚᱱᱟ ᱛᱟᱞᱟᱨᱮ ᱢᱤᱫ ᱦᱚᱲᱮ ᱢᱩᱪᱟᱹᱫᱚᱜᱼᱟ, ᱛᱟᱨᱯᱚᱨᱮ ᱢᱤᱫ ᱦᱚᱲ ᱠᱟᱛᱷᱟ ᱯᱮ ᱞᱟᱹᱭᱟ᱾ ᱛᱚ ᱚᱱᱟ ᱞᱮᱠᱟᱛᱮ ᱩᱱᱠᱩ ᱨᱮᱱᱮ ᱞᱟᱹᱭ ᱠᱮᱫᱟ ᱵᱟᱵᱚᱱ ᱢᱩᱨᱢᱩ᱾ ᱢᱮᱛᱟᱭ ᱠᱟᱱᱟ ᱠᱚ, ᱢᱮᱱ ᱠᱮᱫᱟ ᱠᱚ, "ᱟᱯᱮ ᱨᱮᱱ ᱚᱠᱚᱭ ᱞᱟᱹᱭᱟ?" ᱩᱱᱠᱩ ᱠᱚ ᱞᱟᱹᱭ ᱠᱮᱫᱟ, "ᱟᱞᱮ ᱨᱮᱱᱮ ᱞᱟᱹᱭᱟ ᱵᱟᱵᱚᱱ ᱢᱩᱨᱢᱩ᱾" ᱟᱞᱮ ᱯᱟᱦᱴᱟ ᱨᱮᱱᱮ ᱯᱨᱚᱥᱛᱟᱵ ᱠᱮᱫᱟ ᱠᱚ, "ᱟᱞᱮ ᱨᱮᱱ ᱫᱚᱭ ᱞᱟᱹᱭᱟ ᱯᱚᱨᱢᱮᱥᱥᱚᱨ ᱵᱮᱥᱨᱟ, ᱢᱟᱱᱮ ᱤᱧ᱾" ᱱᱚᱝᱠᱟ ᱠᱟᱛᱮ ᱜᱟᱞᱢᱟᱨᱟᱣ ᱮᱦᱚᱵ ᱮᱱᱟ᱾ ᱛᱚ ᱠᱚ ᱢᱮᱱ ᱠᱮᱫᱟ ᱡᱮ ᱟᱯᱮ ᱯᱟᱦᱴᱟ ᱯᱩᱨᱟᱹ ᱞᱟᱹᱭ ᱦᱩᱭᱩᱜᱼᱟ, ᱩᱱᱠᱩ ᱯᱟᱦᱴᱟ, ᱡᱮᱦᱮᱛᱩ ᱱᱩᱠᱩ ᱱᱚᱰᱮ ᱠᱚ ᱠᱟᱹᱢᱤ ᱠᱟᱱ ᱛᱟᱦᱮᱱᱟ, ᱟᱯᱮ ᱯᱮ ᱵᱚᱱᱫᱚ ᱟᱠᱟᱫᱟ, ᱪᱮᱫ ᱠᱷᱟᱹᱛᱤᱨ ᱯᱮ ᱵᱚᱱᱫᱚ ᱟᱠᱟᱫᱟ ᱚᱱᱟ ᱫᱚ ᱟᱯᱮ ᱞᱟᱦᱟ ᱜᱮ ᱞᱟᱹᱭ ᱯᱮᱭᱟ, ᱞᱟᱹᱭ ᱞᱟᱜᱟᱣ ᱯᱮᱭᱟ᱾ ᱚᱱᱟ ᱞᱮᱠᱟᱛᱮ ᱩᱱᱤ ᱵᱟᱵᱚᱱ ᱢᱩᱨᱢᱩ ᱠᱚ ᱢᱮᱛᱟ ᱫᱮᱭᱟ, "ᱢᱟ ᱞᱟᱹᱭ ᱢᱮ᱾" ᱩᱱᱤ ᱞᱟᱹᱭ ᱠᱮᱫᱟ, ᱢᱮᱛᱟᱭ ᱠᱟᱱᱟ ᱠᱚ, ᱯᱨᱚᱥᱟᱥᱚᱱᱮ ᱢᱮᱱ ᱠᱮᱫᱟ ᱠᱚ, "ᱪᱮᱫᱟᱜ ᱯᱮ ᱵᱚᱱᱫᱚ ᱠᱮᱫᱟ ᱱᱩᱠᱩᱣᱟᱜ ᱠᱟᱹᱢᱤ? ᱪᱮᱫ ᱠᱷᱟᱹᱛᱤᱨ ᱯᱮ ᱵᱚᱱᱫᱚ ᱠᱮᱫᱟ?" ᱩᱱᱤ ᱞᱟᱹᱭ ᱠᱮᱫᱟ ᱡᱮ, "ᱥᱟᱨ, ᱟᱞᱮ ᱫᱚ ᱟᱹᱰᱤ ᱥᱮᱫᱟᱭ ᱠᱷᱚᱡ ᱞᱮ ᱪᱟᱥᱮᱫ ᱛᱟᱦᱮᱱᱟ, ᱢᱚᱣᱠᱷᱤᱠ ᱠᱟᱛᱷᱟ ᱛᱟᱦᱮᱸ ᱠᱟᱱ ᱛᱟᱞᱮᱭᱟ᱾ ᱟᱫᱚ ᱫᱟᱨᱮ ᱠᱚ ᱟᱹᱰᱤ ᱞᱮ ᱡᱚᱜᱚᱱ ᱞᱮᱫᱟ, ᱟᱫᱚ ᱚᱱᱟ ᱫᱟᱨᱮ ᱠᱚ ᱦᱩᱭᱩᱜ ᱠᱟᱱᱛᱮ ᱢᱟᱭᱟ ᱞᱮ ᱵᱩᱡᱽ ᱮᱫᱟ᱾ ᱦᱮᱸ, ᱟᱫᱚ ᱠᱟᱜᱚᱡᱽ ᱠᱚᱫᱚ ᱵᱟᱹᱱᱩᱜ ᱛᱟᱞᱮᱭᱟ᱾ ᱟᱫᱚ ᱚᱱᱟ ᱡᱟᱭᱜᱟ ᱱᱩᱠᱩ ᱠᱚ ᱠᱤᱨᱤᱧ ᱟᱠᱟᱫᱟ ᱪᱩᱠᱩ ᱪᱩᱠᱩ ᱛᱮ, ᱟᱨ ᱚᱱᱟ ᱠᱚ ᱡᱩᱫᱤ ᱠᱚ ᱚᱞ ᱨᱩᱣᱟᱹᱲ ᱠᱷᱟᱱ, ᱟᱞᱮ ᱱᱚᱣᱟ ᱞᱮ ᱢᱮᱱᱫᱟ᱾ ᱢᱮᱱ ᱠᱮᱫᱟᱭ, "ᱠᱟᱜᱚᱡᱽ ᱵᱟᱹᱱᱩᱜ ᱛᱟᱯᱮᱭᱟ? ᱠᱟᱜᱚᱡᱽ ᱵᱟᱹᱱᱩᱜ ᱛᱟᱯᱮᱭᱟ?" ᱢᱮᱱᱫᱟᱭ, ᱟᱹᱰᱤ ᱥᱮᱫᱟᱭ ᱨᱮ, ᱥᱮᱫᱟᱭ ᱦᱚᱲ ᱛᱚ ᱚᱞᱚᱜ ᱯᱟᱲᱦᱟᱜ ᱵᱟᱠᱚ ᱵᱟᱲᱟᱭᱟ, ᱢᱤᱫᱴᱮᱱ ᱥᱟᱫᱟ ᱠᱟᱜᱚᱡᱽ ᱨᱮ ᱚᱞ ᱛᱟᱦᱮᱸ ᱠᱟᱱ ᱛᱟᱞᱮᱭᱟ, ᱚᱱᱟ ᱦᱚᱸ ᱨᱟᱯᱟᱜ ᱟᱠᱟᱱ ᱛᱟᱞᱮᱭᱟ᱾ ᱛᱚ ᱚᱱᱟᱜᱮ ᱨᱟᱯᱟᱜ ᱮᱱ ᱛᱟᱯᱮᱭᱟ, ᱮᱴᱟᱜ ᱠᱟᱜᱚᱡᱽ ᱠᱚᱫᱚ ᱵᱟᱝ ᱨᱟᱯᱟᱜ ᱞᱮᱱ ᱛᱟᱯᱮᱭᱟ? ᱢᱮᱱᱫᱟ, "ᱵᱟᱝ, ᱵᱟᱞᱮ ᱧᱟᱢ ᱮᱫᱟ ᱱᱚᱣᱟ ᱥᱮᱫᱟᱭ ᱨᱮᱭᱟᱜ᱾" ᱟᱪᱪᱷᱟ, ᱛᱟᱦᱚᱞᱮ ᱠᱟᱜᱚᱡᱽ ᱯᱚᱛᱨᱚ ᱵᱟᱹᱱᱩᱜ ᱛᱟᱯᱮᱭᱟ? ᱟᱨ ᱵᱟᱨ ᱫᱷᱟᱣ ᱟᱸᱡᱚᱢ ᱠᱟᱹᱫᱤᱧ, ᱱᱤᱛᱚᱜ ᱡᱟᱦᱟᱸᱭ ᱢᱮᱡᱚ ᱵᱟᱹᱵᱩ, ᱱᱚᱣᱟ ᱞᱟᱦᱟ ᱨᱮ ᱟᱨᱚ ᱢᱤᱫᱴᱮᱱ ᱢᱮᱡᱚ ᱵᱟᱹᱵᱩ, ᱩᱱᱤᱭ ᱜᱟᱞᱢᱟᱨᱟᱣ ᱞᱮᱫᱟ, ᱱᱩᱭᱴᱟᱜ ᱢᱮᱡᱚ ᱵᱟᱹᱵᱩᱭ ᱞᱟᱹᱭᱫᱟ, ᱩᱱᱤ ᱴᱷᱮᱱ ᱯᱮ ᱫᱩᱲᱩᱵ ᱞᱮᱱᱟ, ᱠᱟᱜᱚᱡᱽ ᱵᱟᱯᱮ ᱩᱫᱩᱜ ᱫᱟᱲᱮ ᱠᱟᱣᱫᱟ᱾ ᱵᱟᱨ ᱫᱷᱟᱣ ᱡᱟᱦᱟᱸᱭ ᱡᱟᱭᱜᱟᱭ ᱟᱹᱠᱷᱨᱤᱧ ᱞᱮᱫᱟ, ᱢᱟᱹᱞᱤᱠ ᱵᱚᱞᱮ ᱥᱟᱫᱽᱢᱩᱱᱤ ᱢᱟᱱᱰᱤ, ᱩᱱᱤ ᱦᱮᱡ ᱞᱮᱱᱟ, ᱩᱱᱤ ᱦᱚᱸ ᱞᱟᱹᱭ ᱠᱟᱫᱟ, ᱟᱨ ᱱᱤᱛᱚᱜ ᱦᱚᱸᱯᱮ ᱞᱟᱹᱭᱫᱟ ᱤᱭᱟᱹ ᱵᱟᱹᱱᱩᱜᱼᱟ, ᱠᱟᱜᱚᱡᱽ ᱵᱟᱹᱱᱩᱜᱼᱟ, ᱟᱨ ᱯᱮ ᱡᱟᱭᱜᱟ ᱦᱟᱸᱰᱮ ᱯᱮ ᱡᱷᱟᱢᱮᱞᱟᱭᱮᱫᱟ, ᱢᱮᱱᱫᱟᱯᱮ ᱢᱚᱪᱟ ᱛᱮᱜᱮ᱾ ᱛᱷᱟᱱᱟ ᱠᱟᱱᱟ, ᱤᱧ ᱫᱚ ᱟᱯᱮ, ᱟᱢ ᱵᱟᱵᱚᱱ ᱢᱩᱨᱢᱩ ᱠᱟᱱᱟᱢ ᱥᱮ ᱵᱟᱝ ᱠᱟᱱᱟᱢ, ᱟᱢᱟᱜ ᱟᱫᱷᱟᱨ ᱠᱟᱨᱰ ᱤᱧ ᱧᱮᱞᱟ ᱟᱨ ᱵᱷᱳᱴᱟᱨ ᱠᱟᱨᱰ ᱤᱧ ᱧᱮᱞᱟ᱾ ᱵᱟᱵᱚᱱ ᱢᱩᱨᱢᱩ ᱡᱩᱫᱤ ᱠᱟᱱᱟᱢ, ᱡᱩᱫᱤ ᱚᱞ ᱢᱮᱱᱟᱜ, ᱛᱚᱵᱮ ᱠᱷᱟᱡ ᱤᱧ ᱢᱮᱱᱟ ᱟᱢ ᱫᱚ ᱵᱟᱵᱚᱱ ᱢᱩᱨᱢᱩ ᱠᱟᱱᱟᱢ᱾ ᱟᱨ ᱟᱢᱟᱜ ᱡᱩᱫᱤ ᱟᱫᱷᱟᱨ ᱠᱟᱨᱰ, ᱵᱷᱳᱴᱟᱨ ᱠᱟᱨᱰ ᱨᱮ ᱡᱩᱫᱤ ᱧᱩᱛᱩᱢ ᱵᱟᱝ ᱛᱟᱦᱮᱱ ᱛᱟᱢᱟ ᱟᱨ ᱟᱵᱚ ᱵᱟᱵᱚᱱ ᱡᱟᱭᱜᱟ ᱨᱮ ᱡᱩᱫᱤ ᱨᱟᱵᱚᱱ ᱮᱢ ᱛᱟᱦᱮᱱᱟ, ᱛᱚᱵᱮ ᱟᱢ ᱫᱚ ᱵᱟᱹᱧ ᱵᱚᱞᱚ ᱦᱚᱪᱚ ᱟᱢᱟ, ᱵᱟᱹᱧ ᱠᱩᱞᱤ ᱢᱮᱭᱟ, ᱟᱢ ᱥᱟᱶ ᱫᱚ ᱵᱟᱹᱧ ᱜᱟᱞᱢᱟᱨᱟᱣᱟ᱾ ᱵᱟᱵᱚᱱ ᱫᱚ ᱵᱟᱵᱚᱱ, ᱟᱨ ᱡᱩᱫᱤ ᱨᱟᱵᱚᱱᱮᱢ ᱠᱟᱜᱚᱡᱽ ᱮᱢ ᱟᱹᱜᱩᱭᱟ, ᱛᱚᱵᱮ ᱤᱧ ᱫᱚ ᱱᱚᱰᱮ ᱵᱟᱹᱧ ᱵᱚᱞᱚ ᱦᱚᱪᱚ ᱟᱢᱟ, ᱱᱚᱝᱠᱟᱭ ᱞᱟᱹᱭ ᱠᱮᱫᱟ᱾ ᱛᱚᱠᱷᱚᱱ ᱩᱱᱤ ᱢᱮᱱᱫᱟ, "ᱠᱟᱜᱚᱡᱽ ᱫᱚ ᱵᱟᱹᱱᱩᱜ ᱛᱤᱧᱟᱹ, ᱠᱟᱜᱚᱡᱽ ᱫᱚ ᱵᱟᱹᱱᱩᱜ ᱛᱟᱞᱮᱭᱟ, ᱟᱞᱮ ᱫᱚ ᱥᱮᱫᱟᱭ ᱠᱷᱚᱱ ᱞᱮ ᱪᱟᱥ ᱟᱹᱜᱩ ᱠᱟᱫᱟ, ᱫᱟᱨᱮ ᱠᱚᱞᱮ ᱡᱚᱜᱟᱣ ᱡᱚᱛᱚᱱ ᱠᱟᱫᱟ᱾ ᱦᱮᱸ, ᱱᱩᱠᱩ ᱠᱚ ᱚᱸᱰᱮ ᱠᱚ ᱧᱮᱞ ᱤᱭᱟᱹ ᱠᱟᱛᱮ ᱡᱩᱫᱤ ᱠᱚ ᱨᱩᱣᱟᱹᱲ ᱨᱩᱣᱟᱹᱲ ᱠᱟᱜ ᱵᱷᱟᱹᱞᱤ ᱠᱚᱜᱼᱟ", ᱱᱚᱝᱠᱟᱭ ᱞᱟᱹᱭᱫᱟ᱾ ᱛᱚ ᱯᱨᱚᱥᱟᱥᱚᱱᱮ ᱞᱟᱹᱭ ᱢᱮᱱ ᱢᱮᱛᱟ ᱠᱚᱣᱟ ᱵᱟᱨ ᱫᱷᱟᱣ, ᱵᱟᱨ ᱫᱷᱟᱣ, ᱯᱮ ᱫᱷᱟᱣ, ᱯᱮ ᱫᱷᱟᱣ ᱚᱸᱰᱮ ᱛᱷᱟᱱᱟ ᱨᱮ ᱫᱩᱲᱩᱵ ᱦᱩᱭ ᱠᱟᱱᱟ, ᱢᱤᱫᱴᱟᱝ ᱦᱚᱸ ᱠᱟᱜᱚᱡᱽ ᱵᱟᱠᱚ ᱩᱫᱩᱜ ᱫᱟᱲᱮ ᱠᱟᱣᱫᱟ᱾ ᱟᱨ ᱠᱚ ᱞᱟᱹᱭᱫᱟ ᱪᱩᱠᱩ ᱪᱩᱠᱩ ᱛᱮᱞᱮ ᱠᱚ ᱠᱤᱨᱤᱧ ᱟᱠᱟᱫᱟ ᱟᱞᱮ᱾ 10 ᱫᱤᱱ ᱥᱚᱢᱚᱭ ᱮᱢ ᱦᱩᱭᱱᱟ, 7 ᱫᱤᱱ ᱢᱮᱱ ᱦᱩᱭ ᱞᱮᱱᱟ, 7 ᱫᱤᱱ ᱠᱷᱚᱱ ᱯᱨᱚᱥᱟᱥᱚᱱ ᱠᱚ ᱢᱮᱱ ᱠᱮᱫᱟ, ᱟᱞᱮ ᱞᱮ ᱢᱮᱱ ᱠᱮᱫᱟ ᱠᱚ ᱟᱨᱚ 10 ᱫᱤᱱ, ᱟᱞᱮ ᱞᱮ ᱢᱮᱛᱟᱜ ᱠᱚᱣᱟ, "ᱥᱟᱨ, ᱥᱚᱢᱚᱭ ᱵᱟᱠᱚ ᱧᱟᱢᱟ ᱵᱮᱥᱤ, 6 ᱢᱟᱥ ᱫᱷᱚᱨᱮ ᱱᱩᱠᱩ ᱠᱚ ᱱᱚᱝᱠᱟᱭᱮᱫᱟ, ᱴᱟᱞ ᱵᱟᱦᱱᱟᱭᱮᱫᱟ᱾" ᱟᱨ ᱛᱮᱦᱮᱧ ᱟᱨᱚ ᱠᱚ ᱢᱮᱱᱫᱟ 10 ᱫᱤᱱ, 15 ᱫᱤᱱ, ᱛᱟᱦᱚᱞᱮ ᱵᱷᱟᱹᱞᱤ ᱦᱚᱲ ᱤᱭᱟᱹᱛᱮᱞᱮ ᱮᱢᱟᱜ ᱠᱚᱣᱟ᱾ ᱡᱩᱫᱤ ᱩᱱᱠᱩᱣᱟᱜ ᱠᱷᱚᱢᱚᱛᱟ ᱢᱮᱱᱟᱜᱼᱟ, ᱡᱩᱫᱤ ᱠᱚ ᱫᱟᱲᱮᱭᱟᱜᱼᱟ ᱪᱩᱠᱩ ᱪᱩᱠᱩ ᱛᱮ, ᱱᱚᱝᱠᱟᱱᱟᱜ ᱠᱟᱜᱚᱡᱽ ᱱᱚᱜᱼᱚᱭ ᱢᱤᱰᱤᱭᱟ ᱥᱮᱱ ᱤᱧ ᱩᱫᱩᱜ ᱮᱫᱟ, ᱫᱤᱥᱚᱢ ᱦᱚᱲ ᱥᱟᱢᱟᱝ ᱨᱮ ᱱᱚᱜᱼᱚᱭ ᱠᱟᱜᱚᱡᱽ, ᱱᱚᱣᱟ ᱱᱚᱝᱠᱟᱱᱟᱜ, ᱱᱚᱣᱟ ᱡᱩᱫᱤ ᱮᱲᱮ ᱟᱨ ᱰᱩᱯᱞᱤᱠᱮᱴ ᱠᱟᱱ, ᱱᱚᱝᱠᱟᱱᱟᱜ ᱠᱟᱜᱚᱡᱽ ᱟᱯᱮ 10 ᱫᱤᱱ ᱛᱮᱞᱮ ᱢᱮᱛᱟ ᱪᱩᱠᱩ ᱪᱩᱠᱩ ᱛᱮ ᱠᱚᱨᱟᱣ ᱠᱟᱛᱮ ᱟᱞᱮ ᱞᱮᱠᱟ ᱫᱮᱠᱷᱟᱣ ᱯᱮ᱾ ᱠᱚᱨᱟᱣ ᱠᱟᱛᱮ ᱫᱮᱠᱷᱟᱣ ᱯᱮ, ᱚᱱᱟ 10 ᱫᱤᱱ ᱡᱟᱦᱟᱸ ᱥᱚᱢᱚᱭ ᱮᱢ ᱟᱠᱟᱫ ᱯᱮᱭᱟ ᱠᱚ, ᱟᱯᱮ ᱫᱚ ᱥᱚᱢᱚᱭ ᱮᱢ ᱨᱮᱭᱟᱜ ᱵᱟᱝ ᱛᱟᱦᱮᱸ ᱠᱟᱱᱟ, ᱛᱟᱣ ᱥᱚᱢᱚᱭ ᱞᱮ ᱮᱢᱟᱜ ᱯᱮᱭᱟ ᱟᱞᱮ ᱵᱷᱟᱹᱞᱤ ᱦᱚᱲ ᱤᱭᱟᱹᱛᱮ᱾ ᱠᱚᱨᱟᱣ ᱠᱟᱛᱮ ᱩᱫᱩᱜ ᱯᱮ ᱪᱩᱠᱩ ᱪᱩᱠᱩ ᱛᱮᱜᱮ᱾ ᱟᱯᱮ ᱯᱮ ᱞᱟᱹᱭᱫᱟ ᱪᱩᱠᱩ ᱪᱩᱠᱩ ᱛᱮ ᱤᱭᱟᱹ ᱦᱩᱭᱩᱜᱼᱟ, ᱠᱟᱜᱚᱡᱽ ᱦᱩᱭᱩᱜᱼᱟ, ᱥᱟᱵ ᱨᱮᱡᱤᱥᱴᱟᱨ ᱤᱭᱟᱹ ᱢᱮᱱᱟᱜᱼᱟ, ᱥᱟᱨᱪᱤᱝ ᱦᱩᱭᱩᱜᱼᱟ, ᱚᱸᱰᱮ ᱥᱚᱨᱠᱟᱨ ᱤᱭᱟᱹ ᱞᱟᱜᱟᱜᱼᱟ, ᱚᱸᱰᱮ ᱪᱟᱞᱟᱜ ᱦᱩᱭᱩᱜᱼᱟ, ᱴᱤᱯ ᱢᱮᱱᱟᱜᱼᱟ, ᱴᱤᱯ ᱪᱷᱟᱯ ᱮᱢ ᱦᱩᱭᱩᱜᱼᱟ, ᱚᱸᱰᱮ ᱠᱚᱢᱯᱤᱭᱩᱴᱟᱨ ᱛᱤ ᱮᱢᱚᱜ ᱦᱩᱭᱩᱜᱼᱟ, ᱛᱟᱨᱯᱚᱨ ᱢᱤᱫᱴᱮᱱ ᱡᱟᱭᱜᱟ ᱨᱮᱡᱤᱥᱴᱨᱤ ᱦᱩᱭᱩᱜᱼᱟ᱾ ᱪᱩᱠᱩ ᱪᱩᱠᱩ ᱛᱮ ᱡᱟᱦᱟᱱ ᱡᱤᱱᱤᱥ ᱦᱩᱭᱩᱜᱼᱟ ᱱᱮᱛᱟᱨ ᱡᱩᱜᱽ ᱨᱮ? ᱟᱨ ᱡᱩᱫᱤ ᱦᱩᱭᱩᱜ ᱠᱷᱟᱡ ᱫᱚ ᱟᱯᱮ ᱟᱞᱮ ᱞᱮᱠᱟ ᱱᱚᱝᱠᱟᱱᱟᱜ ᱪᱩᱠᱩ ᱪᱩᱠᱩ ᱱᱚᱝᱠᱟᱱᱟᱜ ᱫᱚᱞᱤᱞ ᱠᱚᱨᱟᱣ ᱠᱟᱛᱮ ᱟᱹᱜᱩᱭ ᱯᱮ, 10 ᱫᱤᱱ ᱵᱷᱤᱛᱤᱨ ᱛᱮ ᱚᱱᱟ ᱴᱮᱵᱤᱞ ᱨᱮ ᱜᱤᱰᱤ ᱯᱮ, ᱟᱨ ᱡᱟᱭᱜᱟ ᱞᱟᱲᱟ ᱜᱤᱰᱤ ᱠᱟᱜᱼᱟ᱾ ᱵᱮᱼᱤᱢᱟᱱ ᱦᱚᱲ ᱟᱨ ᱠᱚ ᱢᱮᱱᱫᱟ ᱪᱩᱠᱩ ᱪᱩᱠᱩ ᱛᱮ᱾ ᱪᱩᱠᱩ ᱪᱩᱠᱩ ᱛᱮ ᱡᱟᱦᱟᱱᱟᱜ ᱠᱟᱹᱢᱤ ᱦᱩᱭᱩᱜᱼᱟ ᱱᱮᱛᱟᱨ ᱡᱩᱜᱽ ᱨᱮ? ᱪᱮᱫ ᱩᱠᱩ ᱪᱩᱠᱩ ᱠᱟᱹᱢᱤ ᱠᱟᱱᱟ? ᱛᱚ ᱱᱚᱣᱟ ᱜᱮ ᱟᱞᱮᱭᱟᱜ ᱱᱚᱣᱟ ᱩᱠᱩ ᱪᱩᱠᱩ ᱞᱟᱹᱭᱛᱮ ᱜᱟᱞᱢᱟᱨᱟᱣ ᱫᱚ᱾ ᱟᱪᱪᱷᱟ, ᱮᱱ ᱦᱤᱞᱳᱜ ᱡᱟᱦᱟᱸ ᱠᱚ ᱞᱟᱹᱭ ᱠᱮᱜᱼᱟ ᱡᱮ ᱵᱟᱝᱢᱟ ᱱᱚᱣᱟ ᱨᱟᱦᱮᱲ ᱫᱚ ᱟᱞᱮ ᱞᱮ ᱨᱚᱦᱚᱭ ᱟᱠᱟᱜᱼᱟ, ᱛᱩᱲᱤ ᱫᱚ ᱟᱞᱮ ᱞᱮ ᱨᱚᱦᱚᱭ ᱟᱠᱟᱜᱼᱟ, ᱱᱚᱣᱟ ᱛᱤᱱᱟᱹᱜ ᱜᱟᱱ ᱥᱟᱹᱨᱤᱭᱟ? ᱱᱚᱣᱟ ᱫᱚ ᱚᱠᱚᱭᱟᱜ ᱩᱠᱩ ᱪᱩᱠᱩ ᱠᱟᱛᱷᱟ ᱠᱟᱱ ᱛᱟᱯᱮᱭᱟ? ᱢᱤᱰᱤᱭᱟ ᱫᱚ ᱵᱟᱭ ᱵᱟᱲᱟᱭᱟ, ᱢᱮᱱᱠᱷᱟᱱ ᱚᱱᱟᱭ ᱧᱮᱞ ᱟᱠᱟᱜᱼᱟ ᱢᱤᱰᱤᱭᱟ ᱡᱮ ᱵᱟᱝᱢᱟ ᱛᱩᱲᱤ ᱟᱨ ᱨᱟᱦᱮᱲ ᱛᱟᱦᱮᱸ ᱠᱟᱱᱟ᱾ ᱱᱚᱣᱟ ᱨᱮᱱᱟᱜ ᱵᱤᱥᱚᱭ ᱪᱮᱫ ᱠᱟᱱᱟ? ᱱᱚᱣᱟ ᱫᱚᱠᱚ ᱧᱮᱞ ᱠᱟᱫᱟ ᱜᱚᱴᱟ ᱫᱤᱥᱚᱢ ᱦᱚᱲ, ᱡᱮ ᱩᱫᱩᱜ ᱠᱮᱫᱟ ᱠᱚ, ᱱᱚᱣᱟ ᱫᱚ ᱟᱞᱮᱭᱟᱜ ᱨᱟᱦᱮᱲ, ᱱᱚᱣᱟ ᱫᱚ ᱟᱞᱮᱭᱟᱜ ᱛᱩᱲᱤ, ᱵᱚᱡᱷᱟ ᱵᱚᱡᱷᱟ ᱛᱩᱲᱤ, ᱟᱨ ᱠᱚ ᱫᱟᱨᱮ ᱠᱮᱫᱟ, ᱱᱚᱣᱟ ᱫᱚ ᱟᱞᱮᱭᱟᱜ ᱫᱟᱨᱮ ᱥᱮᱫᱟᱭ ᱟᱹᱰᱤ ᱢᱚᱬᱮ ᱯᱤᱲᱦᱤ ᱠᱷᱚᱡ, ᱟᱨ ᱚᱱᱟ ᱛᱟᱞᱮ ᱫᱟᱨᱮ ᱠᱚ ᱞᱟᱹᱭ ᱠᱮᱫᱟ᱾ ᱢᱤᱰᱤᱭᱟ ᱠᱟᱹᱢᱤ ᱫᱚ ᱪᱮᱫ ᱠᱟᱱᱟ? ᱢᱤᱰᱤᱭᱟ ᱠᱟᱹᱢᱤ ᱫᱚ ᱡᱟᱦᱟᱸ ᱜᱮᱢ ᱩᱫᱩᱜ ᱮᱭᱟ, ᱚᱱᱟ ᱜᱮ ᱫᱤᱥᱚᱢ ᱦᱚᱲ ᱥᱟᱢᱟᱝ ᱨᱮ ᱩᱫᱩᱜ ᱥᱚᱫᱚᱨᱟ᱾ ᱩᱫᱩᱜ ᱞᱮᱠᱷᱟᱱ ᱛᱚ ᱵᱟᱝ ᱦᱩᱭᱩᱜᱼᱟ᱾ ᱤᱧ ᱦᱚᱸᱧ ᱩᱫᱩᱜ ᱫᱟᱲᱮᱭᱟᱜᱼᱟ ᱢᱤᱫᱴᱮᱱ ᱜᱤᱫᱽᱨᱟᱹ, ᱱᱩᱭ ᱢᱮᱱᱟ ᱤᱧ ᱨᱮᱱ ᱜᱤᱫᱽᱨᱟᱹ ᱠᱟᱱᱟᱭ, ᱦᱩᱭᱩᱜᱼᱟ? ᱢᱮᱱ ᱞᱮᱠᱷᱟᱱ ᱫᱚ ᱚᱱᱟᱨᱮ ᱯᱨᱚᱢᱟᱱ ᱪᱟᱹᱭ, ᱨᱮᱠᱚᱨᱰ ᱯᱨᱚᱢᱟᱱ ᱪᱟᱹᱭ, ᱱᱚᱛᱷᱤ ᱯᱨᱚᱢᱟᱱ ᱪᱟᱹᱭ᱾ ᱯᱨᱚᱢᱟᱱ ᱵᱟᱝᱠᱷᱟᱱ ᱫᱚ ᱩᱱᱤᱭᱟᱜ ᱢᱤᱫᱴᱟᱝ ᱜᱤᱫᱽᱨᱟᱹ ᱦᱩᱭ ᱞᱮᱱᱠᱷᱟᱱ ᱩᱱᱤᱭᱟᱜ ᱢᱤᱫᱴᱟᱝ ᱵᱷᱳᱴᱟᱨ ᱠᱟᱨᱰ, ᱟᱫᱷᱟᱨ ᱠᱟᱨᱰ, ᱨᱮᱥᱚᱱ ᱠᱟᱨᱰ, ᱡᱚᱱᱢᱚ ᱥᱟᱨᱴᱤᱯᱷᱤᱠᱮᱴ ᱢᱮᱱᱟᱜᱼᱟ, ᱛᱚᱵᱮᱢ ᱢᱮᱱᱟ ᱱᱩᱭ ᱨᱮᱱ ᱜᱤᱫᱽᱨᱟᱹ ᱠᱟᱱᱟᱭ᱾ ᱡᱟᱦᱟᱸᱭ ᱨᱮᱱ ᱜᱤᱫᱽᱨᱟᱹᱢ ᱧᱟᱢ ᱟᱹᱜᱩᱭᱟ ᱟᱨᱮᱢ ᱢᱮᱱᱟ ᱤᱧ ᱨᱮᱱ ᱜᱤᱫᱽᱨᱟᱹ ᱠᱟᱱᱟᱭ᱾ ᱱᱩᱠᱩ ᱱᱚᱜᱼᱚ ᱱᱚᱝᱠᱟ ᱠᱟᱛᱷᱟ ᱵᱟᱨᱛᱟ, ᱟᱹᱭᱤᱱ ᱠᱟᱹᱱᱩᱱ ᱵᱟᱠᱚ ᱵᱩᱡᱷᱟᱹᱣᱟ, ᱚᱞᱚᱜ ᱯᱟᱲᱦᱟᱜ ᱵᱟᱠᱚ, ᱢᱩᱨᱠᱷᱚ ᱦᱚᱲ᱾ ᱟᱨ ᱠᱚ ᱞᱟᱹᱭᱟ ᱡᱟᱭᱜᱟ ᱱᱚᱣᱟ ᱟᱞᱮᱭᱟᱜ ᱨᱟᱦᱮᱲ, ᱟᱞᱮᱭᱟᱜ ᱛᱩᱲᱤ ᱟᱨ ᱟᱞᱮᱭᱟᱜ ᱛᱟᱞᱮ ᱫᱟᱨᱮ ᱠᱟᱱᱟ᱾ ᱚᱱᱟ ᱠᱚᱫᱚ ᱪᱮᱫ ᱜᱮ ᱵᱟᱝ ᱠᱟᱱᱟ᱾ ᱟᱞᱮ ᱡᱚᱠᱷᱚᱱ ᱠᱷᱚᱱ ᱞᱮ ᱠᱤᱨᱤᱧ ᱠᱮᱫᱟ ᱥᱟᱛᱢᱩᱱᱤ ᱢᱟᱱᱰᱤ ᱴᱷᱮᱱ ᱠᱷᱚᱱ, ᱚᱱᱟ ᱠᱤᱨᱤᱧ ᱠᱟᱛᱮ ᱢᱤᱭᱩᱴᱮᱥᱚᱱ ᱦᱩᱭᱱᱟ, ᱮᱯᱞᱟᱭ ᱦᱩᱭᱱᱟ, ᱦᱤᱭᱟᱨᱤᱝ ᱦᱩᱭᱱᱟ, ᱚᱸᱰᱮ ᱪᱟᱞᱟᱣ ᱠᱮᱫᱟ, ᱞᱟᱹᱭ ᱠᱮᱫᱟ ᱤᱧᱟᱹᱜ ᱫᱚ ᱠᱳᱱᱳ ᱚᱵᱡᱮᱠᱥᱚᱱ ᱵᱟᱹᱱᱩᱜᱼᱟ, ᱱᱩᱠᱩᱧ ᱮᱢ ᱠᱟᱜ ᱠᱚᱣᱟ, ᱤᱧᱟᱹᱜ ᱡᱟᱦᱟᱸ ᱫᱚᱠᱷᱚᱞ ᱛᱟᱦᱮᱸ ᱠᱟᱱᱟ ᱴᱟᱠᱟ ᱛᱮᱧ ᱟᱹᱠᱷᱨᱤᱧ ᱠᱟᱫᱟ, ᱟᱨ ᱱᱚᱣᱟ ᱫᱚᱧ ᱟᱹᱠᱷᱨᱤᱧ ᱠᱟᱫᱟ ᱱᱚᱣᱟ ᱠᱷᱟᱹᱛᱤᱨ ᱜᱮ ᱡᱮ ᱱᱚᱰᱮ ᱫᱚ ᱡᱮᱦᱮᱛᱩ ᱛᱮᱞᱠᱩᱯᱤ ᱵᱟᱹᱨᱱᱤᱜᱷᱟᱴ ᱟᱨ ᱡᱟᱝ ᱵᱟᱦᱟ ᱵᱳᱦᱮᱞ, ᱱᱚᱣᱟ ᱫᱚ ᱛᱤᱨᱛᱷᱚ ᱥᱛᱷᱟᱱ ᱦᱩᱭᱩᱜᱼᱟ, ᱱᱚᱣᱟ ᱠᱷᱟᱹᱛᱤᱨ ᱱᱩᱭᱮᱢ ᱮᱢ ᱠᱮᱫᱟ ᱡᱮ ᱡᱮᱦᱮᱛᱩ ᱵᱷᱟᱹᱞᱤ ᱠᱟᱹᱢᱤ ᱦᱩᱭᱩᱜᱼᱟ, ᱥᱚᱢᱟᱡᱽ ᱨᱮᱭᱟᱜ ᱠᱟᱹᱢᱤ ᱦᱩᱭᱩᱜᱼᱟ, ᱱᱚᱣᱟ ᱠᱷᱟᱹᱛᱤᱨ ᱤᱧ ᱫᱚ ᱟᱯᱮ ᱜᱤᱧ ᱱᱚᱰᱮᱧ ᱮᱢ ᱮᱫᱟ᱾ ᱛᱩᱲᱤ ᱨᱟᱦᱮᱲ ᱤᱱᱟᱹ ᱠᱚᱨᱮ ᱠᱚ ᱛᱩᱫᱟ, ᱤᱱᱟᱹ ᱟᱨ ᱛᱩᱲᱤ ᱨᱟᱦᱮᱲ ᱚᱱᱟ ᱠᱚᱫᱚ ᱟᱞᱮᱭᱟᱜ ᱡᱚᱛᱚ ᱪᱟᱥ ᱠᱟᱱᱟ᱾ ᱟᱨᱚ ᱛᱚ ᱢᱮᱱᱟᱜ ᱛᱟᱞᱮᱭᱟ ᱚᱱᱟ ᱠᱚᱨᱮ᱾ ᱟᱞᱮᱭᱟᱜ ᱵᱟᱲᱜᱮ ᱨᱮᱱᱟᱜ ᱪᱟᱥ ᱨᱮᱱᱟᱜ ᱠᱟᱱᱟ ᱚᱱᱟ ᱠᱚᱫᱚ᱾ ᱦᱮᱸ᱾ ᱥᱟᱱᱟᱢ ᱜᱮᱛᱚ ᱚᱱᱟ ᱠᱚᱨᱮ᱾ ᱟᱞᱮ ᱡᱟᱦᱟᱸ ᱚᱱᱟ ᱫᱷᱟᱨᱮ ᱫᱷᱟᱨᱮ ᱛᱮ ᱡᱟᱦᱟᱸ ᱛᱤᱱᱟᱹᱜ ᱟᱹᱜᱩᱭᱟ ᱟᱨᱮᱢ ᱩᱫᱩᱜᱟ, ᱡᱟᱦᱟᱸ ᱛᱤᱱᱟᱹᱜ ᱫᱷᱟᱨᱮ ᱵᱟᱲᱜᱮ ᱢᱮᱱᱟᱜᱼᱟ, ᱟᱞᱮ ᱥᱮᱫ ᱱᱚᱣᱟ ᱥᱮᱫ ᱟᱞᱮᱭᱟᱜ ᱦᱚᱸ ᱨᱟᱦᱮᱲ ᱠᱟᱱᱟ᱾ ᱱᱚᱣᱟ ᱠᱚᱨᱮ ᱫᱷᱟᱨᱮ ᱨᱮ ᱡᱟᱦᱟᱸ ᱢᱮᱱᱟᱜᱼᱟ ᱡᱚᱛᱚ ᱟᱞᱮᱭᱟᱜ ᱵᱟᱲᱜᱮ ᱠᱟᱱᱟ᱾ ᱚᱱᱟ 40 ᱰᱤᱥᱢᱤᱞ, ᱚᱱᱟ ᱯᱟᱥᱮ ᱨᱮ ᱟᱞᱮᱭᱟᱜ ᱱᱤᱡᱚᱥᱥᱚ ᱡᱟᱭᱜᱟ, ᱨᱟᱭᱚᱛᱤ ᱡᱟᱭᱜᱟ, ᱟᱨᱚ 30 ᱰᱤᱥᱢᱤᱞ ᱞᱮᱠᱟ ᱢᱮᱱᱟᱜᱼᱟ, ᱠᱟᱹᱴᱤᱡ ᱠᱟᱹᱴᱤᱡ ᱯᱞᱚᱴ, ᱠᱚᱢ ᱵᱮᱥᱤ ᱡᱚᱛᱚ ᱦᱚᱲᱟᱜ, ᱚᱱᱟ ᱠᱚ ᱟᱞᱮ ᱞᱮ ᱮᱢ ᱮᱫᱟ ᱚᱱᱟ ᱯᱨᱚᱡᱮᱠᱴ ᱞᱟᱹᱜᱤᱫ᱾ ᱟᱞᱮᱭᱟᱜ ᱢᱮᱱᱟᱜᱼᱟ, ᱚᱱᱟ ᱫᱷᱟᱨᱮ ᱡᱟᱦᱟᱸ ᱛᱤᱱᱟᱹᱜ ᱢᱮᱱᱟᱜᱼᱟ ᱡᱚᱛᱚ ᱚᱱᱟ ᱟᱞᱮᱭᱟᱜ ᱜᱮ, ᱚᱱᱟ ᱠᱚ ᱨᱟᱦᱮᱲ ᱠᱚ ᱤᱭᱟᱹ ᱠᱚ ᱠᱟᱱᱟ᱾ ᱟᱞᱮ ᱱᱚᱣᱟ ᱱᱤᱛᱚᱜ ᱯᱨᱳᱜᱨᱟᱢ ᱥᱩᱨᱩᱜ ᱠᱟᱱᱛᱮ ᱚᱱᱟ ᱞᱮ ᱢᱮᱱᱫᱟ, ᱪᱮᱫᱟᱜ ᱟᱵᱚᱣᱟᱜ ᱯᱨᱳᱜᱨᱟᱢ ᱥᱩᱨᱩᱜ ᱠᱟᱱᱟ, ᱚᱱᱟ ᱠᱷᱟᱹᱛᱤᱨ ᱟᱞᱮ ᱨᱟᱦᱮᱲ ᱫᱚᱞᱮ ᱱᱤᱛᱚᱜ ᱞᱮ ᱥᱟᱯᱷᱟ ᱠᱮᱫᱟ ᱟᱨ ᱛᱩᱲᱤ ᱠᱚᱞᱮ ᱥᱟᱯᱷᱟ ᱠᱮᱫᱟ᱾ ᱡᱚᱠᱷᱚᱱ ᱠᱷᱚᱱ ᱞᱮ ᱦᱟᱛᱟᱣ ᱠᱟᱫᱟ, ᱛᱚᱠᱷᱚᱱ ᱠᱷᱚᱱ ᱟᱞᱮ ᱫᱚ ᱚᱸᱰᱮ ᱪᱟᱥ ᱤᱭᱟᱹᱭ ᱫᱟᱞᱮ, ᱢᱟᱱᱮ ᱟᱞᱮᱭᱟᱜ ᱫᱚᱠᱷᱚᱞ ᱨᱮᱜᱮ ᱢᱮᱱᱟᱜᱼᱟ᱾ ᱟᱨ ᱡᱩᱫᱤ ᱛᱩᱲᱤ ᱠᱚ ᱮᱨ ᱠᱮᱭᱟ, ᱛᱟᱦᱞᱮ ᱜᱚᱴᱟ ᱜᱮᱛᱚ ᱠᱚ ᱮᱨ ᱠᱮᱭᱟ᱾ ᱢᱟᱡᱷᱮ ᱫᱟᱨᱮ ᱫᱚ ᱪᱤᱠᱟᱹᱛᱮ ᱛᱟᱦᱮᱸ ᱠᱟᱱᱟ? ᱥᱤᱨᱤᱡ ᱫᱟᱨᱮ ᱠᱚ 40 ᱰᱤᱥᱢᱤᱞ ᱜᱮᱛᱚ ᱫᱟᱨᱮ ᱠᱚ, ᱛᱩᱲᱤ ᱠᱚ ᱟᱨ ᱨᱟᱦᱮᱲ ᱠᱚ ᱮᱨ ᱠᱮᱭᱟ᱾ ᱚᱱᱛᱮ ᱫᱚ ᱨᱟᱦᱮᱲ ᱛᱟᱦᱮᱱᱟ, ᱱᱚᱛᱮ ᱫᱚ ᱤᱭᱟᱹ ᱦᱟᱱᱟ ᱛᱟᱦᱮᱱᱟ, ᱱᱚᱛᱮ ᱫᱚ ᱫᱟᱨᱮ ᱛᱟᱦᱮᱱᱟ, ᱪᱤᱠᱟᱹᱛᱮ ᱚᱱᱠᱟ ᱫᱚ ᱦᱩᱭᱱᱟ? ᱱᱚᱣᱟ ᱠᱚᱫᱚ ᱡᱚᱛᱚ ᱮᱲᱮ ᱠᱟᱛᱷᱟ ᱠᱟᱱᱟ᱾ ᱢᱤᱰᱤᱭᱟ ᱴᱷᱮᱱ ᱫᱚ ᱩᱫᱩᱜ ᱞᱮᱠᱷᱟᱱ ᱫᱚ ᱵᱟᱝ ᱦᱩᱭᱩᱜᱼᱟ᱾ ᱛᱩᱲᱤᱧ ᱩᱫᱩᱜ ᱠᱮᱫᱟ ᱵᱚᱡᱷᱟ ᱵᱚᱡᱷᱟ, ᱟᱨ ᱵᱚᱡᱷᱟ ᱵᱚᱡᱷᱟ ᱛᱩᱲᱤ, ᱚᱱᱠᱟᱱ ᱛᱩᱲᱤ ᱟᱨ ᱛᱩᱲᱤ ᱟᱨ ᱨᱟᱦᱮᱲ ᱫᱚᱧ ᱵᱚᱡᱷᱟ ᱵᱚᱡᱷᱟᱧ ᱩᱫᱩᱜ ᱫᱟᱲᱮᱭᱟᱜᱼᱟ᱾ ᱟᱨ ᱠᱚ ᱩᱫᱩᱜ ᱢᱟ, ᱩᱫᱩᱜ ᱢᱟᱠᱚ, ᱩᱫᱩᱜ ᱠᱟᱛᱮ ᱫᱚ ᱵᱟᱝ ᱦᱩᱭᱩᱜᱼᱟ, ᱯᱨᱚᱢᱟᱱ ᱪᱟᱹᱭ᱾ ᱟᱨ ᱱᱚᱣᱟ ᱠᱚ ᱞᱟᱹᱭᱫᱟ, ᱱᱚᱣᱟ ᱠᱚ ᱞᱟᱹᱭᱫᱟ, ᱮᱱᱦᱤᱞᱳᱜ ᱟᱵᱚ ᱥᱟᱱᱟᱢ ᱫᱤᱥᱚᱢ ᱦᱚᱲ ᱵᱚᱱ ᱧᱮᱞ ᱠᱟᱫᱟ ᱡᱮ ᱢᱤᱰᱤᱭᱟ ᱞᱮᱠᱟᱱ ᱯᱟᱨᱥᱚᱱ ᱦᱚᱸᱠᱚ ᱢᱮᱛᱟᱭ ᱠᱟᱱᱟ, "ᱟᱢ ᱚᱠᱚᱭ ᱟᱹᱜᱩ ᱟᱠᱟᱫ ᱢᱮᱭᱟᱭ? ᱟᱢ ᱪᱮᱫ ᱞᱟᱹᱜᱤᱫ ᱮᱢ ᱦᱮᱡ ᱟᱠᱟᱱᱟ? ᱚᱠᱚᱭ ᱦᱚᱦᱚ ᱟᱠᱟᱫ ᱢᱮᱭᱟᱭ?" ᱟᱨ ᱢᱤᱰᱤᱭᱟ ᱪᱮᱛᱟᱱ ᱨᱮᱦᱚᱸ ᱟᱠᱨᱚᱢᱚᱱ ᱦᱩᱭ ᱠᱟᱱᱟ, ᱮᱴᱟᱠ ᱦᱩᱭ ᱠᱟᱱᱟ, ᱫᱚᱥᱛᱟ ᱫᱚᱥᱛᱤ᱾ ᱱᱩᱠᱩ ᱱᱚᱣᱟ ᱠᱚ ᱵᱩᱡᱽ ᱫᱟᱲᱮᱭᱟᱜ ᱠᱟᱱᱟ ᱢᱤᱫᱴᱮᱱ ᱢᱤᱰᱤᱭᱟ᱾ ᱟᱞᱮ ᱫᱚᱞᱮ ᱠᱟᱹᱢᱤᱭᱮᱫᱟ, ᱱᱚᱛᱮ ᱫᱚᱠᱚ ᱞᱟᱹᱭᱫᱟ ᱪᱩᱠᱩ ᱠᱟᱛᱮ ᱯᱮ ᱦᱟᱛᱟᱣ ᱠᱮᱫᱟ᱾ ᱟᱞᱮ ᱛᱮᱦᱮᱧ ᱢᱤᱰᱤᱭᱟ ᱞᱮ ᱟᱹᱜᱩ ᱟᱠᱟᱫᱮᱭᱟ ᱥᱚᱫᱚᱨ ᱞᱟᱹᱜᱤᱫ, ᱩᱠᱩ ᱪᱩᱠᱤ ᱞᱟᱹᱜᱤᱫ ᱫᱚ ᱵᱟᱝ᱾ ᱟᱨ ᱟᱯᱮ ᱡᱩᱫᱤ ᱚᱱᱠᱟ ᱢᱮᱱᱟᱜ ᱛᱟᱯᱮᱭᱟ ᱠᱟᱜᱚᱡᱽ, ᱟᱯᱮ ᱢᱤᱰᱤᱭᱟ ᱟᱹᱜᱩᱭ ᱯᱮ, ᱢᱮᱛᱟ ᱯᱮ ᱠᱟᱹᱱᱟᱹᱧ᱾ ᱥᱟᱶᱛᱟ ᱮᱵᱷᱮᱱ ᱪᱮᱫᱟᱜ? ᱟᱨ ᱡᱟᱦᱟᱸᱭ ᱜᱮ ᱮᱵᱷᱮᱱ ᱠᱚ ᱢᱮᱱᱟᱜ ᱠᱚᱣᱟ, ᱟᱯᱮ ᱮᱵᱷᱮᱱ ᱠᱚ ᱞᱟᱹᱜᱤᱫ, ᱫᱤᱥᱚᱢ ᱦᱚᱲ ᱮᱵᱷᱮᱱ ᱠᱚ ᱞᱟᱹᱜᱤᱫ ᱩᱱᱠᱩ ᱢᱤᱰᱤᱭᱟ ᱪᱮᱱᱮᱞ ᱟᱹᱜᱩ ᱠᱚᱯᱮ ᱟᱨ ᱱᱚᱝᱠᱟᱱᱟᱜ ᱠᱟᱜᱚᱡᱽ ᱩᱫᱩᱜ ᱯᱮ ᱟᱞᱮ ᱞᱮᱠᱟ, ᱱᱚᱝᱠᱟᱱᱟᱜ ᱠᱟᱜᱚᱡᱽ ᱩᱫᱩᱜ ᱯᱮ᱾ ᱡᱩᱫᱤ ᱟᱯᱮ ᱢᱮᱱᱟᱜ ᱛᱟᱯᱮᱭᱟ, ᱱᱩᱭ ᱞᱮᱠᱟᱱ ᱢᱤᱰᱤᱭᱟ ᱟᱹᱜᱩ ᱠᱚᱯᱮ ᱟᱨ ᱩᱫᱩᱜ ᱯᱮ᱾ ᱩᱠᱩ ᱪᱩᱠᱩ ᱟᱨ ᱠᱚ ᱢᱮᱱᱫᱟ ᱢᱤᱰᱤᱭᱟ ᱞᱮᱠᱟᱱ ᱯᱟᱨᱥᱚᱱ ᱠᱚ ᱟᱠᱨᱚᱢᱚᱱᱮ ᱠᱟᱱᱟ᱾ ᱱᱩᱠᱩ ᱱᱩᱱᱟᱹᱜ ᱢᱩᱨᱠᱷᱩ, ᱦᱟᱺᱰᱤ ᱯᱟᱹᱣᱨᱟᱹ ᱧᱩ ᱰᱟᱝ ᱤᱭᱟᱹ ᱠᱟᱛᱮ ᱠᱚ ᱦᱮᱡ ᱠᱟᱱᱟ᱾ ᱟᱨ ᱧᱮᱞ ᱦᱩᱭᱱᱟ ᱮᱱᱦᱤᱞᱳᱜ ᱱᱚᱝᱠᱟ ᱠᱚ ᱦᱮᱡ ᱞᱮᱱᱟ, ᱮᱠᱫᱚᱢ ᱚᱥᱛᱨᱚ ᱥᱚᱥᱛᱨᱚ ᱛᱮ ᱜᱩᱱᱰᱟ ᱵᱟᱦᱤᱱᱤ ᱞᱮᱠᱟ ᱠᱚ ᱟᱹᱜᱩ ᱟᱠᱟᱫ ᱠᱚᱣᱟ᱾ ᱮᱠᱷᱮᱱ ᱵᱩᱞ ᱢᱩᱸᱰᱟᱹ ᱦᱚᱲ, ᱜᱩᱱᱰᱟᱜᱤᱨᱤ ᱦᱚᱲ᱾ ᱟᱨ ᱟᱞᱮᱨᱮᱱ ᱡᱟᱦᱟᱸ ᱛᱤᱱᱟᱹᱜ ᱚᱸᱰᱮ ᱛᱤᱨᱞᱟᱹ ᱠᱚ ᱛᱟᱦᱮᱸ ᱠᱟᱱᱟ, ᱚᱱᱟ ᱯᱨᱳᱜᱨᱟᱢ ᱨᱮᱠᱚ ᱦᱮᱡ ᱞᱮᱱᱟ, ᱩᱱᱠᱩ ᱪᱮᱛᱟᱱ ᱨᱮ ᱱᱟᱦᱟᱪᱟᱨ ᱦᱩᱭ ᱠᱟᱱᱟ᱾ ᱱᱚᱣᱟ ᱚᱱᱠᱟᱱ ᱱᱟᱦᱟᱪᱟᱨ ᱥᱟᱱᱟᱢ ᱫᱤᱥᱚᱢ ᱦᱚᱲ ᱱᱚᱣᱟ ᱢᱤᱰᱤᱭᱟ ᱨᱮᱵᱚᱱ ᱧᱮᱞ ᱠᱟᱫᱟ, ᱪᱮᱫ ᱞᱮᱠᱟ ᱫᱟᱞ ᱛᱚᱞ ᱟᱨ ᱛᱤᱨᱞᱟᱹ ᱪᱮᱛᱟᱱ ᱨᱮ ᱱᱟᱦᱟᱪᱟᱨ ᱦᱩᱭ ᱠᱟᱱᱟ, ᱱᱚᱣᱟ ᱫᱚ ᱥᱟᱱᱟᱢ ᱦᱚᱲ ᱵᱚᱱ ᱵᱟᱲᱟᱭ ᱜᱮᱭᱟ᱾ ᱛᱚ ᱱᱩᱠᱩ ᱱᱚᱝᱠᱟᱱ ᱠᱷᱟᱨᱟᱯ ᱦᱚᱲ, ᱵᱮᱢᱟᱱ ᱦᱚᱲ ᱠᱟᱱᱟ ᱠᱚ᱾ ᱟᱹᱭᱤᱱ ᱠᱟᱹᱱᱩᱱ ᱥᱚᱝᱵᱤᱫᱷᱟᱱ ᱵᱟᱠᱚ ᱵᱩᱡᱟ᱾ ᱩᱱᱠᱩ ᱫᱚ ᱜᱩᱱᱰᱟᱹ ᱞᱮᱠᱟᱱ ᱦᱚᱲ ᱠᱟᱱᱟ ᱠᱚ ᱱᱩᱠᱩ ᱫᱚ᱾ ᱟᱨ ᱱᱩᱠᱩ ᱵᱟᱠᱚ ᱪᱟᱹᱭᱟ ᱟᱹᱫᱤᱵᱟᱹᱥᱤ ᱥᱟᱱᱛᱟᱲ ᱥᱚᱢᱟᱡᱽ ᱨᱮᱭᱟᱜ ᱵᱷᱟᱹᱞᱤ ᱦᱩᱭᱩᱜ ᱢᱟ, ᱱᱚᱰᱮ ᱛᱮᱞᱠᱩᱯᱤ ᱵᱟᱹᱨᱱᱤᱜᱷᱟᱴ ᱦᱩᱭᱩᱜ ᱢᱟ᱾ ᱟᱞᱮ ᱱᱚᱣᱟ ᱛᱮᱞᱠᱩᱯᱤ ᱵᱟᱹᱨᱱᱤᱜᱷᱟᱴ ᱞᱟᱹᱜᱤᱫ ᱛᱮ ᱟᱞᱮ ᱱᱤᱡᱮ ᱴᱟᱠᱟ ᱛᱮ ᱠᱤᱨᱤᱧ ᱠᱟᱛᱮ ᱟᱞᱮ ᱱᱚᱣᱟ ᱫᱤᱥᱚᱢ ᱦᱚᱲ ᱜᱮ ᱱᱚᱣᱟ ᱞᱮ ᱫᱟᱱ ᱮᱫᱟ, ᱱᱚᱣᱟ ᱞᱮ ᱠᱟᱹᱢᱤ ᱞᱮ ᱮᱦᱚᱵ ᱦᱚᱪᱚᱭᱮᱫᱟ᱾ ᱟᱨ ᱱᱩᱠᱩ ᱵᱮᱢᱟᱱ ᱱᱚᱣᱟ ᱞᱮᱠᱟᱱ ᱠᱟᱹᱢᱤ ᱠᱚ ᱟᱴᱠᱟᱣ ᱮᱫᱟ᱾ ᱟᱪᱪᱷᱟ, ᱟᱫᱚ ᱱᱚᱣᱟ ᱡᱟᱦᱟᱸ ᱠᱟᱹᱢᱤ ᱦᱚᱨᱟ ᱱᱤᱛᱚᱜ ᱚᱠᱟ ᱫᱷᱟᱹᱵᱤᱡ ᱪᱟᱞᱟᱣ ᱟᱠᱟᱱᱟ? ᱱᱤᱛᱚᱜ ᱚᱠᱟᱴᱟᱜ ᱵᱤᱪᱟᱹᱨ ᱨᱮ ᱪᱟᱞᱟᱣ ᱟᱠᱟᱱᱟ? ᱱᱚᱣᱟ ᱯᱷᱚᱭᱥᱟᱞᱟ ᱠᱚ ᱮᱢ ᱠᱟᱫᱟ ᱛᱷᱟᱱᱟ ᱨᱮ, ᱡᱮᱦᱮᱛᱩ ᱩᱱᱠᱩ ᱠᱳᱱᱳ ᱠᱟᱜᱚᱡᱽ ᱯᱚᱛᱨᱚ ᱵᱟᱠᱚ ᱩᱫᱩᱜ ᱠᱮᱫᱟ, ᱵᱟᱠᱚ ᱩᱫᱩᱜ ᱫᱟᱲᱮᱭᱟᱫᱟ᱾ ᱚᱱᱟ ᱠᱚᱫᱚ ᱡᱚᱛᱚ ᱩᱱᱠᱩᱣᱟᱜ ᱛᱩᱲᱤ ᱤᱭᱟᱹ ᱠᱚ, ᱚᱱᱟ ᱡᱚᱛᱚ ᱟᱹᱞᱤᱧ ᱞᱤᱧ ᱞᱟᱹᱭ ᱠᱮᱫᱟ, ᱡᱚᱛᱚ ᱮᱲᱮ ᱠᱟᱛᱷᱟ ᱠᱟᱱᱟ᱾ ᱚᱱᱟ ᱠᱚᱫᱚ ᱠᱳᱱᱳ ᱯᱨᱚᱢᱟᱱ ᱵᱟᱹᱱᱩᱜᱼᱟ᱾ ᱟᱨ ᱡᱟᱦᱟᱸ ᱫᱟᱨᱮ ᱢᱟᱜ ᱨᱮᱭᱟᱜ ᱠᱚ ᱤᱭᱟᱹ ᱠᱚ ᱮᱞᱤᱜᱮᱥᱚᱱ ᱠᱚ ᱞᱟᱜᱟᱣ ᱠᱟᱫᱟ, ᱱᱚᱣᱟ ᱦᱚᱸ ᱡᱚᱛᱚ ᱮᱲᱮ ᱠᱟᱱᱟ᱾ ᱫᱟᱨᱮ ᱢᱟᱜ ᱠᱟᱫᱟᱞᱮ ᱟᱞᱮ ᱡᱚᱛᱚ, ᱡᱟᱦᱟᱸ ᱱᱤᱭᱚᱢ ᱠᱟᱱᱟ ᱫᱟᱨᱮ ᱢᱟᱜ, ᱟᱵᱮᱱ ᱛᱚᱵᱮᱱ ᱵᱟᱲᱟᱭᱟ, ᱥᱟᱱᱟᱢ ᱫᱤᱥᱚᱢ ᱦᱚᱲ ᱵᱚᱱ ᱵᱟᱲᱟᱭᱟ ᱡᱮ ᱫᱟᱨᱮ ᱢᱟᱜ ᱠᱚᱨᱛᱮ ᱜᱮᱞᱮ ᱢᱤᱫᱴᱮᱱ ᱯᱷᱚᱨᱮᱥᱴ ᱰᱤᱯᱟᱨᱴᱢᱮᱱᱴ ᱠᱷᱚᱱ ᱨᱮᱡᱤᱥᱴᱟᱨ ᱠᱷᱚᱱ ᱯᱟᱨᱢᱤᱥᱚᱱ ᱮᱢᱚᱜᱼᱟ᱾ ᱟᱞᱮ ᱚᱱᱟ ᱫᱟᱨᱮ ᱢᱟᱜ ᱞᱟᱹᱜᱤᱫ ᱯᱟᱨᱢᱤᱥᱚᱱ ᱠᱮᱫᱟ, ᱚᱸᱰᱮ ᱠᱚ ᱧᱮᱞ ᱠᱮᱫᱟ, ᱤᱱᱠᱩᱭᱟᱨᱤ ᱠᱮᱫᱟ ᱠᱚ ᱚᱠᱚᱭᱟᱜ ᱫᱟᱨᱮ ᱠᱟᱱᱟ, ᱟᱨ ᱚᱸᱰᱮ ᱠᱳᱱᱳ ᱚᱵᱡᱮᱠᱥᱚᱱ ᱵᱟᱹᱱᱩᱜᱼᱟ, ᱚᱱᱟ ᱞᱮᱠᱟᱛᱮ ᱫᱟᱨᱮ ᱢᱟᱜ ᱨᱮᱭᱟᱜ ᱚᱨᱰᱟᱨ ᱠᱚ ᱮᱢ ᱮᱱᱟ, ᱫᱟᱨᱮ ᱢᱟᱜ ᱨᱮᱭᱟᱜ ᱚᱨᱰᱟᱨ ᱠᱚ ᱮᱢ ᱮᱱᱟ, ᱟᱨ ᱚᱱᱟ ᱞᱮᱠᱟᱛᱮ ᱟᱞᱮ ᱫᱟᱨᱮ ᱞᱮ ᱢᱟᱜ ᱠᱮᱫᱟ᱾ ᱱᱚᱜᱼᱚᱭ ᱱᱚᱣᱟ ᱢᱤᱰᱤᱭᱟ ᱨᱮ ᱱᱚᱜᱼᱚᱭ ᱠᱟᱜᱚᱡᱽ, ᱱᱚᱣᱟ ᱫᱟᱨᱮ ᱢᱟᱜ ᱨᱮᱭᱟᱜ᱾ ᱟᱨ ᱱᱩᱠᱩ ᱠᱚ ᱞᱟᱹᱭᱫᱟ ᱫᱟᱨᱮ ᱠᱚ ᱢᱟᱜ ᱠᱮᱫᱟ, ᱟᱞᱮᱭᱟᱜ ᱫᱟᱨᱮ ᱠᱟᱱᱟ᱾ ᱟᱢᱟᱜ ᱫᱟᱨᱮ ᱠᱷᱟᱱ ᱫᱚ ᱪᱤᱠᱟᱹᱛᱮ ᱟᱞᱮ ᱯᱟᱨᱢᱤᱥᱚᱱ ᱮᱢᱟᱜ ᱞᱮᱭᱟ? ᱟᱢ ᱜᱮᱛᱚ ᱮᱢᱟᱢ ᱠᱮᱭᱟ᱾ ᱢᱚᱬᱮ ᱯᱤᱲᱦᱤ ᱨᱮᱭᱟᱜ ᱫᱟᱨᱮ ᱛᱟᱢ, ᱱᱤᱱ ᱢᱟᱨᱟᱝ ᱢᱟᱨᱟᱝ ᱥᱤᱨᱤᱡ ᱫᱟᱨᱮ ᱛᱟᱢ, ᱟᱨ ᱤᱭᱟᱹ ᱫᱟᱨᱮ, ᱚᱱᱟᱢ ᱞᱟᱹᱭᱫᱟ ᱢᱚᱬᱮ ᱯᱤᱲᱦᱤ ᱨᱮᱭᱟᱜ᱾ ᱢᱚᱬᱮ ᱯᱤᱲᱦᱤ ᱨᱮᱭᱟᱜ ᱫᱟᱨᱮ ᱛᱤᱱ ᱢᱟᱨᱟᱝ ᱢᱟᱨᱟᱝ ᱦᱩᱭ ᱫᱟᱲᱮᱭᱟᱜᱼᱟ? ᱵᱚᱠᱟ ᱞᱮᱠᱟᱱ ᱠᱚ ᱜᱟᱞᱢᱟᱨᱟᱣ ᱟᱨ ᱠᱚ ᱠᱟᱛᱷᱟᱭᱟ᱾ ᱟᱨ ᱱᱩᱠᱩ ᱫᱚ ᱫᱤᱥᱚᱢ ᱦᱚᱲ, ᱱᱩᱠᱩ ᱱᱚᱝᱠᱟᱱ ᱵᱮᱢᱟᱱ ᱦᱚᱲ ᱫᱚ ᱧᱮᱞ ᱩᱯᱨᱩᱢ ᱠᱚᱛᱟ ᱵᱚᱱ ᱯᱮ᱾ ᱥᱟᱱᱟᱢ ᱮᱲᱮ ᱠᱟᱛᱷᱟ, ᱡᱚᱛᱚ ᱞᱮᱠᱟᱱᱟᱜ ᱮᱵᱷᱤᱰᱮᱱᱥ ᱢᱮᱱᱟᱜᱼᱟ᱾ ᱫᱟᱨᱮ ᱢᱟᱜ ᱦᱩᱭ ᱠᱟᱱᱟ, ᱱᱤᱭᱚᱢ ᱞᱮᱠᱟᱛᱮ ᱢᱟᱜ ᱦᱩᱭ ᱠᱟᱱᱟ᱾ ᱟᱞᱮ ᱫᱟᱨᱮ ᱱᱚᱣᱟ ᱯᱨᱚᱥᱟᱥᱚᱱ, ᱱᱚᱣᱟ ᱯᱷᱚᱨᱮᱥᱴ ᱚᱯᱷᱤᱥᱟᱨ ᱱᱚᱣᱟ ᱛᱚᱫᱚᱱᱛᱚ ᱠᱟᱛᱮ, ᱤᱱᱠᱩᱭᱟᱨᱤ ᱠᱟᱛᱮ ᱱᱚᱣᱟ ᱚᱨᱰᱟᱨ ᱠᱚ ᱮᱢ ᱠᱟᱱᱟ, ᱚᱱᱟ ᱠᱷᱟᱹᱛᱤᱨ ᱛᱮᱞᱮ ᱢᱟᱜ ᱠᱟᱫᱟ ᱱᱚᱣᱟ ᱯᱨᱳᱜᱨᱟᱢ ᱞᱟᱹᱜᱤᱫ᱾ ᱟᱪᱪᱷᱟ, ᱛᱮᱞᱠᱩᱯᱤ ᱵᱟᱨᱱᱤᱜᱷᱟᱴ ᱨᱮᱱᱟᱜ ᱡᱟᱦᱟᱸ ᱱᱚᱣᱟ ᱠᱟᱹᱢᱤ ᱦᱚᱨᱟ, ᱟᱨ ᱛᱤᱥ ᱠᱷᱚᱡ ᱯᱮ ᱢᱚᱱᱮᱭᱮᱫᱼᱟ ᱡᱮ ᱱᱚᱣᱟ ᱟᱫᱚ ᱞᱟᱦᱟ ᱥᱮᱫ ᱯᱮ ᱤᱫᱤᱭᱟ ᱢᱮᱱᱛᱮ? ᱱᱚᱣᱟ ᱫᱚ ᱯᱨᱚᱥᱟᱥᱚᱱ ᱠᱚ ᱞᱟᱹᱭ ᱠᱟᱫᱟ, ᱡᱮᱦᱮᱛᱩ ᱩᱱᱠᱩ ᱪᱮᱫ ᱜᱮ ᱵᱟᱠᱚ ᱩᱫᱩᱜ ᱫᱟᱲᱮᱭᱟᱫᱟ, ᱢᱚᱬᱮ ᱯᱤᱲᱦᱤ ᱠᱚ ᱞᱟᱹᱭᱫᱟ, ᱢᱚᱪᱟ ᱠᱟᱛᱷᱟ ᱛᱮ ᱵᱟᱞᱮ ᱵᱟᱛᱟᱣᱟ᱾ ᱚᱱᱠᱟ ᱫᱚ ᱡᱚᱛᱚ ᱦᱚᱲ ᱠᱚ ᱞᱟᱹᱭ ᱫᱟᱲᱮᱭᱟᱜᱼᱟ᱾ ᱤᱧ ᱛᱚᱧ ᱞᱟᱹᱭᱟ 14 ᱯᱩᱨᱩᱥ ᱠᱷᱚᱱ, ᱟᱞᱮ ᱦᱚᱸᱛᱚ ᱞᱟᱹᱭᱟ 14 ᱯᱩᱨᱩᱥ ᱠᱷᱚᱱ᱾ ᱟᱨᱤᱧ ᱩᱫᱩᱜᱟ ᱛᱩᱲᱤ ᱨᱟᱦᱮᱲ ᱠᱚ, ᱩᱫᱩᱜ ᱠᱟᱛᱮ ᱫᱚ ᱵᱟᱝ ᱦᱩᱭᱩᱜᱼᱟ᱾ ᱱᱚᱣᱟ ᱦᱩᱭᱩᱜ ᱠᱟᱱᱟ ᱚᱸᱰᱮᱱᱟᱜ ᱯᱨᱚᱢᱟᱱ, ᱠᱟᱜᱚᱡᱽ ᱜᱮ ᱱᱤᱛᱚᱜ ᱫᱚᱭ ᱨᱚᱲᱟ᱾ ᱚᱱᱟ ᱞᱮᱠᱟᱛᱮ ᱰᱤᱥᱤᱥᱚᱱ ᱠᱚ ᱦᱟᱛᱟᱣ ᱠᱮᱫᱟ ᱡᱮ ᱟᱯᱮ ᱡᱩᱫᱤ ᱥᱚᱢᱚᱭ ᱟᱞᱮ ᱞᱮ ᱮᱢᱟᱜ ᱠᱚᱣᱟ, ᱡᱮ ᱮᱠᱷᱚᱱ 10 ᱫᱤᱱ ᱥᱚᱢᱚᱭ ᱞᱮ ᱮᱢᱟᱜ ᱯᱮᱭᱟ, ᱡᱮ ᱟᱯᱮ ᱩᱪᱩ ᱠᱚ ᱟᱨ ᱪᱮᱫ ᱞᱮᱠᱟᱱ ᱠᱟᱜᱚᱡᱽ ᱯᱮ ᱠᱚᱨᱟᱣ ᱫᱟᱲᱮᱭᱟᱜ ᱠᱟᱱᱟ, ᱫᱚ ᱠᱚᱨᱟᱣ ᱟᱹᱜᱩᱭ ᱯᱮ᱾ 26 ᱛᱟᱹᱨᱤᱠᱷ ᱵᱷᱤᱛᱨᱤ ᱛᱮ, 27 ᱛᱟᱹᱨᱤᱠᱷ ᱨᱮ ᱚᱸᱰᱮ ᱱᱮᱠᱥᱴ ᱫᱩᱲᱩᱵ ᱠᱚ ᱦᱚᱦᱚ ᱠᱟᱫᱟ ᱛᱷᱟᱱᱟ ᱨᱮ, ᱡᱮ ᱠᱟᱜᱚᱡᱽ ᱟᱛᱮ ᱠᱚ ᱦᱤᱡᱩᱜ ᱞᱟᱜᱟ ᱠᱚᱣᱟ᱾ ᱠᱟᱜᱚᱡᱽ ᱡᱩᱫᱤ ᱵᱟᱠᱚ ᱩᱫᱩᱜ ᱫᱟᱲᱮᱭᱟᱜᱼᱟ, ᱯᱨᱚᱥᱟᱥᱚᱱᱮ ᱢᱮᱱ ᱠᱟᱫᱟ ᱡᱟᱦᱟᱸᱭᱟᱜ ᱠᱟᱜᱚᱡᱽ ᱠᱟᱱᱟ ᱩᱱᱠᱩ ᱚᱱᱟ ᱡᱟᱭᱜᱟ ᱨᱮᱠᱚ ᱠᱟᱹᱢᱤᱭᱟ, ᱛᱮᱞᱠᱩᱯᱤ ᱵᱟᱹᱨᱱᱤᱜᱷᱟᱴ ᱨᱮᱭᱟᱜ᱾ ᱟᱫᱚ ᱚᱱᱟ ᱯᱚᱨᱮᱨ ᱫᱤᱱ ᱠᱷᱚᱱ ᱜᱮ ᱠᱟᱹᱢᱤ ᱦᱚᱨᱟ ᱮᱦᱚᱵᱚᱜᱼᱟ᱾ ᱟᱫᱚ ᱵᱟᱠᱚ ᱟᱴᱠᱟᱣ ᱫᱟᱲᱮᱭᱟᱜᱼᱟ, ᱪᱤᱞᱤ ᱜᱮ ᱵᱟᱠᱚ ᱟᱴᱠᱟᱣ ᱫᱟᱲᱮᱭᱟᱜᱼᱟ᱾ ᱚᱱᱟ ᱫᱚᱠᱚ ᱞᱟᱹᱭ ᱠᱟᱫᱟ, ᱱᱚᱣᱟ ᱫᱚ ᱟᱯᱮᱭᱟᱜ ᱡᱟᱭᱜᱟ ᱠᱟᱱᱟ, ᱪᱤᱞᱤ ᱵᱟᱠᱚ ᱟᱴᱠᱟᱣ ᱫᱟᱲᱮᱭᱟᱜᱼᱟ᱾ ᱱᱤᱛᱚᱜ ᱠᱚ ᱢᱤᱫ ᱵᱟᱨ ᱫᱤᱱ ᱠᱚ ᱵᱚᱱᱫᱚᱭᱮᱫᱟ, ᱟᱨ ᱱᱚᱣᱟ ᱫᱚ ᱛᱮᱞᱠᱩᱯᱤ ᱵᱟᱹᱨᱱᱤᱜᱷᱟᱴ ᱦᱩᱭᱩᱜ ᱜᱮᱭᱟ, ᱟᱨ ᱚᱸᱰᱮ ᱜᱮ ᱠᱚᱨᱟᱜᱼᱟ᱾ ᱟᱨ ᱩᱱᱤ ᱢᱤᱫᱴᱟᱝ ᱞᱟᱹᱭ ᱞᱮᱫᱟ, ᱵᱤᱡᱮᱯᱤ ᱨᱮᱱ ᱱᱮᱛᱟ ᱯᱨᱚᱫᱤᱯ ᱫᱷᱤᱵᱚᱨ, ᱩᱱᱤ ᱞᱟᱹᱭ ᱠᱮᱫᱟ ᱡᱮ ᱟᱞᱮ ᱫᱚ ᱛᱷᱟᱱᱟ ᱫᱚ ᱵᱟᱞᱮ ᱦᱤᱡᱩᱜᱼᱟ, ᱠᱳᱨᱴ ᱞᱮ ᱪᱟᱞᱟᱜᱼᱟ᱾ ᱚᱸᱰᱮ ᱯᱨᱚᱥᱟᱥᱚᱱ ᱱᱚᱝᱠᱟ ᱠᱚ ᱛᱷᱨᱮᱴᱱᱤᱝ ᱠᱚ ᱢᱮᱛᱟ ᱫᱮᱭᱟ, ᱠᱳᱨᱴ ᱨᱮᱢ ᱪᱟᱞᱟᱜᱼᱟ, ᱠᱳᱨᱴ ᱨᱮᱢ ᱪᱟᱞᱟᱣ ᱨᱮᱦᱚᱸ ᱡᱷᱟᱢᱮᱞᱟ ᱦᱩᱭ ᱞᱮᱱᱠᱷᱟᱱ ᱫᱚ ᱥᱮ ᱟᱞᱮ ᱛᱷᱟᱱᱟ ᱴᱷᱮᱱ ᱜᱮ ᱦᱤᱡᱩᱜ ᱦᱩᱭᱩᱜ ᱛᱟᱢᱟ, ᱛᱷᱟᱱᱟ ᱪᱷᱟᱲᱟ ᱚᱱᱟ ᱵᱟᱠᱚ ᱤᱭᱟᱹ ᱫᱟᱲᱮᱭᱟᱜᱼᱟ, ᱠᱚᱱᱴᱨᱳᱞ ᱫᱟᱲᱮᱭᱟᱜᱼᱟ᱾ ᱟᱨ ᱟᱞᱚᱢ ᱞᱟᱹᱭ ᱫᱟᱢ ᱤᱭᱟᱹᱢ ᱪᱟᱞᱟᱜᱼᱟ, ᱠᱳᱨᱴᱤᱧ ᱪᱟᱞᱟᱜᱼᱟ᱾ ᱚᱸᱰᱮ ᱠᱚ ᱩᱱᱠᱩ ᱤᱭᱟᱹ ᱠᱮᱫᱮᱭᱟ, ᱮᱢᱚᱱ ᱠᱚ ᱢᱮᱛᱟ ᱫᱮᱭᱟ, ᱠᱳᱱᱳ ᱡᱚᱵᱟᱵ ᱵᱟᱭ ᱮᱢ ᱫᱟᱲᱮᱭᱟᱫᱟ, ᱵᱚᱦᱚᱜ ᱞᱟᱛᱟᱨ ᱩᱰᱩᱠ ᱠᱟᱛᱮ ᱠᱚ ᱩᱰᱩᱠ ᱪᱟᱞᱟᱣ ᱮᱱᱟ᱾ ᱱᱚᱝᱠᱟ ᱚᱸᱰᱮ ᱠᱚ ᱞᱟᱹᱭ ᱠᱮᱫᱟ ᱯᱚᱨᱤᱥᱠᱟᱨ ᱡᱮ ᱱᱚᱸᱰᱮ ᱫᱚ ᱡᱟᱦᱟᱸ ᱛᱤᱱᱟᱹᱜ ᱯᱮ ᱦᱮᱡ ᱠᱟᱱᱟ, ᱥᱮᱸᱜᱮᱞ ᱨᱮᱱ ᱦᱳᱠ ᱟᱨ ᱵᱤᱡᱮᱯᱤ ᱨᱮᱱ ᱦᱳᱠ, ᱱᱚᱸᱰᱮ ᱫᱚ ᱟᱯᱮ ᱟᱸᱡᱚᱢ ᱯᱮ, ᱱᱚᱰᱮ ᱱᱮᱛᱟᱜᱤᱨᱤ ᱫᱚ ᱵᱟᱝ ᱪᱟᱞᱟᱜᱼᱟ᱾ ᱚᱱᱟ ᱞᱮᱠᱟᱛᱮ ᱩᱱᱤ ᱫᱚ ᱮᱠᱫᱚᱢ ᱠᱚ ᱚᱸᱰᱮ ᱠᱷᱚᱱ ᱩᱰᱩᱠ ᱛᱮᱭ ᱵᱟᱫᱽᱫᱷᱚᱭᱮᱱᱟ᱾ ᱱᱚᱝᱠᱟ ᱜᱮ ᱛᱩᱸᱵᱩᱜ ᱛᱩᱸᱵᱩᱜ ᱛᱮ ᱠᱳᱱᱳ ᱡᱚᱵᱟᱵ ᱵᱟᱭ ᱮᱢ ᱫᱟᱲᱮᱭᱟᱫᱟ᱾ ᱢᱮᱛᱟᱭ ᱠᱟᱱᱟ, "ᱠᱳᱨᱴᱮᱢ ᱪᱟᱞᱟᱜᱼᱟ, ᱠᱳᱨᱴᱮᱢ ᱪᱟᱞᱟᱜ ᱠᱷᱟᱱ ᱫᱚ ᱱᱚᱰᱮ ᱪᱮᱫ ᱞᱟᱹᱜᱤᱫ ᱮᱢ ᱦᱮᱡ ᱠᱟᱱᱟ ᱛᱷᱟᱱᱟ ᱨᱮᱫᱚ? ᱠᱳᱨᱴ ᱜᱮᱛᱚᱢ ᱪᱟᱞᱟᱣ ᱠᱚᱜᱼᱟ᱾" ᱱᱚᱝᱠᱟ ᱠᱟᱛᱮ ᱩᱰᱩᱠ ᱪᱟᱞᱟᱣᱱᱟ᱾ ᱟᱹᱰᱤ ᱠᱚ ᱞᱟᱡᱟ, ᱢᱟᱱᱮ ᱞᱟᱡᱟ ᱥᱚᱨᱚᱢ ᱚᱯᱚᱢᱟᱱ ᱠᱟᱛᱮ ᱠᱚ ᱪᱟᱞᱟᱣ ᱮᱱᱟᱭ᱾ ᱩᱱᱤ ᱢᱮᱡᱳ ᱵᱟᱹᱵᱩ ᱟᱨᱚ ᱱᱚᱝᱠᱟᱭ ᱞᱟᱹᱭᱟᱫ ᱠᱚᱣᱟ ᱡᱮ ᱟᱯᱮ ᱫᱚ ᱡᱟᱭᱜᱟ ᱨᱮᱱᱟᱜ ᱚᱛᱷᱚᱨᱤᱴᱤ ᱮᱢᱚᱜᱼᱟ, ᱚᱫᱷᱤᱠᱟᱨ ᱮᱢᱚᱜᱼᱟ ᱮᱠ ᱵᱤᱮᱞᱟᱨᱳ, ᱟᱯᱮ ᱵᱤᱮᱞᱟᱨᱳ ᱴᱷᱮᱱ ᱠᱷᱚᱱ ᱠᱟᱜᱚᱡᱽ ᱟᱹᱜᱩᱭ ᱯᱮ, ᱟᱨ ᱵᱟᱝᱠᱷᱟᱱ ᱟᱯᱮ ᱠᱳᱨᱴ ᱨᱮᱭᱟᱜ ᱚᱰᱟᱨ ᱟᱹᱜᱩᱭ ᱯᱮ ᱡᱮ ᱯᱟᱨᱢᱟᱱᱮᱱᱴ ᱥᱴᱚᱯ ᱚᱰᱟᱨ, ᱛᱚᱵᱮ ᱠᱷᱟᱱ ᱜᱮ ᱚᱱᱟ ᱚᱸᱰᱮ ᱯᱮ ᱵᱚᱱᱫᱚ ᱫᱟᱲᱮᱭᱟᱜᱼᱟ᱾ ᱱᱚᱣᱟ ᱴᱮᱵᱤᱞ ᱤᱧ ᱴᱷᱮᱱ ᱠᱟᱜᱚᱡᱽ ᱯᱮ ᱟᱹᱜᱩᱭᱟ, ᱛᱚᱵᱮ ᱠᱷᱟᱱ ᱚᱸᱰᱮ ᱡᱟᱭᱜᱟ ᱨᱮᱯᱮ ᱪᱟᱞᱟᱜᱼᱟ, ᱟᱨ ᱵᱟᱝᱠᱷᱟᱱ ᱚᱸᱰᱮ ᱡᱟᱭᱜᱟ ᱪᱟᱞᱟᱜ ᱵᱟᱯᱮ ᱧᱟᱢᱟ᱾ ᱩᱱᱠᱩ ᱦᱚᱸ ᱵᱟᱯᱮ ᱵᱚᱱᱫᱚ ᱫᱟᱲᱮᱭᱟᱠᱚᱣᱟ ᱟᱨ ᱚᱸᱰᱮ ᱠᱟᱹᱢᱤ ᱵᱟᱯᱮ ᱵᱚᱱᱫᱚ ᱫᱟᱲᱮᱭᱟᱜᱼᱟ᱾ ᱱᱤᱭᱟᱹ ᱜᱮ ᱥᱮᱥ ᱠᱟᱛᱷᱟᱭ ᱞᱟᱹᱭ ᱠᱟᱜ ᱠᱚᱣᱟ᱾ 10 ᱫᱤᱱ ᱥᱚᱢᱚᱭ ᱮᱢᱟᱜ ᱠᱚ ᱛᱟᱦᱮᱱᱟ, 25 ᱛᱟᱹᱨᱤᱠᱷ ᱠᱷᱚᱱ 26 ᱛᱟᱹᱨᱤᱠᱷ, ᱛᱟᱣ ᱟᱨᱚ 12 ᱫᱤᱱ ᱥᱚᱢᱚᱭ ᱮᱢᱟᱜ ᱠᱚᱣᱟ, 27 ᱛᱟᱹᱨᱤᱠᱷ ᱛᱚᱠ ᱠᱚ᱾ ᱱᱤᱱᱟᱹᱜ ᱫᱤᱱ ᱵᱷᱤᱛᱤᱨ ᱛᱮ ᱟᱯᱮ ᱮᱠ ᱵᱤᱮᱞᱟᱨᱳ ᱠᱷᱚᱱ ᱠᱟᱜᱚᱡᱽ ᱟᱹᱜᱩᱭ ᱯᱮ, ᱟᱨ ᱵᱟᱝᱠᱷᱟᱱ ᱠᱳᱨᱴ ᱠᱷᱚᱱᱟᱜ ᱱᱚᱰᱮ ᱵᱚᱱᱫᱚ ᱞᱟᱹᱜᱤᱫ ᱯᱟᱨᱢᱟᱱᱮᱱᱴ ᱚᱰᱟᱨ ᱟᱹᱜᱩᱭ ᱯᱮ᱾ ᱱᱤᱭᱟᱹ ᱵᱟᱨᱭᱟ ᱠᱟᱜᱚᱡᱽ ᱡᱩᱫᱤ ᱯᱮ ᱟᱹᱜᱩ ᱫᱟᱲᱮᱭᱟᱜᱼᱟ, ᱛᱚᱵᱮ ᱠᱷᱟᱱ ᱜᱮ ᱚᱱᱟ ᱡᱟᱭᱜᱟ ᱚᱸᱰᱮ ᱠᱟᱹᱢᱤ ᱯᱮ ᱵᱚᱱᱫᱚ ᱫᱟᱲᱮᱭᱟᱜᱼᱟ, ᱟᱨ ᱵᱟᱝᱠᱷᱟᱱ ᱚᱸᱰᱮᱱᱟᱜ ᱠᱟᱹᱢᱤ ᱵᱟᱝ ᱵᱚᱱᱫᱚᱜᱼᱟ᱾ ᱛᱟᱨᱯᱚᱨᱮ ᱦᱤᱞᱳᱜ ᱠᱷᱚᱱ ᱚᱸᱰᱮ ᱠᱟᱹᱢᱤ ᱮᱦᱚᱵᱚᱜᱼᱟ᱾ ᱛᱮᱞᱠᱩᱯᱤ ᱵᱟᱨᱜᱤᱱᱟ ᱯᱨᱚᱡᱮᱠᱴ ᱵᱟᱝ ᱵᱚᱱᱫᱚᱜᱼᱟ ᱡᱩᱫᱤ ᱵᱟᱯᱮ ᱟᱹᱜᱩ ᱫᱟᱲᱮᱭᱟᱜᱼᱟ᱾ ᱱᱚᱣᱟ ᱜᱮ ᱥᱮᱥ ᱠᱟᱛᱷᱟ ᱞᱟᱹᱭ ᱠᱟᱫᱟ ᱛᱷᱟᱱᱟ ᱨᱮ᱾ ᱟᱪᱪᱷᱟ ᱜᱚᱢᱠᱮ, ᱠᱟᱛᱷᱟ ᱢᱟ ᱱᱚᱣᱟ ᱠᱟᱱᱟ, ᱮᱱ ᱦᱤᱞᱳᱜ ᱡᱟᱦᱟᱸᱭ ᱢᱤᱰᱤᱭᱟᱭ ᱪᱟᱞᱟᱣ ᱮᱱᱟ ᱥᱟᱶᱛᱟ ᱮᱵᱷᱮᱱ, ᱟᱨ ᱚᱱᱟᱨᱮ ᱢᱤᱰᱤᱭᱟ ᱨᱮ ᱧᱮᱞ ᱮᱱᱟ ᱟᱹᱰᱤ ᱩᱛᱟᱹᱨ ᱛᱤᱨᱞᱟᱹ ᱠᱚ ᱢᱤᱰᱤᱭᱟ ᱠᱚ ᱮᱴᱟᱠᱮ ᱠᱟᱱᱟ, ᱠᱟᱛᱷᱟ ᱛᱮᱠᱚ ᱮᱴᱟᱠᱮ ᱠᱟᱱᱟ, ᱢᱮᱱᱠᱷᱟᱱ ᱫᱷᱚᱥᱛᱟᱫᱷᱚᱥᱛᱤ ᱦᱩᱭᱩᱜ ᱠᱟᱱ ᱜᱮᱭᱟ᱾ ᱟᱫᱚ ᱱᱚᱰᱮ ᱠᱟᱹᱴᱤᱡ ᱢᱤᱰᱤᱭᱟ ᱦᱚᱸᱭ ᱵᱩᱡᱽ ᱧᱟᱢ ᱠᱮᱭᱟ ᱡᱮ ᱟᱯᱮ ᱠᱚᱣᱟᱜ ᱥᱮᱫᱟᱭ ᱠᱷᱚᱱ ᱜᱮ ᱢᱤᱫᱴᱮᱱ ᱟᱯᱮᱭᱟᱜ ᱱᱚᱝᱠᱟ ᱞᱚᱴᱚᱨ ᱯᱚᱴᱚᱨ ᱢᱤᱫᱴᱮᱱ ᱡᱷᱟᱢᱮᱞᱟ ᱛᱟᱦᱮᱸ ᱠᱟᱱ ᱛᱟᱯᱮᱭᱟ᱾ ᱟᱹᱰᱤ ᱩᱛᱟᱹᱨ ᱢᱤᱫᱴᱮᱱ ᱵᱟᱹᱵᱩ ᱜᱤᱫᱽᱨᱟᱹ ᱦᱚᱸᱭ ᱢᱮᱱᱮᱫ ᱛᱟᱦᱮᱸ ᱠᱟᱱᱟ, ᱛᱤᱨᱞᱟᱹᱣᱟᱜ ᱠᱟᱛᱷᱟᱭ ᱞᱟᱹᱭᱮᱜᱼᱟ, ᱟᱭᱟᱜ ᱠᱟᱛᱷᱟᱭ ᱞᱟᱹᱭᱮᱜᱼᱟ, ᱵᱟᱝᱢᱟ ITI ᱨᱤᱧ ᱯᱟᱲᱦᱟᱜᱼᱟ, ᱱᱚᱝᱠᱟᱱᱟᱜ ᱥᱚᱢᱚᱥᱥᱟ ᱡᱩᱫᱤ ᱦᱩᱭᱩᱜ ᱛᱤᱧᱟᱹ, ᱱᱚᱣᱟ ᱠᱚ ᱪᱮᱫ ᱠᱚ ᱢᱮᱱᱟᱜ ᱛᱟᱯᱮᱭᱟ? ᱱᱚᱣᱟ ᱠᱚ ᱪᱮᱫᱟᱜ ᱥᱟᱢᱟᱝ ᱦᱤᱡᱩᱜ ᱠᱟᱱᱟ? ᱟᱯᱮᱭᱟᱜ ᱠᱤ ᱱᱚᱝᱠᱟᱱ ᱥᱚᱢᱚᱥᱥᱟ ᱱᱤᱦᱟᱹᱛ ᱟᱨᱚ ᱢᱮᱱᱟᱜ ᱛᱟᱯᱮᱭᱟ? ᱪᱮᱫ ᱵᱮᱱ ᱢᱮᱱᱟ? ᱟᱹᱞᱤᱧ ᱫᱚ ᱱᱚᱣᱟ ᱜᱮᱞᱤᱧ ᱢᱮᱱᱟ, ᱥᱮᱫᱤᱱ ᱛᱚ ᱟᱵᱮᱱ ᱵᱮᱱ ᱧᱮᱞ ᱠᱮᱫᱟ ᱡᱟ ᱥᱤᱪᱩᱭᱮᱥᱚᱱ, ᱱᱩᱠᱩ ᱟᱞᱮᱭᱟᱜ ᱡᱟᱦᱟᱸ ᱡᱟᱭᱜᱟ, ᱟᱞᱮ ᱱᱤᱡᱚᱥᱥᱚ ᱡᱟᱭᱜᱟ ᱨᱮᱱᱟᱜ ᱯᱨᱳᱜᱨᱟᱢ ᱛᱟᱦᱮᱸ ᱠᱟᱱᱟ, ᱱᱚᱣᱟ ᱯᱨᱳᱜᱨᱟᱢ ᱨᱮ ᱡᱟᱦᱟᱸ ᱛᱤᱨᱞᱟᱹ ᱠᱚᱠᱚ ᱦᱮᱡ ᱞᱮᱱᱟ, ᱱᱩᱠᱩ ᱛᱤᱨᱞᱟᱹ ᱠᱚ ᱪᱮᱛᱟᱱ ᱨᱮ ᱪᱮᱫ ᱞᱮᱠᱟ ᱫᱟᱞ ᱛᱚᱞ, ᱚᱨ ᱟᱨ ᱱᱟᱦᱟᱪᱟᱨ ᱦᱩᱭᱱᱟ, ᱧᱮᱞ ᱠᱮᱫᱟ ᱵᱮᱱ᱾ ᱟᱨ ᱱᱚᱰᱮᱭ ᱞᱟᱹᱭᱫᱟ, ᱟᱞᱮᱭᱟᱜ ᱡᱟᱭᱜᱟ ᱨᱮ ᱩᱱᱠᱩ ᱜᱩᱱᱰᱟᱹ ᱮᱴᱟᱜ ᱦᱚᱲ ᱟᱹᱜᱩ ᱠᱟᱛᱮ ᱱᱚᱝᱠᱟᱱ ᱮᱠᱫᱚᱢ ᱢᱤᱰᱤᱭᱟ ᱥᱟᱢᱟᱝ ᱨᱮ ᱱᱩᱱᱟᱹᱜ ᱱᱟᱦᱟᱪᱟᱨ ᱦᱩᱭᱱᱟ, ᱛᱤᱨᱞᱟᱹ ᱠᱚ ᱪᱮᱛᱟᱱ ᱨᱮ ᱚᱨ ᱫᱟᱞ ᱛᱚᱞ, ᱟᱹᱰᱤ ᱢᱟᱨᱟᱝ ᱥᱤᱞᱛᱟᱞᱦᱟᱱᱤᱠᱟ ᱜᱷᱚᱴᱚᱱᱟ ᱦᱚᱸ ᱜᱷᱚᱴᱟᱣ ᱮᱱᱟ᱾ ᱟᱨ ᱱᱚᱰᱮᱭ ᱞᱟᱹᱭᱫᱟ ᱡᱮ ᱤᱧ ᱱᱚᱝᱠᱟ ᱠᱚ ᱯᱷᱟᱸᱥᱟᱣ ᱠᱟᱫᱤᱧᱟ ᱨᱮᱯ ᱠᱮᱥ ᱨᱮ᱾ ᱱᱚᱣᱟ ᱫᱚ ᱥᱚᱵ ᱮᱲᱮ ᱠᱟᱛᱷᱟ ᱠᱟᱱᱟ᱾ ᱨᱮᱯ ᱠᱮᱥ ᱫᱚ ᱚᱠᱚᱭ ᱥᱤᱧ ᱢᱟᱨᱥᱟᱞ ᱨᱮᱯ ᱦᱩᱭᱩᱜᱼᱟ? ᱱᱚᱣᱟ ᱫᱚ ᱵᱟᱝ ᱠᱟᱱᱟ᱾ ᱱᱚᱣᱟ ᱜᱷᱚᱴᱚᱱᱟ ᱫᱚ ᱠᱟᱱᱟ ᱜᱚᱢᱠᱮ, ᱮᱱᱦᱤᱞᱳᱜ ᱠᱷᱩᱱᱴᱟᱹᱣ ᱰᱟᱝᱨᱟ ᱫᱤᱱ ᱛᱟᱦᱮᱸ ᱠᱟᱱᱟ, ᱟᱞᱮᱭᱟᱜ ᱡᱟᱦᱟᱸ ᱢᱟᱹᱡᱷᱤ ᱛᱷᱟᱱ᱾ ᱟᱨ ᱱᱚᱣᱟ ᱫᱚ ᱠᱟᱹᱴᱤᱡ ᱢᱤᱫᱴᱮᱱ ᱜᱷᱚᱴᱚᱱᱟ ᱞᱤᱧ ᱞᱟᱹᱭᱟ ᱥᱟᱱᱟᱢ ᱫᱤᱥᱚᱢ ᱦᱚᱲ ᱥᱟᱢᱟᱝ ᱨᱮ, ᱱᱚᱣᱟ ᱵᱩᱡᱽ ᱛᱟᱵᱚᱱ ᱯᱮ ᱟᱨ ᱵᱩᱡᱽ ᱠᱟᱛᱮ ᱱᱩᱠᱩ ᱱᱚᱝᱠᱟᱱ ᱵᱮᱢᱟᱱ ᱦᱚᱲ ᱵᱩᱡᱽ ᱠᱚᱛᱟ ᱵᱚᱱ ᱯᱮ᱾ ᱱᱚᱣᱟ ᱫᱚ ᱟᱞᱮ ᱟᱹᱰᱤ ᱥᱮᱫᱟᱭ ᱠᱷᱚᱱ ᱱᱩᱠᱩ ᱡᱟᱦᱟᱸᱭ ᱠᱚ ᱡᱟᱭᱜᱟ ᱠᱚ ᱟᱯᱚᱛᱛᱤᱭᱮᱫᱟ ᱛᱮᱦᱮᱧ, ᱱᱩᱠᱩ ᱫᱚ ᱵᱟᱹᱦᱩ ᱠᱩᱲᱤ ᱟᱨ ᱡᱟᱢᱟᱭ ᱠᱚᱲᱟ ᱢᱤᱫᱴᱟᱝ ᱵᱟᱯᱞᱟ ᱠᱷᱟᱹᱛᱤᱨ ᱛᱮ ᱟᱹᱛᱩ ᱨᱮ ᱦᱟᱱᱟ ᱠᱩᱞᱦᱤ ᱱᱚᱣᱟ ᱠᱩᱞᱦᱤ ᱨᱮᱱ ᱱᱩᱠᱩ ᱫᱚᱠᱚ ᱵᱟᱸᱰ ᱞᱮᱫ ᱠᱚᱣᱟ, ᱢᱮᱱ ᱞᱮᱫᱟ ᱠᱚ 60,000 ᱴᱟᱠᱟ ᱡᱚᱨᱤᱢᱟᱱᱟ ᱞᱟᱜᱟᱜᱼᱟ, 60,000 ᱴᱟᱠᱟ ᱡᱚᱨᱤᱢᱟᱱᱟ ᱮᱢ ᱯᱮ᱾ ᱟᱞᱮ ᱱᱩᱠᱩ ᱡᱟᱦᱟᱸᱭ ᱠᱟᱱᱟᱭ ᱵᱟᱵᱚᱱ ᱢᱩᱨᱢᱩ, ᱱᱩᱠᱩ ᱨᱮᱱ ᱨᱟᱡᱟᱨᱟᱢ ᱢᱩᱨᱢᱩ, ᱱᱩᱭ ᱢᱤᱫᱴᱟᱝ ᱟᱞᱮ ᱨᱟᱹᱥᱤ ᱠᱩᱞᱦᱤ ᱠᱷᱚᱱ ᱥᱚᱱᱚᱠᱟ ᱴᱩᱰᱩ, ᱩᱱᱤ ᱠᱩᱲᱤ ᱜᱤᱫᱽᱨᱟᱹ ᱟᱹᱜᱩ ᱞᱮᱫᱮᱭᱟ᱾ ᱟᱹᱜᱩ ᱠᱟᱛᱮ ᱩᱱᱠᱩ ᱠᱚ ᱞᱟᱹᱭ ᱞᱮᱫᱟ, ᱟᱢ ᱱᱚᱰᱮ ᱠᱷᱚᱱᱮᱢ ᱤᱫᱤ ᱠᱮᱫᱮᱭᱟ, 60,000 ᱴᱟᱠᱟ ᱡᱚᱨᱤᱢᱟᱱᱟ ᱞᱟᱜᱟᱣ ᱢᱮᱭᱟ᱾ 60 ᱠᱷᱚᱱ ᱠᱚ ᱢᱮᱱ ᱠᱮᱫᱟ 30,000 ᱴᱟᱠᱟ ᱡᱚᱨᱤᱢᱟᱱᱟ ᱞᱟᱜᱟᱣ ᱢᱮᱭᱟ᱾ ᱟᱞᱮ ᱞᱮ ᱢᱮᱱ ᱠᱮᱫᱟ, ᱪᱮᱫ ᱞᱟᱹᱜᱤᱫ ᱡᱚᱨᱤᱢᱟᱱᱟ ᱮᱢᱚᱜᱼᱟ? ᱱᱩᱭ ᱫᱚ ᱛᱚᱭ ᱫᱚᱦᱚᱭᱮ ᱠᱟᱱᱟ ᱟᱵᱚ ᱡᱟᱹᱛ ᱯᱟᱹᱨᱤᱥ ᱵᱤᱦᱟᱹᱫᱟᱱ, ᱱᱩᱭ ᱛᱚ ᱟᱨ ᱵᱟᱭ ᱵᱟᱹᱲᱤᱡ ᱜᱤᱰᱤ ᱠᱟᱭ ᱠᱟᱱᱟ, ᱟᱹᱠᱤᱱ ᱠᱤᱱ ᱵᱷᱟᱞᱚᱵᱟᱥᱟᱣ ᱠᱟᱱᱟ, ᱵᱟᱯᱞᱟᱣ ᱠᱟᱫᱮᱭᱟᱭ, ᱫᱚᱦᱚᱭᱟᱭ, ᱥᱚᱝᱥᱟᱨ ᱟᱹᱠᱤᱱ, ᱟᱵᱚᱣᱟᱜ ᱫᱚ ᱪᱮᱫ ᱠᱷᱚᱛᱤ ᱢᱮᱱᱟᱜᱼᱟ? ᱜᱤᱫᱟᱹᱨ ᱯᱤᱫᱟᱹᱨ ᱦᱩᱭ ᱯᱚᱨᱮ ᱟᱫᱚ ᱠᱚ ᱢᱮᱱᱫᱟ, ᱵᱟᱝ, ᱱᱩᱭ ᱵᱟᱝ ᱵᱤᱱ ᱵᱟᱯᱞᱟ ᱠᱟᱛᱮ ᱤᱫᱤ ᱠᱟᱛᱮ ᱚᱱᱛᱮ ᱨᱮ ᱰᱮᱞᱤᱵᱷᱟᱨᱤ ᱠᱟᱛᱮ ᱟᱹᱜᱩ ᱠᱟᱫᱮᱭᱟᱭ ᱟᱨ ᱱᱚᱰᱮ ᱥᱚᱝᱥᱟᱨ ᱠᱟᱫᱟ, ᱱᱚᱣᱟ ᱞᱟᱜᱟᱜᱼᱟ ᱡᱚᱨᱤᱢᱟᱱᱟ᱾ ᱛᱟᱦᱞᱮ ᱧᱮᱞ ᱯᱮ ᱫᱤᱥᱚᱢ ᱦᱚᱲ, ᱥᱚᱢᱟᱡᱽ ᱨᱮᱱ ᱵᱤᱪᱟᱹᱨ ᱛᱟᱵᱚᱱ ᱯᱮ, ᱢᱤᱫᱴᱟᱝ ᱟᱵᱚ ᱡᱟᱹᱛᱤ ᱯᱟᱹᱨᱤᱥ ᱡᱟᱦᱟᱸᱭ ᱵᱷᱟᱞᱚᱵᱟᱥᱟ ᱠᱟᱛᱮ ᱵᱟᱯᱞᱟ ᱠᱟᱫᱮᱭᱟ, ᱥᱚᱝᱥᱟᱨ ᱞᱟᱹᱜᱤᱫᱚᱜ ᱠᱟᱱᱟᱭ, ᱟᱨ ᱩᱱᱤ ᱟᱵᱚ ᱢᱤᱫᱴᱟᱝ ᱢᱟᱹᱡᱷᱤ ᱦᱚᱲᱮ ᱢᱮᱱᱫᱟ, ᱟᱢ 60,000 ᱴᱟᱠᱟ ᱡᱚᱨᱤᱢᱟᱱᱟ ᱞᱟᱜᱟᱣ ᱢᱮᱭᱟ, 30,000 ᱴᱟᱠᱟ ᱡᱚᱨᱤᱢᱟᱱᱟ ᱞᱟᱜᱟᱣ ᱢᱮᱭᱟ, ᱟᱨ ᱩᱱᱤ ᱮᱢᱚᱜ ᱵᱟᱹᱱᱩᱜ ᱛᱟᱭᱟ ᱠᱷᱚᱢᱚᱛᱟ, ᱛᱚᱠᱷᱚᱱ ᱟᱞᱮ ᱞᱮ ᱩᱱᱤ ᱞᱮ ᱦᱚᱵᱚᱨ ᱠᱟᱛᱮ ᱩᱱᱤ ᱵᱟᱧᱪᱟᱣ ᱥᱤᱯᱤᱧ ᱠᱟᱛᱮ ᱟᱞᱮ ᱞᱮ ᱫᱚᱦᱚ ᱠᱮᱫᱮᱭᱟ᱾ ᱟᱞᱮ ᱞᱮ ᱢᱮᱛᱟᱭ ᱠᱟᱱᱟ, ᱟᱢ ᱫᱚ ᱵᱟᱢ ᱫᱟᱲᱮᱭᱟᱜᱼᱟ, ᱴᱷᱤᱠ ᱜᱮᱭᱟ, ᱟᱞᱚᱢ ᱮᱢᱟ᱾ ᱛᱚᱠᱷᱚᱱ ᱩᱱᱠᱩ ᱦᱟᱱᱟ ᱠᱩᱞᱦᱤ ᱨᱮᱱ ᱢᱟᱹᱡᱷᱤ ᱦᱚᱲ, ᱟᱞᱮ ᱡᱟᱦᱟᱸ ᱢᱮᱱᱟᱜᱼᱟ ᱟᱠᱷᱟᱱ ᱢᱮᱞᱟ, ᱚᱸᱰᱮ 12-14 ᱵᱚᱪᱷᱚᱨ, ᱛᱮᱦᱮᱧ ᱩᱱᱤ ᱜᱤᱫᱽᱨᱟᱹ, ᱩᱱᱤ ᱨᱮᱱ ᱜᱤᱫᱽᱨᱟᱹ ᱡᱚᱱᱚᱢ ᱠᱟᱛᱮ ᱦᱟᱨᱟᱭᱮᱱᱟ, ᱱᱤᱱ ᱢᱟᱨᱟᱝ ᱮ ᱦᱩᱭᱱᱟ, ᱩᱱᱤᱭᱟᱜ ᱱᱤᱛᱚᱜ ᱵᱚᱭᱚᱥ 14-15 ᱵᱚᱪᱷᱚᱨ, 16-17 ᱵᱚᱪᱷᱚᱨ ᱦᱩᱭᱩᱜ ᱠᱟᱱ ᱛᱟᱭᱟ᱾ ᱛᱟᱦᱞᱮ 16-17 ᱵᱚᱪᱷᱚᱨ ᱛᱮᱦᱮᱧ ᱟᱞᱮ ᱦᱟᱱᱟ ᱠᱩᱞᱦᱤ ᱨᱮᱱ ᱥᱟᱱᱟᱢ ᱵᱚᱸᱜᱟ ᱵᱩᱨᱩ ᱯᱩᱡᱟᱹ ᱠᱷᱚᱱ ᱠᱚ ᱵᱟᱫ ᱠᱟᱛᱮ, ᱵᱟᱨ ᱠᱟᱛᱮ ᱠᱚ ᱫᱚᱦᱚ ᱟᱠᱟᱫ ᱞᱮᱭᱟ᱾ ᱱᱚᱝᱠᱟᱱᱟᱜ ᱜᱷᱚᱴᱚᱱᱟ ᱢᱮᱱᱟᱜᱼᱟ᱾ ᱟᱞᱮ ᱞᱮ ᱢᱮᱱᱫᱟ, ᱟᱹᱛᱩ ᱨᱮᱭᱟᱜ ᱡᱷᱚᱜᱽᱲᱟ ᱡᱷᱟᱢᱮᱞᱟ ᱠᱟᱱᱟ, ᱵᱚᱸᱜᱟ ᱵᱩᱨᱩ ᱫᱚ ᱪᱮᱫ ᱠᱚ ᱫᱳᱥ ᱠᱟᱫᱟ? ᱵᱚᱸᱜᱟ ᱵᱩᱨᱩ ᱛᱷᱟᱱ, ᱡᱟᱦᱮᱨ ᱛᱷᱟᱱ, ᱢᱟᱹᱡᱷᱤ ᱛᱷᱟᱱ ᱟᱨ ᱟᱠᱷᱟᱱ ᱛᱷᱟᱱ, ᱱᱚᱣᱟ ᱫᱚ ᱥᱟᱱᱟᱢ ᱟᱹᱛᱩ ᱨᱮᱱ ᱡᱚᱛᱚ ᱦᱚᱲᱟᱜ ᱜᱮ ᱚᱫᱷᱤᱠᱟᱨ ᱢᱮᱱᱟᱜᱼᱟ ᱵᱚᱸᱜᱟ ᱛᱷᱟᱱ ᱨᱮᱫᱚ᱾ ᱠᱤᱱᱛᱩ ᱟᱹᱛᱩ ᱨᱮ ᱵᱟᱯᱞᱟ ᱵᱤᱦᱟᱹ ᱡᱷᱟᱢᱮᱞᱟ ᱦᱩᱭ ᱠᱟᱱᱟ, ᱟᱹᱜᱩ ᱠᱟᱫᱮᱭᱟ, ᱫᱚᱦᱚ ᱠᱟᱫᱮᱭᱟ, ᱫᱳᱥ ᱫᱚ ᱵᱟᱭ ᱫᱳᱥ ᱠᱟᱫᱟ, ᱛᱚᱵᱩ ᱯᱮ ᱢᱮᱱᱫᱟ ᱱᱩᱭ ᱮᱢᱟ, ᱚᱠᱟ ᱞᱮᱠᱟᱨᱮ ᱮᱢᱟ? ᱟᱨ ᱚᱱᱟ ᱠᱷᱟᱹᱛᱤᱨ ᱛᱮᱦᱮᱧ ᱟᱞᱮ ᱯᱮ ᱵᱚᱸᱜᱟ ᱵᱩᱨᱩ ᱠᱷᱚᱱ ᱞᱮ ᱵᱚᱧᱪᱤᱛᱚ, ᱵᱚᱸᱜᱟ ᱵᱩᱨᱩ ᱠᱷᱚᱱ ᱯᱮ 17 ᱵᱚᱪᱷᱚᱨ, 15 ᱵᱚᱪᱷᱚᱨ, 16 ᱵᱚᱪᱷᱚᱨ ᱫᱷᱚᱨᱮ ᱯᱮ ᱵᱚᱧᱪᱤᱛᱚ ᱠᱮᱫ ᱞᱮᱭᱟ᱾ ᱟᱨ ᱵᱚᱧᱪᱤᱛᱚ ᱠᱟᱛᱮ ᱛᱤᱦᱤᱧ ᱚᱱᱟ ᱥᱚᱦᱨᱟᱭ ᱞᱮᱠᱟᱱ ᱫᱤᱱ ᱨᱮ ᱟᱞᱮ ᱦᱟᱱᱟ ᱠᱩᱞᱦᱤ ᱱᱚᱣᱟ ᱠᱩᱞᱦᱤ ᱵᱟᱨᱭᱟ ᱢᱟᱹᱡᱷᱤ ᱛᱷᱟᱱ ᱟᱞᱟᱫᱟ ᱢᱮᱱᱟᱜᱼᱟ᱾ ᱟᱞᱮ ᱱᱚᱣᱟ ᱠᱩᱞᱦᱤ ᱨᱮᱭᱟᱜ ᱢᱟᱹᱡᱷᱤ ᱛᱷᱟᱱ ᱫᱚ ᱱᱚᱣᱟ ᱠᱟᱱᱟ, ᱡᱟᱦᱟᱸ ᱴᱷᱮᱱ ᱜᱷᱚᱴᱚᱱᱟ ᱦᱩᱭ ᱞᱮᱱ, ᱟᱨ ᱦᱟᱱᱟ ᱠᱩᱞᱦᱤ ᱨᱮ ᱟᱠᱚᱣᱟᱜ ᱢᱤᱫᱴᱮᱱ ᱢᱟᱹᱡᱷᱤ ᱛᱷᱟᱱ ᱢᱮᱱᱟᱜᱼᱟ᱾ ᱩᱱᱠᱩ ᱱᱚᱣᱟ ᱠᱩᱞᱦᱤ ᱨᱮᱱ ᱡᱟᱦᱟᱸᱭ ᱢᱚᱬᱮ ᱦᱚᱲ ᱠᱚ ᱵᱟᱬ ᱠᱟᱛᱮ ᱠᱚ ᱫᱚᱦᱚ ᱞᱮᱫ ᱠᱚᱣᱟ 15 ᱵᱚᱪᱷᱚᱨ, ᱛᱤᱦᱤᱧ ᱩᱱᱠᱩ ᱥᱮᱱ ᱠᱚ ᱪᱟᱞᱟᱣ ᱮᱱᱟ, ᱡᱟᱦᱟᱸ ᱩᱱᱠᱩ ᱠᱷᱟᱹᱛᱤᱨ ᱠᱚ ᱢᱮᱱᱮᱫ ᱛᱟᱦᱮᱱᱟ ᱡᱮ ᱱᱩᱠᱩ ᱠᱚ ᱵᱟᱝ ᱠᱚ ᱵᱷᱟᱹᱞᱤᱭᱟ, ᱡᱩᱨᱤ ᱵᱮᱱᱟᱣ ᱞᱮᱠᱚ᱾ ᱱᱤᱛᱚᱜ ᱛᱷᱩ ᱠᱟᱛᱮ ᱚᱱᱟ ᱛᱷᱩ ᱠᱚ ᱪᱟᱰᱚᱜ ᱠᱮᱫᱟ ᱱᱩᱠᱩ᱾ ᱱᱩᱱᱟᱹᱜ ᱵᱮᱢᱟᱱ ᱦᱚᱲ ᱠᱟᱱᱟ ᱠᱚ ᱱᱩᱠᱩ, ᱱᱩᱠᱩ ᱡᱟᱦᱟᱸᱭ ᱢᱚᱬᱮ ᱚᱲᱟᱜ᱾ ᱟᱨ ᱱᱩᱠᱩ ᱥᱮᱫ ᱠᱚ ᱥᱮᱱ ᱮᱱᱟ, ᱟᱨ ᱱᱤᱛᱚᱜ ᱩᱱᱠᱩ ᱮᱱ ᱦᱤᱞᱳᱜ ᱠᱚ ᱦᱚᱦᱚ ᱟᱹᱜᱩ ᱠᱮᱫ ᱠᱚᱣᱟ ᱚᱱᱟ ᱜᱩᱱᱰᱟᱹ ᱞᱮᱠᱟ ᱢᱟᱹᱡᱷᱤ ᱛᱷᱟᱱ ᱨᱮ᱾ ᱦᱮᱸ, ᱜᱩᱱᱰᱟᱹ ᱞᱮᱠᱟᱱ ᱠᱚ ᱦᱮᱡ ᱮᱱᱟ ᱟᱨ ᱚᱸᱰᱮ ᱠᱚ ᱮᱴᱟᱠ ᱠᱮᱫᱟ, ᱟᱨ ᱢᱟᱹᱡᱷᱤ ᱛᱷᱟᱱ ᱨᱮ ᱵᱚᱸᱜᱟ ᱵᱩᱨᱩ ᱠᱚ ᱵᱚᱱᱫᱚ ᱠᱮᱫᱟ, ᱵᱟᱞᱮ ᱵᱚᱸᱜᱟ ᱦᱚᱪᱚᱣᱟᱜᱼᱟ᱾ ᱟᱨ ᱚᱸᱰᱮ ᱫᱟᱞ ᱛᱚᱞ ᱠᱚ ᱮᱦᱚᱵ ᱠᱮᱫᱟ, ᱟᱨ ᱛᱤᱨᱞᱟᱹ ᱴᱷᱮᱱ ᱱᱟᱦᱟᱪᱟᱨ ᱠᱚ ᱮᱦᱚᱵ ᱠᱮᱫᱟ, ᱞᱩᱜᱽᱲᱤᱡ ᱠᱚ ᱚᱣᱟᱨ ᱠᱮᱫ ᱠᱚᱣᱟ, ᱵᱞᱟᱣᱩᱡᱽ ᱠᱚ ᱚᱲᱮᱡ ᱠᱮᱫ ᱛᱟᱠᱚᱣᱟ, ᱮᱠᱫᱚᱢ ᱠᱚ ᱜᱩᱲᱫᱟᱹᱝ ᱠᱮᱫ ᱠᱚᱣᱟ, ᱞᱮᱵᱮᱫ ᱠᱮᱫ ᱠᱚᱣᱟ ᱠᱚ᱾ ᱩᱱᱠᱩᱣᱟᱜ ᱥᱟᱱᱟᱢ ᱠᱤᱪᱷᱩ, ᱩᱱᱠᱩ ᱩᱱ ᱢᱟᱨᱟᱝ ᱟᱹᱛᱩ ᱦᱚᱲ ᱯᱮᱲᱟ ᱯᱟᱹᱨᱣᱟᱹ ᱠᱚ ᱛᱟᱦᱮᱸ ᱠᱟᱱᱟ, ᱥᱚᱦᱨᱟᱭ ᱞᱮᱠᱟᱱ ᱫᱤᱱ ᱛᱟᱦᱮᱸ ᱠᱟᱱᱟ, ᱠᱷᱩᱱᱴᱟᱹᱣ ᱰᱟᱝᱨᱟ ᱫᱤᱱ ᱛᱟᱦᱮᱸ ᱠᱟᱱᱟ, ᱟᱨ ᱮᱠᱫᱚᱢ ᱥᱟᱱᱟᱢ ᱦᱚᱲ ᱥᱮᱱ ᱩᱱᱠᱩᱣᱟᱜ ᱛᱤᱨᱞᱟᱹ ᱠᱚᱣᱟᱜ ᱱᱟᱦᱟᱪᱟᱨ ᱦᱩᱭᱱᱟ, ᱟᱨ ᱩᱱᱠᱩᱣᱟᱜ ᱢᱟᱱ ᱥᱚᱢᱢᱟᱱ ᱚᱸᱰᱮ ᱱᱚᱥᱴᱚ ᱪᱟᱵᱟᱭᱮᱱᱟ, ᱥᱟᱱᱟᱢ ᱠᱤᱪᱷᱩ ᱞᱩᱜᱽᱲᱤᱡ ᱞᱟᱯᱚ ᱠᱚ ᱱᱚᱝᱠᱟ ᱚᱨ ᱠᱟᱛᱮ ᱚᱱᱠᱟ ᱜᱷᱚᱴᱚᱱᱟ ᱦᱩᱭ ᱠᱟᱱᱟ᱾ ᱚᱱᱟ ᱨᱮᱭᱟᱜ ᱵᱷᱤᱰᱤᱭᱳ ᱯᱷᱩᱴᱮᱡᱽ ᱦᱚᱸ ᱢᱮᱱᱟᱜᱼᱟ᱾ আমাদের একটা কাজ আছে, শুনুন। আমাদের কাজ হচ্ছে যে এখানে বইটাকে এবার যেটা ও যদি করবে, করুক, না আমাদের ওর কাছে আমাদের ইয়ে না। ঠিক আছে, না করলে করবে আমাদের। আমাদের যেটা আসল। ᱚᱱᱟ ᱯᱨᱚᱢᱟᱱ ᱢᱮᱱᱟᱜᱼᱟ᱾ ᱚᱱᱟ ᱠᱟᱛᱮ ᱚᱱᱟ ᱛᱷᱟᱱᱟ ᱨᱮ ᱚᱱᱟ ᱪᱟᱞᱟᱣ ᱠᱟᱱᱟ, ᱛᱷᱟᱱᱟ ᱦᱮᱡ ᱠᱟᱛᱮ ᱚᱸᱰᱮ ᱛᱷᱟᱱᱟ ᱠᱷᱚᱱ ᱚᱫᱷᱤᱠᱟᱨᱤ ᱦᱮᱡ ᱠᱟᱛᱮ ᱚᱱᱟ ᱠᱚ ᱧᱮᱞ ᱠᱟᱫᱟ, ᱮᱱ ᱦᱤᱞᱳᱜ ᱛᱷᱟᱱᱟ ᱨᱮᱱ ᱯᱨᱚᱥᱟᱥᱚᱱ ᱠᱚ ᱛᱟᱦᱮᱸ ᱠᱟᱱᱟ᱾ ᱛᱚ ᱱᱚᱝᱠᱟᱱᱟᱜ ᱜᱷᱚᱴᱚᱱᱟ ᱫᱚ ᱦᱩᱭ ᱠᱟᱱᱟ᱾ ᱟᱨ ᱜᱷᱚᱴᱚᱱᱟ ᱨᱮ ᱩᱱᱤ ᱡᱟᱦᱟᱸᱭᱮ ᱢᱮᱱᱫᱟ ᱥᱩᱠᱫᱮᱵ ᱢᱩᱨᱢᱩ, ᱱᱩᱭ ᱦᱚᱸ ᱛᱟᱦᱮᱸ ᱠᱟᱱᱟᱭ, ᱚᱱᱟ ᱵᱷᱤᱰᱤᱭᱳ ᱯᱷᱩᱴᱮᱡᱽ ᱢᱮᱱᱟᱜᱼᱟ᱾ ᱚᱱᱟ ᱜᱷᱚᱴᱚᱱᱟ ᱨᱮ ᱚᱸᱰᱮ ᱱᱚᱝᱠᱟ ᱠᱚ ᱜᱷᱚᱴᱚᱱᱟ ᱠᱚ ᱜᱷᱚᱴᱟᱣ ᱠᱟᱫᱟ, ᱛᱤᱨᱞᱟᱹ ᱪᱮᱛᱟᱱ ᱨᱮ ᱱᱟᱦᱟᱪᱟᱨ᱾ ᱛᱤᱦᱤᱧ ᱡᱮᱞᱮᱠᱟ ᱦᱩᱭᱱᱟ, ᱮᱱᱦᱤᱞᱳᱜ ᱡᱟᱦᱟᱸ 13 ᱛᱟᱹᱨᱤᱠᱷ ᱨᱮ ᱡᱟᱦᱟᱸ ᱚᱱᱟ ᱵᱟᱹᱨᱱᱤᱜᱷᱟᱴ ᱨᱮ ᱡᱮᱢᱚᱱ ᱦᱩᱭ ᱞᱮᱱᱟ, ᱚᱱᱠᱟ ᱦᱚᱸ ᱜᱷᱚᱴᱚᱱᱟ ᱦᱩᱭ ᱞᱮᱱᱟ᱾ ᱛᱮᱦᱮᱧ ᱛᱚᱵᱮ ᱧᱮᱞ ᱠᱮᱫ ᱛᱟᱵᱚᱱᱟ, ᱮᱱᱦᱤᱞᱳᱜ 13 ᱛᱟᱹᱨᱤᱠᱷ ᱦᱤᱞᱳᱜ ᱡᱟᱦᱟᱸ ᱟᱵᱮᱱ ᱵᱮᱱ ᱧᱮᱞ ᱠᱮᱫᱟ, ᱟᱨ ᱫᱤᱥᱚᱢ ᱦᱚᱲ ᱚᱱᱟ ᱟᱵᱮᱱᱟᱜ ᱛᱟᱞᱟ ᱛᱮᱠᱚ ᱧᱮᱞ ᱠᱮᱫᱟ ᱟᱨ ᱞᱟᱹᱭᱫᱟ, "ᱤᱧ ᱫᱚ ᱵᱟᱹᱧ ᱪᱤᱠᱟᱹᱣ ᱠᱟᱫᱟ᱾" ᱡᱮᱢᱚᱱ ᱛᱮᱦᱮᱧ ᱱᱤᱭᱟᱹ ᱱᱟᱦᱟᱪᱟᱨ ᱦᱩᱭᱱᱟ ᱛᱤᱨᱞᱟᱹ ᱪᱮᱛᱟᱱ ᱠᱚ ᱜᱩᱱᱰᱟᱹ ᱟᱹᱜᱩ ᱠᱟᱛᱮ, ᱚᱱᱠᱟ ᱜᱮ ᱮᱱᱦᱤᱞᱳᱜ ᱠᱚ ᱵᱚᱱᱫᱚ ᱞᱮᱫᱟ, ᱟᱞᱮᱭᱟᱜ ᱚᱱᱟ ᱯᱩᱡᱟᱹ ᱠᱚ ᱵᱚᱱᱫᱚ ᱞᱟᱹᱜᱤᱫᱚᱜ ᱠᱟᱱ ᱛᱟᱦᱮᱱᱟ ᱥᱚᱦᱨᱟᱭ ᱠᱷᱩᱱᱴᱟᱹᱣ ᱰᱟᱝᱨᱟ ᱫᱤᱱ᱾ ᱥᱟᱱᱟᱢ ᱫᱤᱥᱚᱢ ᱨᱮᱱ ᱯᱮᱲᱟ ᱠᱚ ᱧᱮᱞ ᱠᱟᱫᱟ, ᱚᱱᱟ ᱨᱮᱭᱟᱜ ᱵᱷᱤᱰᱤᱭᱳ ᱯᱷᱩᱴᱮᱡᱽ ᱢᱮᱱᱟᱜᱼᱟ᱾ ᱡᱩᱫᱤ ᱠᱚ ᱯᱨᱚᱢᱟᱱᱟ, ᱛᱚ ᱚᱱᱟ ᱵᱷᱤᱰᱤᱭᱳ ᱯᱷᱩᱴᱮᱡᱽ ᱟᱞᱮ ᱞᱮ ᱩᱫᱩᱜ ᱫᱟᱲᱮᱭᱟᱜᱼᱟ᱾ ᱱᱚᱣᱟ ᱦᱚᱸᱞᱮ ᱟᱞᱮ ᱞᱮ ᱪᱮᱞᱮᱧᱡᱽ ᱠᱮᱫᱟ᱾ ᱟᱨ ᱱᱚᱝᱠᱟ ᱜᱷᱚᱴᱟᱣ ᱠᱟᱫᱟ, ᱥᱚᱥᱟᱱ ᱨᱮ ᱡᱟᱦᱟᱸᱭ ᱩᱱᱤ ᱨᱟᱡᱟᱨᱟᱢ ᱢᱩᱨᱢᱩ ᱨᱮᱱ ᱟᱡ ᱜᱚᱭ ᱜᱚᱡ ᱞᱮᱱᱟ, ᱡᱟᱦᱟᱸᱭ ᱠᱟᱱᱟᱭ ᱩᱱᱤ ᱨᱟᱡᱟᱨᱟᱢ ᱢᱩᱨᱢᱩ ᱦᱟᱱᱟ ᱠᱩᱞᱦᱤ ᱠᱷᱚᱱ ᱡᱟᱦᱟᱸᱭ ᱵᱟᱹᱦᱩᱭ ᱟᱹᱜᱩ ᱠᱟᱫᱮᱭᱟ, ᱡᱟᱦᱟᱸᱭ ᱠᱷᱟᱹᱛᱤᱨ ᱟᱞᱮ ᱦᱟᱱᱟ ᱠᱩᱞᱦᱤ ᱱᱚᱣᱟ ᱠᱩᱞᱦᱤ ᱞᱮ ᱵᱤᱵᱟᱹᱫ ᱟᱠᱟᱱᱟ, ᱡᱟᱦᱟᱸᱭ ᱦᱟᱱᱠᱩ ᱚᱱᱟ ᱩᱱᱤ ᱠᱷᱟᱹᱛᱤᱨ 30,000 ᱡᱩᱨᱤᱢᱟᱱᱟ ᱠᱚ ᱠᱷᱚᱡᱚᱜ ᱠᱟᱱ ᱛᱟᱦᱮᱱᱟ, ᱩᱱᱤ ᱟᱡ ᱜᱚ ᱡᱮ ᱦᱤᱞᱳᱜ ᱜᱚᱡ ᱮᱱᱟ ᱨᱟᱡᱟᱨᱟᱢ ᱢᱩᱨᱢᱩ ᱟᱡ ᱜᱚ, ᱚᱱᱟ ᱛᱟᱦᱮᱸ ᱠᱟᱱᱟ 9 ᱟᱜᱚᱥᱴ, ᱛᱟᱦᱮᱸ ᱠᱟᱱᱟ ᱵᱤᱥᱥᱚ ᱟᱹᱫᱤᱵᱟᱹᱥᱤ ᱫᱤᱵᱚᱥ, ᱚᱱᱟᱧ ᱫᱤᱥᱟᱹᱭᱟ᱾ ᱟᱞᱮ ᱜᱚᱵᱨᱚᱱᱫᱟ ᱢᱳᱲ ᱨᱮ ᱯᱨᱳᱜᱨᱟᱢ ᱛᱟᱦᱮᱸ ᱠᱟᱱᱟ᱾ ᱚᱱᱟ ᱵᱤᱥᱥᱚ ᱟᱹᱫᱤᱵᱟᱹᱥᱤ ᱫᱤᱵᱚᱥ ᱞᱮᱠᱟᱱ ᱫᱤᱱ ᱨᱮ ᱟᱡ ᱜᱚᱭ ᱜᱚᱡ ᱮᱱᱟ ᱥᱚᱥᱟᱱ ᱨᱮ, ᱡᱟᱦᱟᱸ ᱥᱚᱥᱟᱱ ᱨᱮᱫᱚ ᱡᱟᱦᱟᱸ ᱥᱟᱱᱟᱢ ᱦᱚᱲᱟᱜ, ᱟᱹᱛᱩ ᱨᱮᱱ ᱥᱟᱱᱟᱢ ᱦᱚᱲᱟᱜ ᱚᱫᱷᱤᱠᱟᱨ ᱢᱮᱱᱟᱜᱼᱟ ᱜᱚᱡ ᱞᱮᱱᱠᱷᱟᱱ ᱤᱫᱤ ᱨᱟᱯᱟᱜ ᱨᱮᱭᱟᱜ᱾ ᱚᱸᱰᱮ ᱠᱚ ᱛᱤᱨᱞᱟᱹ ᱠᱚ ᱤᱫᱤ ᱠᱮᱫ ᱠᱚᱣᱟ ᱴᱷᱮᱸᱜᱟ ᱟᱛᱮ, ᱚᱸᱰᱮ ᱠᱚ ᱵᱚᱱᱫᱚ ᱠᱮᱫᱟ, "ᱱᱚᱸᱰᱮ ᱟᱯᱮ ᱫᱚ ᱪᱮᱫ ᱠᱟᱱ ᱛᱟᱯᱮᱭᱟ? ᱱᱚᱸᱰᱮ ᱵᱟᱞᱮ ᱨᱟᱯᱟᱜ ᱦᱚᱪᱚᱣᱟᱭᱟ᱾" ᱢᱟᱱᱮ ᱢᱚᱲᱟᱨ ᱩᱯᱚᱨ ᱠᱷᱟᱲᱟ᱾ ᱡᱟᱦᱟᱸᱭ ᱢᱤᱫᱴᱟᱝ ᱜᱚᱡ ᱟᱠᱟᱱᱟᱭ, ᱡᱟᱦᱟᱸᱭ ᱫᱩᱠ ᱨᱮ ᱢᱮᱱᱟᱭᱟ, ᱥᱚᱥᱟᱱ ᱨᱮ ᱤᱫᱤ ᱠᱟᱛᱮ ᱩᱱᱤᱭᱟᱜ ᱢᱤᱫᱴᱟᱝ ᱥᱚᱛ ᱠᱟᱡᱽ ᱦᱩᱭᱩᱜᱼᱟ ᱥᱮ ᱩᱱᱤ ᱠᱚ ᱤᱭᱟᱹᱭᱮᱭᱟ, ᱚᱱᱠᱟᱱ ᱠᱟ ᱫᱩᱠ ᱞᱮᱠᱟᱱ ᱫᱤᱱ ᱨᱮ ᱱᱩᱠᱩ ᱚᱸᱰᱮ ᱵᱚᱱᱫᱚ ᱠᱚ ᱥᱮᱱ ᱞᱮᱱᱟ᱾ ᱛᱚ ᱱᱩᱠᱩ ᱱᱩᱱᱟᱹᱜ ᱠᱚ ᱛᱤᱨᱞᱟᱹ ᱦᱚᱯᱚᱱ ᱠᱚ ᱵᱚᱱᱫᱚ ᱠᱚ ᱪᱟᱞᱟᱣ ᱞᱮᱱᱟ᱾ ᱛᱚ ᱱᱩᱱᱟᱹᱜ ᱠᱚ ᱵᱮᱢᱟᱱᱟ, ᱱᱩᱠᱩ ᱱᱩᱱᱟᱹᱜ ᱠᱚ ᱵᱟᱹᱲᱤᱡᱼᱟ᱾ ᱱᱚᱣᱟ ᱫᱤᱥᱚᱢ ᱦᱚᱲ ᱧᱮᱞ ᱛᱟᱵᱚᱱ ᱯᱮ, ᱧᱮᱞ ᱪᱤᱱᱦᱟᱹᱣ ᱛᱟᱵᱚᱱ ᱯᱮ, ᱱᱚᱣᱟ ᱨᱮᱭᱟᱜ ᱯᱨᱚᱢᱟᱱ ᱢᱮᱱᱟᱜᱼᱟ᱾ ᱦᱚᱞᱟ ᱟᱞᱮ ᱥᱮᱫ ᱡᱚᱥᱠᱚᱨ ᱞᱮ ᱛᱟᱦᱮᱸ ᱠᱟᱱᱟ, ᱠᱤᱪᱷᱩ ᱫᱤᱱ ᱞᱟᱦᱟ ᱨᱮ ᱛᱟᱦᱮᱸ ᱠᱟᱱᱟ, ᱥᱮᱛᱟᱜ ᱨᱮ ᱠᱷᱚᱵᱚᱨ ᱞᱮ ᱧᱟᱢ ᱮᱫᱟ, ᱥᱮᱛᱟᱜ ᱨᱮ ᱠᱟᱛᱷᱟ ᱵᱚᱞ ᱯᱟᱸᱡᱟᱭ ᱠᱟᱱᱟ, ᱤᱧ ᱫᱟᱫᱟ ᱜᱮᱢ ᱢᱮᱱ ᱫᱟᱲᱮᱭᱟᱭ ᱠᱟᱱᱟ ᱰᱟᱭᱨᱮᱠᱴ᱾ ᱟᱢ ᱱᱚᱝᱠᱟ ᱚᱱᱠᱟ ᱵᱟᱦᱨᱮ ᱨᱮᱢ ᱞᱟᱹᱭᱫᱟ, ᱵᱟᱹᱵᱩ, ᱞᱟᱥ ᱟᱞᱚᱢ ᱤᱫᱤ ᱵᱟᱲᱟ ᱠᱚᱣᱟ᱾ ᱦᱮᱸ᱾ ᱫᱚ ᱵᱟᱝ, ᱚᱱᱟᱢ ᱞᱟᱹᱭ ᱠᱮᱭᱟ, ᱵᱟᱝᱠᱷᱟᱱ ᱱᱚᱰᱮ ᱦᱮᱡ ᱠᱟᱛᱮ ᱟᱥᱚᱞ ᱡᱤᱱᱤᱥ ᱪᱤᱠᱟᱹ ᱠᱟᱱᱟ? ᱮᱵᱟᱨ ᱟᱯᱮ ᱯᱮ ᱵᱚᱞᱚ ᱞᱟᱦᱟ ᱠᱟᱱᱟ᱾ ᱦᱮᱸ᱾ ᱟᱞᱮ ᱫᱚᱞᱮ ᱟᱞᱳᱪᱚᱱᱟᱭᱮᱫ ᱛᱟᱦᱮᱸᱫ᱾ ᱟᱞᱮ ᱚᱵᱡᱮᱠᱥᱚᱱ ᱞᱮ ᱤᱭᱟᱹ ᱠᱮᱫ, ᱛᱟᱨ ᱞᱟᱦᱟ ᱨᱮᱜᱮ ᱵᱚᱞᱚ ᱴᱷᱤᱠ ᱠᱟᱱᱟ᱾ ᱵᱩᱡᱽ ᱫᱟᱯᱮ? ᱛᱚᱠᱷᱚᱱ ᱪᱮᱫ ᱟᱭᱳ ᱦᱚᱲ ᱠᱚ ᱢᱮᱱ ᱠᱮᱫᱟ, ᱟᱯᱮ ᱨᱮ ᱵᱟᱝ ᱦᱩᱭᱩᱜ ᱠᱟᱱᱟ, ᱟᱞᱮ ᱞᱟᱜ ᱠᱟᱱᱟ᱾ ᱚᱱᱠᱟ ᱠᱟᱛᱮ ᱠᱚ ᱞᱟᱦᱟ ᱠᱟᱱᱟ ᱠᱚ᱾ ᱟᱞᱮ ᱜᱮᱛᱚ ᱞᱮ ᱚᱴᱠᱟᱣ ᱠᱟᱯᱮ, ᱦᱟᱸᱰᱮ ᱜᱮ ᱞᱮ ᱴᱷᱮᱠᱮᱫ ᱠᱟᱯᱮ, ᱦᱟᱱᱛᱮ ᱜᱮ ᱤᱫᱤᱭᱮ ᱯᱮ᱾ ᱦᱮᱸ, ᱴᱷᱤᱠᱟᱹᱱ ᱜᱮᱭᱟ, ᱛᱮᱦᱮᱧ ᱟᱫᱚ ᱱᱤᱭᱟᱹ ᱵᱟᱨ ᱵᱷᱩᱞ ᱦᱩᱭ ᱠᱟᱱᱟ᱾ ᱱᱚᱜᱼᱚᱭ ᱵᱷᱩᱞ ᱦᱩᱭᱱᱟ, ᱡᱮᱢᱚᱱ ᱵᱟᱨ ᱵᱟᱨ ᱟᱞᱚᱯᱮ ᱟᱹᱜᱩ ᱠᱚᱣᱟ ᱱᱚᱝᱠᱟ ᱞᱟᱥ ᱯᱟᱥ᱾ ᱦᱮᱸ, ᱟᱫᱚ ᱚᱱᱟ ᱜᱮ᱾ ᱡᱮᱦᱮᱛᱩ ᱚᱱᱱᱚ ᱠᱤᱪᱷᱩ ᱫᱚ ᱪᱮᱫ ᱜᱮ ᱵᱟᱝ ᱠᱟᱱᱟ, ᱚᱱᱮ ᱡᱮ ᱵᱚᱫᱱᱟᱢ ᱦᱩᱭ ᱠᱟᱱᱟ ᱢᱤᱫᱴᱮᱡ᱾ ᱵᱮᱥᱤ ᱡᱳᱨ ᱞᱟᱜᱟᱜ ᱛᱟᱦᱮᱱᱟ᱾ ᱟᱯᱮ ᱫᱚ ᱦᱚᱭᱛᱳ ᱠᱟᱹᱨᱤ ᱠᱚᱫᱚ ᱛᱟᱦᱮᱱ ᱠᱷᱟᱡ ᱤᱭᱟᱹ ᱜᱮᱭᱟ᱾ ᱛᱟᱨᱦᱚᱸ ᱚᱱᱟ ᱜᱮ ᱡᱩᱫᱤ ᱟᱢ ᱡᱩᱫᱤ ᱦᱚᱲ ᱴᱷᱮᱱ ᱞᱟᱹᱭ ᱯᱮᱲᱟ ᱦᱚᱲ ᱡᱩᱫᱤ ᱠᱚ ᱧᱩᱢ ᱵᱟᱲᱟᱭ ᱢᱤᱫᱴᱮᱡ ᱟᱹᱛᱩ ᱠᱚ ᱵᱚᱫᱱᱟᱢᱟ, ᱛᱚ ᱪᱮᱫ ᱞᱮᱠᱟ ᱠᱷᱟᱨᱟᱯ ᱵᱩᱡᱩᱜᱼᱟ? ᱮᱵᱟᱨ ᱟᱯᱮ ᱫᱚᱯᱮ ᱵᱩᱡᱮᱫ ᱪᱚ ᱵᱟᱝ ᱪᱚ, ᱟᱯᱮ ᱫᱚ ᱴᱷᱤᱠ ᱜᱮᱯᱮ ᱵᱩᱡᱽ ᱫᱟ ᱪᱮᱞᱮ, ᱠᱤᱱᱛᱩ ᱟᱞᱮ ᱫᱚ ᱟᱜᱷᱟᱛ ᱞᱟᱜᱟᱣ ᱞᱮ ᱠᱟᱱᱟ᱾ ᱡᱤᱱᱤᱥ ᱫᱚ ᱱᱚᱝᱠᱟ ᱦᱩᱭᱩᱜ ᱠᱟᱱᱟ, ᱱᱤᱭᱟᱹ ᱦᱚᱛᱮᱡ ᱛᱮᱜᱮ ᱵᱤᱨᱳᱫᱷ ᱫᱚ᱾ ᱛᱚᱵᱮ ᱮᱵᱟᱨᱮ ᱱᱤᱛᱚᱜ ᱱᱚᱜᱼᱚᱭ ᱡᱮᱢᱚᱱ ᱢᱚᱨᱟ ᱜᱷᱟᱴ ᱠᱚ ᱟᱯᱮ ᱚᱱᱛᱮ ᱨᱟᱯᱟᱜ ᱠᱟᱛᱮ ᱯᱮ ᱟᱯᱮ ᱞᱟᱹᱭ ᱦᱚᱲ ᱠᱚ ᱠᱷᱟᱨᱟᱯ ᱵᱟᱭ ᱵᱩᱡᱟ᱾ ᱮᱵᱟᱨᱮ ᱡᱟᱦᱟᱸ ᱜᱮᱯᱮ ᱞᱟᱹᱭ, ᱚᱱᱟ ᱠᱚ ᱞᱟᱹᱭ ᱦᱚᱲ ᱠᱷᱟᱨᱟᱯ ᱵᱟᱭ ᱵᱩᱡᱟ᱾ ᱤᱧ ᱠᱟᱛᱷᱟ ᱪᱮᱫ ᱤᱧ ᱢᱮᱛᱟᱢᱟ? ᱡᱤᱱᱤᱥ ᱫᱚ ᱱᱤᱭᱟᱹ ᱦᱚᱛᱮᱡ᱾ ᱤᱧ ᱫᱚ ᱠᱷᱟᱨᱟᱯ ᱛᱷᱚᱲᱤᱧ ᱵᱩᱡᱷᱟᱹᱣᱟ᱾ ᱡᱟᱦᱟᱸᱭ ᱵᱟ ᱞᱟᱹᱭ, ᱤᱧᱤᱧ ᱞᱟᱹᱭ ᱠᱟᱫᱟ, ᱟᱢᱮᱢ ᱠᱷᱟᱨᱟᱯ ᱵᱩᱡᱷᱟᱹᱣᱟ᱾ ᱦᱮᱸ᱾ ᱟᱢ ᱟᱸᱡᱚᱢ ᱠᱮᱫᱟ᱾ ᱟᱸᱡᱚᱢ ᱦᱚᱲ᱾ ᱥᱚᱵ ᱛᱷᱮᱠᱮ ᱩᱱᱤ ᱡᱤᱛᱮᱱ ᱵᱟ ᱠᱷᱟᱨᱟᱯ ᱠᱟᱜ ᱠᱷᱟᱡ ᱜᱚᱴᱟ ᱫᱮᱥ ᱠᱷᱟᱨᱟᱯ ᱠᱟᱫᱟ ᱱᱩᱭ᱾ ᱜᱚᱴᱟ ᱯᱮᱲᱟ ᱯᱟᱹᱣᱨᱟᱹ ᱥᱟᱞᱟ ᱵᱚᱫᱱᱟᱢ ᱪᱟᱵᱟ ᱠᱮᱫ ᱞᱮᱭᱟ ᱠᱚ ᱥᱟᱞᱟ᱾ ᱛᱚᱵᱮ ᱢᱤᱫᱴᱮᱡ ᱱᱤᱡᱮ ᱛᱮᱦᱚᱸ ᱵᱩᱡᱽ ᱢᱮᱱᱟᱜ ᱥᱮ ᱵᱟᱝ ᱡᱮ ᱢᱤᱫᱴᱮᱡ ᱟᱹᱛᱩ ᱨᱮᱭᱟᱜ ᱡᱮ ᱵᱟᱨ ᱨᱚᱠᱚᱢ ᱤᱭᱟᱹᱧ ᱞᱟᱹᱭᱟ, ᱢᱚᱡᱟᱧ ᱞᱟᱹᱭᱟ? ᱞᱟᱡᱟᱣ ᱛᱮᱦᱚᱸ ᱵᱟᱢ ᱵᱩᱡᱽ ᱫᱟ, ᱞᱟᱹᱭ ᱛᱮ ᱞᱟᱡᱟᱣ᱾ ᱡᱤᱱᱤᱥ ᱫᱚ ᱱᱤᱭᱟᱹ ᱦᱚᱛᱮᱡ ᱛᱮᱜᱮ ᱥᱮ᱾ ᱦᱮᱸ ᱠᱩᱲᱟᱹ, ᱱᱤᱛᱚᱜ ᱫᱚ ᱧᱮᱞ ᱢᱮ, ᱱᱤᱛᱚᱜ ᱡᱟᱜᱮ ᱦᱚᱭᱛᱳ ᱫᱩᱠ ᱨᱮᱱᱟᱜ ᱚᱲᱟᱜ ᱨᱮᱱᱟᱜ ᱠᱟᱱᱟ, ᱟᱫᱚ ᱱᱤᱛᱚᱜ ᱫᱚ ᱠᱤᱪᱷᱩ ᱠᱚᱨᱟᱣ ᱨᱮᱱᱟᱜ ᱢᱮᱱᱟᱜᱼᱟ? ᱵᱟᱹᱱᱩᱜᱼᱟ, ᱠᱟᱹᱴᱤᱡ ᱢᱟᱨᱟᱝ ᱡᱤᱱᱤᱥ ᱛᱮᱵᱚᱱ ᱟᱵᱚ ᱠᱷᱟᱹᱯᱟᱹᱨᱤ ᱠᱟᱱᱟ᱾ ᱟᱫᱚ ᱱᱤᱛᱚᱜ ᱫᱚᱵᱚᱱ ᱦᱩᱭᱱᱟ᱾ ᱵᱩᱡᱽ ᱫᱟᱢ, ᱱᱚᱣᱟ ᱡᱤᱱᱫᱮᱜᱤ ᱨᱮ ᱵᱟᱝ ᱥᱚᱝᱥᱳᱫᱷᱚᱱᱚᱜᱼᱟ ᱱᱤᱛᱚᱜ᱾ ᱟᱫᱚ ᱵᱷᱩᱞ ᱦᱩᱭ ᱠᱟᱱᱟ, ᱵᱷᱩᱞ ᱦᱩᱭ ᱠᱟᱱᱟ ᱛᱚ, ᱵᱷᱩᱞ ᱛᱚ ᱦᱩᱭᱮᱱ ᱜᱮᱭᱟ᱾ ᱦᱮᱸ, ᱮᱵᱟᱨ ᱥᱤᱠᱠᱷᱟ ᱫᱚᱠᱚ ᱧᱟᱢ ᱦᱩᱭᱱᱟ᱾ ᱦᱮᱸ᱾ ᱱᱚᱣᱟ ᱦᱚᱛᱮᱡ ᱛᱮ ᱵᱟᱵᱚᱱ ᱢᱮᱛᱟᱜ ᱠᱟᱱᱟ᱾ ᱦᱮᱸ, ᱡᱤᱱᱤᱥ ᱯᱮ ᱵᱩᱡᱽ ᱧᱟᱢ ᱠᱮᱫᱟ ᱡᱮ ᱪᱮᱫ ᱦᱚᱛᱮᱡ ᱛᱮᱠᱚ ᱚᱵᱡᱮᱠᱥᱚᱱ ᱠᱮᱫᱟ᱾ ᱦᱮᱸ, ᱵᱩᱡᱽ ᱧᱟᱢ ᱠᱮᱫᱟ ᱯᱮ, ᱵᱟᱥ, ᱪᱟᱵᱟᱭᱮᱱᱟ᱾ ᱮᱵᱟᱨᱮ ᱫᱚ ᱟᱫᱚ ᱵᱟᱯᱮ ᱟᱹᱜᱩ ᱵᱟᱲᱟ᱾ ᱟᱞᱮ ᱫᱚ ᱵᱟᱞᱮ ᱟᱴᱠᱟᱣ ᱠᱟᱜ ᱯᱮᱭᱟ ᱥᱮ, ᱱᱚᱰᱮ ᱞᱮ ᱦᱮᱡ ᱠᱟᱱᱟ᱾ ᱟᱨ ᱱᱤᱭᱟᱹ ᱞᱟᱦᱟ ᱯᱟᱛᱷᱚᱨ ᱵᱟᱹᱡᱟᱹᱣ ᱠᱟᱱᱟ ᱠᱚ, ᱦᱮᱡ ᱦᱩᱭ ᱠᱟᱱᱟ᱾ ᱛᱚᱵᱮ? ᱚᱱᱟ ᱦᱚᱛᱮᱡ ᱛᱮᱜᱮ ᱦᱮᱡ ᱦᱩᱭ ᱠᱟᱱᱟ᱾ ᱴᱮᱠᱟᱣ ᱦᱩᱭ ᱠᱚᱜᱼᱟ, ᱦᱮᱸ ᱛᱚ, ᱟᱫᱚ ᱚᱱᱮ ᱚᱱᱠᱟ ᱜᱚᱜᱚ ᱦᱚᱲ ᱫᱚ ᱵᱟᱝ ᱠᱚ ᱥᱟᱦᱟᱣ ᱫᱟᱲᱮᱭᱟᱜᱼᱟ, ᱵᱩᱡᱽ ᱫᱟᱢ, ᱜᱚᱜᱚ ᱦᱚᱲ ᱫᱚ ᱵᱟᱠᱚ ᱥᱟᱦᱟᱣ ᱫᱟᱲᱮᱭᱟᱜᱼᱟ᱾ ᱦᱮᱸ ᱛᱚ, ᱴᱷᱤᱠ ᱜᱮᱭᱟ᱾ ᱥᱚᱵ ᱠᱷᱚᱱ ᱵᱮᱥᱤ ᱜᱚᱜᱚ ᱦᱚᱲ ᱠᱚ ᱨᱤᱭᱮᱠᱥᱚᱱ ᱠᱚ ᱦᱟᱛᱟᱣ ᱛᱟᱦᱮᱸᱫ᱾ ᱵᱟᱵᱟ ᱦᱚᱲ ᱫᱚ ᱞᱟᱸᱫᱟ ᱛᱮᱜᱮ ᱢᱚᱴᱟᱝᱟ, ᱠᱤᱱᱛᱩ ᱜᱚᱜᱚ ᱦᱚᱲ ᱫᱚ ᱵᱟᱝ ᱠᱚ ᱥᱟᱦᱟᱣᱟ ᱵᱟᱹᱵᱩ᱾ ᱦᱮᱸ ᱛᱚ, ᱴᱷᱤᱠ ᱜᱮᱭᱟ᱾ ᱟᱨ ᱜᱚᱜᱚ ᱦᱚᱲ ᱥᱚᱸᱜᱮ ᱛᱚ ᱨᱚᱲ ᱦᱚᱸ ᱵᱟᱢ ᱨᱚᱲ ᱫᱟᱲᱮᱭᱟᱜᱼᱟ, ᱜᱚᱜᱚ ᱦᱚᱲ ᱪᱤᱠᱟᱹ ᱛᱮᱢ ᱨᱚᱲᱟ? ᱠᱟᱹᱴᱤᱡ ᱢᱟᱨᱟᱝ ᱡᱤᱱᱤᱥ ᱞᱟᱹᱜᱤᱫ ᱛᱮ ᱚᱱᱟ ᱡᱩᱫᱤ ᱚᱱᱟ ᱴᱷᱤᱠ ᱠᱟᱛᱮ ᱜᱮᱯᱮ ᱢᱮᱞᱟᱣ ᱠᱟᱫᱟ ᱯᱮ, ᱴᱷᱤᱠᱟᱹᱱ ᱠᱟᱫᱟ ᱯᱮ, ᱠᱤᱱᱛᱩ ᱚᱱᱟ ᱢᱚᱡᱮ ᱡᱩᱫᱤ ᱵᱟᱢ ᱵᱚᱫᱚᱞ ᱠᱮᱭᱟ, ᱛᱟᱦᱚᱞᱮ ᱠᱳᱱᱳ ᱵᱮᱯᱟᱨ ᱵᱟᱝ ᱛᱟᱦᱮᱸ ᱠᱟᱱᱟ᱾ ᱛᱮᱦᱮᱧ ᱞᱟᱥ ᱦᱚᱸ ᱨᱟᱯᱟᱜ ᱱᱚᱣᱟ ᱡᱷᱟᱢᱮᱞᱟ ᱵᱟᱝ ᱦᱩᱭ ᱠᱚᱜ ᱛᱟᱢᱟ, ᱪᱮᱫ ᱜᱮ ᱵᱟᱝ᱾ ᱚᱱᱮ ᱡᱮᱢ ᱞᱟᱹᱭ ᱠᱟᱜ ᱩᱱᱠᱩ ᱫᱚ ᱥᱟᱞᱜᱚᱸᱰᱟ ᱢᱚᱡᱮ ᱠᱟᱱᱟ ᱠᱚ, ᱟᱨ ᱟᱞᱮ ᱫᱚ ᱡᱟᱹᱢᱵᱩᱣᱟᱹ ᱢᱚᱡᱮ᱾ ᱦᱚᱸᱜᱼᱚ ᱱᱚᱣᱟ ᱜᱮᱢ ᱠᱷᱟᱨᱟᱯ ᱟᱠᱟᱫᱟ, ᱢᱟᱨᱟᱝ ᱡᱤᱱᱤᱥ᱾ ᱫᱳᱥ ᱫᱚ ᱱᱤᱭᱟᱹ ᱜᱮ ᱛᱟᱢ ᱢᱟᱨᱟᱝ, ᱵᱟᱹᱠᱤᱭᱟᱜ ᱫᱳᱥ ᱫᱚ ᱠᱳᱱᱳ ᱜᱮ ᱵᱟᱹᱱᱩᱜᱼᱟ᱾ ᱵᱩᱡᱽ? ᱪᱮᱫ? ᱜᱚᱴᱟ ᱢᱩᱞᱰᱤ ᱯᱟᱨᱛᱟ, ᱜᱚᱴᱟ ᱱᱚᱣᱟ ᱠᱚᱨᱮ ᱞᱳᱠᱮᱞ ᱤᱧ ᱟᱥᱮᱱ ᱢᱮᱭᱟ, ᱪᱮᱫ ᱮᱢ ᱵᱩᱡᱽ ᱫᱟ? ᱜᱚᱴᱟᱧ ᱫᱟᱬᱟᱭᱮᱫ ᱛᱮ ᱵᱚᱫᱱᱟᱢ ᱦᱩᱭ ᱠᱟᱱ ᱛᱮ ᱚᱱᱟᱛᱮᱧ ᱤᱭᱟᱹ ᱢᱮᱭᱟ, ᱵᱩᱡᱽ ᱫᱟᱢ ᱥᱮ? ᱚᱠᱟ ᱮᱭᱥᱮ ᱛᱮ ᱤᱭᱟᱹ ᱦᱩᱭᱩᱜ ᱛᱟᱦᱮᱸ ᱥᱮ ᱪᱮᱫ ᱡᱷᱟᱢᱮᱞᱟ? ᱚᱱᱟᱜᱮ, ᱵᱟᱠᱷᱟᱡ ᱞᱟᱦᱟ ᱫᱚ ᱡᱷᱟᱢᱮᱞᱟ ᱫᱚ ᱵᱟᱝ ᱦᱩᱭᱩᱜᱼᱟ᱾ ᱟᱫᱚ ᱢᱟ ᱞᱟᱦᱟ ᱱᱚᱝᱠᱟ ᱠᱚ ᱦᱮᱡ ᱵᱟᱲᱟᱜᱼᱟ᱾ ᱡᱷᱟᱞᱠᱟᱣ ᱠᱟᱱ ᱜᱮᱭᱟ ᱱᱤᱛᱚᱜ᱾ ᱟᱫᱚ ᱦᱩᱭ ᱛᱟᱵ ᱠᱟᱱᱟ᱾ ᱦᱩᱭ ᱛᱟᱵ ᱠᱟᱱᱟ᱾ ᱱᱚᱜᱼᱚᱭ ᱱᱚᱰᱮ ᱡᱮᱢᱚᱱ, ᱱᱚᱰᱮ ᱡᱚᱛᱚ ᱦᱚᱲ ᱢᱮᱱᱟᱜ ᱵᱚᱱᱟ, ᱡᱮᱢᱚᱱ ᱤᱧ ᱟᱯᱮ ᱮᱵᱟᱨᱮ ᱱᱟᱡᱽᱡᱚ ᱠᱟᱛᱷᱟ ᱜᱤᱧ ᱞᱟᱹᱭᱟᱫ ᱯᱮᱭᱟ, ᱠᱤᱱᱛᱩ ᱟᱯᱮ ᱴᱷᱮᱱ ᱤᱧ ᱢᱩᱠ ᱫᱩᱥᱤ᱾ ᱱᱤᱛᱚᱜ ᱡᱚᱛᱚ ᱫᱚ ᱪᱟᱵᱟ ᱴᱷᱤᱠ ᱠᱟᱱᱟ᱾ ᱡᱤᱱᱤᱥ ᱵᱩᱡᱽ ᱯᱮ᱾ ᱡᱟᱦᱟᱸᱭ ᱨᱚᱲᱟᱭ ᱩᱱᱤ ᱜᱮ ᱮᱭᱵᱟᱨᱮ ᱱᱟᱡᱽᱡᱚᱣᱟᱜ ᱜᱤᱧ ᱢᱮᱛᱟ ᱯᱮᱭᱟ, ᱠᱤᱱᱛᱩ ᱤᱧ ᱢᱩᱠ ᱫᱩᱥᱤᱭᱮᱱᱟ ᱟᱯᱮ ᱴᱷᱮᱱ ᱠᱷᱚᱱ, ᱵᱩᱡᱽ ᱫᱟᱯᱮ ᱥᱮ? ᱠᱤᱱᱛᱩ ᱚᱛᱷᱚᱪᱚ ᱤᱧ ᱵᱷᱟᱞᱤᱭᱟᱜ ᱤᱧ ᱢᱮᱱ ᱠᱮᱫᱟ, ᱦᱚᱲ ᱵᱟᱠᱚ ᱢᱮᱱᱟ᱾ ᱱᱟᱡᱽᱡᱚ ᱡᱤᱱᱤᱥ ᱫᱚ ᱢᱮᱱᱛᱮ ᱫᱚ ᱚᱡᱮ ᱠᱚ ᱵᱩᱡᱟ, ᱵᱩᱡᱽ ᱫᱟᱢ? ᱯᱚᱨᱮ ᱛᱮᱠᱚ ᱵᱩᱡᱽ ᱧᱟᱢᱟ᱾ ᱱᱟᱡᱽᱡᱚ ᱫᱚ ᱱᱟᱡᱽᱡᱚ ᱠᱚ ᱢᱮᱱᱟ ᱥᱮ᱾ ᱦᱮᱸ᱾ ᱱᱤᱭᱟᱹ ᱠᱟᱛᱷᱟ ᱛᱮᱜᱮ ᱤᱭᱟᱹ ᱦᱩᱭ ᱠᱟᱱᱟ, ᱵᱟᱠᱷᱟᱡ ᱫᱚ ᱚᱱᱱᱚ ᱤᱭᱟᱹ ᱫᱚ ᱵᱟᱝ ᱠᱟᱱᱟ᱾ ᱦᱮᱸ᱾ ᱦᱮᱸ, ᱚᱱᱟ ᱜᱮᱛᱚ ᱜᱟᱞᱢᱟᱨᱟᱣ ᱫᱚ᱾ ᱦᱮᱸ, ᱡᱮᱦᱮᱛᱩ ᱡᱚᱛᱚ ᱜᱮ ᱚᱵᱡᱮᱠᱥᱚᱱ ᱦᱩᱭᱩᱜ ᱠᱟᱱᱟ, ᱟᱭᱳ ᱦᱚᱲ ᱦᱚᱸ ᱠᱚ ᱤᱭᱟᱹᱭᱮᱫᱟ᱾ ᱤᱭᱟᱹ ᱞᱟᱜᱟᱜ ᱠᱟᱱᱟ, ᱛᱟᱦᱞᱮ ᱟᱫᱚ᱾ ᱦᱮᱸ᱾ ᱟᱨ ᱵᱟᱝ ᱦᱮᱸ, ᱱᱚᱣᱟᱴᱟᱜ ᱫᱚᱞᱮ ᱥᱤᱫᱷᱟᱹ ᱜᱚᱫ ᱠᱟᱜᱼᱟ᱾ ᱦᱮᱸ ᱛᱚ, ᱫᱩ ᱜᱚᱜᱚ ᱦᱚᱲ ᱫᱚ ᱛᱷᱚᱲᱟ ᱢᱮᱛᱟ ᱠᱚᱢ, ᱟᱫᱚ ᱥᱮ ᱡᱟᱜᱮ ᱦᱩᱭ ᱠᱟᱱᱟ, ᱟᱫᱚ ᱪᱤᱠᱟᱹᱭᱟᱢ ᱱᱤᱛᱚᱜ ᱫᱚ? ᱡᱩᱫᱤ ᱱᱚᱣᱟ ᱨᱮᱱᱟᱜ ᱡᱩᱫᱤ ᱥᱚᱢᱢᱤᱞᱚᱱ ᱢᱮᱱᱟᱜᱼᱟ, ᱢᱤᱫᱴᱮᱱ ᱱᱤᱭᱟᱹ ᱜᱮ ᱟᱫᱚ᱾ ᱢᱤᱴᱤᱝ ᱠᱚ ᱫᱩᱲᱩᱵ ᱢᱟ, ᱤᱭᱟᱹᱭ ᱢᱟ, ᱧᱮᱞ ᱞᱮᱜᱟᱭ ᱢᱟ, ᱯᱚᱨᱤᱪᱟᱞᱚᱱᱟ ᱠᱟᱛᱮ᱾ ᱱᱚᱣᱟ ᱛᱷᱟᱱᱟ ᱯᱚᱨᱡᱚᱱᱛᱚ ᱚᱱᱟ ᱠᱮᱥ ᱪᱟᱞᱟᱣ ᱞᱮᱱᱟ, ᱨᱚᱜᱷᱩᱱᱟᱛᱷᱯᱩᱨ ᱛᱷᱟᱱᱟ ᱨᱮ᱾ ᱚᱱᱟ ᱨᱮᱭᱟᱜ ᱟᱞᱮ, ᱚᱱᱟ ᱢᱤᱢᱟᱝᱥᱟ ᱨᱮᱭᱟᱜ ᱠᱟᱜᱚᱡᱽ ᱦᱚᱸ ᱢᱮᱱᱟᱜᱼᱟ, ᱯᱨᱚᱢᱟᱱ ᱟᱹᱞᱤᱧ ᱴᱷᱮᱱ ᱚᱱᱟ ᱵᱮᱜᱽ ᱨᱮ᱾ ᱚᱠᱟ ᱫᱤᱱ ᱦᱩᱭ ᱞᱮᱱᱟ ᱟᱨ ᱚᱱᱟ ᱨᱮ ᱚᱠᱚᱭ ᱠᱚ ᱥᱟᱹᱠᱷᱤ ᱠᱚ ᱛᱟᱦᱮᱸ ᱠᱟᱱᱟ, ᱚᱱᱟ ᱢᱤᱢᱟᱝᱥᱟ ᱦᱩᱭ ᱞᱮᱱᱟ, ᱚᱱᱟ ᱚᱞ ᱛᱟᱦᱮᱸ ᱠᱟᱱᱟ ᱡᱮ ᱟᱯᱮ ᱫᱚ ᱥᱚᱥᱟᱱ ᱨᱮ ᱥᱟᱱᱟᱢ ᱦᱚᱲᱟᱜ ᱜᱮ ᱨᱟᱯᱟᱜ ᱨᱮᱭᱟᱜ ᱚᱫᱷᱤᱠᱟᱨ ᱢᱮᱱᱟᱜᱼᱟ, ᱵᱟᱯᱮ ᱵᱚᱱᱫᱚ ᱫᱟᱲᱮᱭᱟᱠᱚᱣᱟ᱾ ᱚᱱᱟ ᱞᱮᱠᱟ ᱠᱟᱛᱮ ᱦᱮᱸ, ᱯᱚᱨᱮ ᱠᱚ ᱦᱮᱸ ᱥᱟᱹᱨᱤ ᱠᱮᱫᱟ ᱟᱨ ᱛᱷᱟᱱᱟ ᱨᱮᱠᱚ ᱥᱟᱭᱤᱱ ᱠᱟᱫᱟ᱾ ᱚᱱᱟ ᱢᱤᱢᱟᱝᱥᱟ ᱨᱮᱭᱟᱜ ᱚᱱᱟ ᱯᱨᱚᱢᱟᱱ ᱟᱹᱞᱤᱧ ᱡᱟᱦᱟᱸ ᱠᱟᱛᱷᱟ ᱞᱤᱧ ᱢᱮᱱ ᱠᱮᱫᱟ, ᱚᱱᱟ ᱯᱨᱚᱢᱟᱱ ᱟᱹᱞᱤᱧ ᱴᱷᱮᱱ ᱦᱚᱸ ᱢᱮᱱᱟᱜᱼᱟ᱾ ᱚᱱᱟ ᱫᱚ ᱨᱚᱜᱷᱩᱱᱟᱛᱷᱯᱩᱨ ᱛᱷᱟᱱᱟ ᱨᱮᱜᱮ ᱦᱩᱭ ᱞᱮᱱᱟ᱾ ᱰᱮᱴ ᱫᱚ ᱵᱟᱹᱞᱤᱧ ᱫᱤᱥᱟᱹᱭᱮᱫᱟ, ᱛᱚ ᱚᱱᱟ ᱜᱷᱚᱴᱚᱱᱟ ᱦᱩᱭ ᱞᱮᱱᱟ 9 ᱟᱜᱚᱥᱴ, ᱵᱤᱥᱥᱚ ᱟᱹᱫᱤᱵᱟᱹᱥᱤ ᱫᱤᱵᱚᱥ ᱦᱤᱞᱳᱜ᱾ ᱛᱚ ᱱᱚᱝᱠᱟᱱ ᱦᱚᱸᱠᱚ ᱵᱮᱢᱟᱱ, ᱟᱨ ᱱᱩᱠᱩ ᱠᱚ ᱞᱟᱹᱭᱫᱟ ᱟᱞᱮ ᱵᱟᱞᱮ ᱱᱟᱦᱟᱪᱟᱨ ᱮᱫᱟ ᱟᱨ ᱟᱞᱮ ᱠᱚ ᱯᱷᱟᱸᱥᱟᱣ ᱞᱮᱭᱟ᱾ ᱪᱤᱠᱟ ᱛᱮᱠᱚ ᱞᱟᱹᱭ ᱫᱟᱲᱮᱭᱟᱜ ᱠᱟᱱᱟ ᱱᱩᱠᱩ? ᱪᱤᱠᱟ ᱛᱮᱠᱚ ᱞᱟᱹᱭ ᱫᱟᱲᱮᱭᱟᱜ ᱠᱟᱱᱟ? ᱚᱱᱟ ᱢᱤᱫᱴᱟᱝ ᱜᱷᱚᱴᱚᱱᱟ ᱦᱩᱭᱱᱟ᱾ ᱟᱨ ᱠᱟᱹᱴᱤᱡ ᱤᱧ ᱞᱟᱹᱭᱟ, ᱟᱨ ᱢᱤᱫᱴᱟᱝ ᱜᱷᱚᱴᱚᱱᱟ ᱛᱟᱦᱮᱸ ᱠᱟᱱᱟ ᱨᱤᱥᱮᱱᱴ, ᱠᱤᱪᱷᱩ ᱫᱤᱱ ᱞᱟᱦᱟᱨᱮ᱾ ᱥᱚᱨᱦᱟᱭ ᱯᱚᱨᱮ ᱜᱮ? ᱥᱚᱨᱦᱟᱭ ᱯᱚᱨᱮ ᱜᱮ, ᱡᱮ ᱦᱤᱞᱳᱜ ᱚᱱᱟ ᱯᱩᱡᱟᱹ ᱠᱚ ᱵᱚᱱᱫᱚ ᱞᱟᱹᱜᱤᱫᱚᱜ ᱠᱟᱱ ᱛᱟᱦᱮᱱᱟ ᱟᱞᱮᱭᱟᱜ ᱢᱟᱹᱡᱷᱤ ᱛᱷᱟᱱ, ᱱᱚᱣᱟᱴᱟᱜ ᱢᱟᱹᱡᱷᱤ ᱛᱷᱟᱱ ᱨᱮ, ᱚᱸᱰᱮ ᱟᱞᱮ ᱵᱟᱞᱮ ᱵᱚᱱᱫᱚ ᱦᱚᱪᱚ ᱠᱚᱣᱟ, ᱢᱮᱱᱫᱟ ᱱᱚᱣᱟ ᱟᱞᱮ ᱢᱟᱹᱡᱷᱤ ᱛᱷᱟᱱ ᱠᱟᱱᱟ, ᱱᱚᱰᱮ ᱟᱞᱮ ᱞᱮ ᱵᱚᱸᱜᱟᱭᱟ, ᱟᱞᱮ ᱵᱚᱸᱜᱟ ᱵᱩᱨᱩ ᱟᱞᱮ ᱵᱟᱞᱮ ᱵᱚᱱᱫᱚ ᱦᱚᱪᱚᱣᱟᱜᱼᱟ᱾ ᱛᱟᱦᱞᱮ ᱱᱚᱰᱮ ᱟᱞᱮ ᱡᱤᱣᱤ ᱪᱟᱞᱟᱜ ᱛᱟᱞᱮ, ᱱᱚᱣᱟ ᱵᱚᱸᱜᱟ ᱟᱞᱮ ᱵᱟᱞᱮ, ᱱᱚᱣᱟ ᱛᱷᱟᱱ ᱵᱟᱞᱮ ᱟᱲᱟᱜᱟ, ᱟᱨ ᱟᱯᱮᱭᱟᱜ ᱠᱟᱛᱷᱟ ᱛᱮ ᱵᱟᱞᱮ ᱵᱚᱱᱫᱚᱜᱼᱟ᱾ ᱟᱨ ᱵᱚᱸᱜᱟ ᱵᱩᱨᱩ ᱟᱞᱮ ᱫᱟᱲᱮ ᱠᱚ ᱮᱢᱟᱜ ᱞᱮᱭᱟ, ᱟᱨ ᱩᱱᱠᱩ ᱠᱚ ᱫᱟᱹᱲ ᱠᱮᱫᱟ, ᱞᱟᱜᱟ ᱠᱮᱫᱟ ᱠᱚ, ᱟᱞᱮ ᱦᱟᱢᱞᱟ ᱠᱚ ᱪᱟᱹᱞᱩ ᱠᱮᱫᱟ, ᱟᱞᱮ ᱥᱟᱱᱟᱢ ᱦᱚᱲ ᱠᱚ ᱩᱰᱩᱠ ᱮᱱᱟ ᱟᱨ ᱠᱚ ᱫᱟᱹᱲ ᱠᱮᱫᱟ ᱵᱚᱸᱜᱟ ᱫᱟᱲᱮ ᱛᱮ᱾ ᱛᱚ ᱱᱚᱝᱠᱟᱱᱟᱜ ᱦᱚᱸ ᱜᱷᱚᱴᱚᱱᱟ ᱢᱮᱱᱟᱜᱼᱟ᱾ ᱚᱱᱟ ᱜᱷᱚᱴᱚᱱᱟ ᱛᱟᱭᱱᱚᱢ ᱜᱮ ᱟᱞᱮ ᱢᱤᱫᱴᱟᱝ ᱚᱸᱰᱮ ᱠᱟᱹᱴᱤᱡ ᱵᱟᱸᱫᱷ ᱜᱟᱹᱰᱭᱟᱹ ᱢᱮᱱᱟᱜᱼᱟ, ᱥᱟᱱᱟᱢ ᱦᱟᱱᱟ ᱠᱩᱞᱦᱤ ᱨᱮᱱ ᱱᱚᱣᱟ ᱠᱩᱞᱦᱤ ᱨᱮᱱ ᱥᱟᱱᱟᱢ ᱦᱚᱲᱟᱜ ᱜᱮ ᱚᱸᱰᱮ ᱚᱝᱥᱚ ᱢᱮᱱᱟᱜᱼᱟ, ᱥᱮᱭᱟᱨ ᱢᱮᱱᱟᱜᱼᱟ᱾ ᱟᱨ ᱦᱟᱹᱠᱩ ᱜᱟᱲᱟᱜ ᱠᱚ ᱛᱟᱦᱮᱸ ᱠᱟᱱᱟ, ᱦᱮᱡ ᱱᱟᱠᱚ 30-40 ᱡᱚᱱ ᱦᱚᱴᱟᱛ ᱜᱚᱜᱚ ᱦᱚᱲ ᱵᱟᱵᱟ ᱦᱚᱲ ᱟᱛᱮ, ᱟᱨ ᱦᱟᱹᱠᱩ ᱠᱚ ᱥᱟᱵ ᱠᱮᱫ ᱠᱚᱣᱟ᱾ ᱵᱩᱡᱽ ᱵᱟᱢ ᱵᱩᱡᱽ ᱞᱮᱠᱷᱟᱡ ᱫᱚ ᱚᱱᱟ ᱥᱮᱴ ᱵᱤᱱᱛᱤ ᱠᱟᱱᱟ ᱚᱱᱟ ᱫᱚ᱾ ᱟᱨ ᱵᱤᱱ ᱞᱟᱹᱭ ᱛᱮᱜᱮ ᱱᱚᱰᱮ ᱥᱮᱭᱟᱨ ᱫᱚ ᱵᱟᱠᱚ ᱞᱟᱹᱭᱟᱫ ᱠᱚᱣᱟ᱾ ᱟᱨ ᱠᱚ ᱢᱮᱛᱟ ᱠᱚ ᱠᱟᱱᱟ, ᱱᱚᱰᱮᱱ ᱠᱚ ᱥᱮᱭᱟᱨ, ᱱᱚᱣᱟ ᱠᱩᱞᱦᱤ ᱨᱮᱱ ᱥᱮᱭᱟᱨ ᱠᱚ ᱪᱟᱞᱟᱣ ᱮᱱᱟ ᱡᱮ, "ᱟᱞᱮᱭᱟᱜ ᱦᱚᱸᱛᱚ ᱚᱝᱥᱚ ᱢᱮᱱᱟᱜᱼᱟ, ᱛᱟᱦᱞᱮ ᱦᱟᱹᱠᱩ ᱯᱮ ᱥᱟᱵ ᱠᱚᱣᱟ, ᱵᱟᱯᱮ ᱞᱟᱹᱭᱮᱫ ᱞᱮᱭᱟ, ᱦᱟᱹᱠᱩ ᱫᱚᱞᱮ ᱧᱟᱢ ᱠᱚᱣᱟ ᱥᱮ ᱵᱟᱝ? ᱮᱢᱟ ᱯᱮᱭᱟᱞᱮ᱾" ᱦᱟᱹᱠᱩ ᱠᱚ ᱥᱟᱵ ᱠᱟᱜ ᱠᱚᱣᱟ, ᱦᱚᱨᱦᱚ ᱠᱟᱜ ᱠᱚᱣᱟ ᱠᱚ, ᱢᱮᱱ ᱫᱟᱠᱚ, "ᱚᱱᱛᱮ ᱨᱮᱵᱚᱱ ᱦᱟᱹᱴᱤᱧ ᱠᱚᱣᱟ ᱠᱷᱮᱛ ᱥᱮᱫ ᱨᱮ, ᱵᱟᱸᱫᱷ ᱨᱟᱠᱟᱵ ᱠᱟᱛᱮ᱾" ᱚᱸᱰᱮ ᱠᱷᱚᱱ ᱠᱚ ᱢᱮᱱ ᱠᱮᱫᱟ, "ᱠᱷᱮᱛ ᱨᱮᱫᱚ ᱵᱟᱵᱚᱱ ᱦᱟᱹᱴᱤᱧ ᱠᱚᱣᱟ, ᱦᱟᱱᱟ ᱥᱠᱩᱞ ᱥᱮᱫ ᱵᱚᱱ ᱦᱟᱹᱴᱤᱧ ᱠᱚᱣᱟ, ᱵᱟᱜᱽᱣᱟᱱ ᱥᱠᱩᱞ ᱥᱮᱫ ᱨᱮ᱾" ᱚᱱᱠᱟ ᱛᱮᱠᱚ ᱦᱟᱱᱛᱮ ᱠᱚ ᱯᱷᱟᱨᱟᱠ ᱥᱮᱫ ᱠᱚ ᱤᱫᱤᱭᱮᱫ ᱠᱚᱣᱟ, ᱟᱨ ᱚᱱᱛᱮ ᱫᱚ ᱴᱷᱮᱸᱜᱟ ᱟᱛᱮ ᱟᱭᱳ ᱦᱚᱲ ᱠᱚ ᱟᱹᱜᱩ ᱠᱟᱜ ᱠᱟᱱᱟ ᱱᱤᱝᱠᱟ ᱴᱷᱮᱸᱜᱟ ᱫᱟᱞ ᱞᱟᱹᱜᱤᱫ᱾ ᱱᱩᱱᱟᱹᱜ ᱪᱚᱠᱨᱟᱱᱛᱚ ᱛᱟᱦᱮᱸ ᱠᱟᱱ ᱛᱟᱠᱚᱣᱟ ᱱᱩᱠᱩ ᱥᱚᱲᱚᱡᱚᱱᱛᱨᱚ, ᱱᱩᱠᱩ ᱫᱟᱞ ᱛᱚᱞ ᱞᱟᱹᱜᱤᱫ, ᱜᱩᱱᱰᱟᱹᱜᱤᱨᱤ ᱞᱟᱹᱜᱤᱫ ᱥᱚᱵ ᱫᱤᱱ᱾ ᱢᱤᱫᱴᱟᱝ ᱜᱷᱚᱴᱚᱱᱟ ᱫᱚ ᱵᱟᱝ ᱠᱟᱱᱟ᱾ ᱛᱤᱦᱤᱧ ᱱᱚᱝᱠᱟ ᱦᱟᱢᱞᱟ ᱠᱮᱫᱟ ᱠᱚ, ᱫᱤᱥᱚᱢ ᱦᱚᱲ ᱠᱚ ᱧᱮᱞ ᱠᱮᱫᱟ, ᱱᱚᱣᱟ ᱫᱚ ᱵᱟᱝ ᱠᱟᱱᱟ᱾ ᱱᱚᱣᱟ ᱞᱟᱦᱟᱨᱮ ᱥᱚᱥᱟᱱ ᱨᱮᱠᱚ ᱦᱟᱢᱞᱟ ᱟᱠᱟᱫᱟ, ᱢᱟᱹᱡᱷᱤ ᱛᱷᱟᱱ ᱨᱮ ᱯᱩᱡᱟᱹ ᱠᱚ ᱵᱚᱱᱫᱚ ᱞᱟᱹᱜᱤᱫᱚᱜ ᱠᱟᱱ ᱛᱟᱞᱮᱭᱟ, ᱟᱨ ᱡᱳᱨ ᱠᱟᱛᱮ ᱦᱟᱹᱠᱩ ᱠᱚ ᱥᱟᱵ ᱠᱟᱜ ᱠᱚᱣᱟ ᱚᱱᱟ ᱵᱟᱸᱫᱷ, ᱤᱠᱟᱹᱲᱤ ᱠᱚ ᱢᱮᱛᱟᱜᱼᱟ ᱵᱟᱸᱫᱷ᱾ ᱟᱨ ᱚᱱᱟ ᱯᱚᱨᱮ ᱚᱱᱠᱟ ᱜᱷᱚᱴᱚᱱᱟ ᱦᱩᱭ ᱠᱟᱱᱟ᱾ ᱟᱨ ᱚᱱᱟ ᱡᱮ ᱛᱤᱦᱤᱧ 20, ᱢᱟᱱᱮ 15-16 ᱵᱚᱪᱷᱚᱨ ᱚᱱᱟ ᱢᱟᱹᱰᱟᱹᱭ ᱵᱚᱸᱜᱟ ᱵᱩᱨᱩ ᱠᱷᱚᱱ ᱠᱚ ᱵᱚᱧᱪᱤᱛᱚ ᱟᱠᱟᱫ ᱞᱮᱭᱟ᱾ ᱱᱩᱱᱟᱹᱜ ᱠᱚ ᱠᱷᱟᱨᱟᱯᱟ, ᱱᱩᱱᱟᱹᱜ ᱠᱚ ᱱᱚᱝᱠᱟᱱᱟᱜ ᱜᱷᱚᱴᱚᱱᱟ ᱢᱮᱱᱟᱜᱼᱟ᱾ ᱱᱚᱣᱟ ᱫᱤᱥᱚᱢ ᱦᱚᱲ ᱱᱚᱣᱟ ᱧᱮᱞ ᱛᱟᱞᱟᱝ ᱛᱮ ᱧᱮᱞ ᱛᱟᱵᱚᱱ ᱯᱮ, ᱟᱨ ᱱᱩᱠᱩ ᱱᱚᱝᱠᱟᱱ ᱵᱮᱢᱟᱱ ᱦᱚᱲ ᱟᱨ ᱧᱮᱞ ᱪᱤᱱᱦᱟᱹᱣ ᱠᱚ ᱛᱟᱵᱚᱱ ᱯᱮ᱾ ᱟᱨ ᱱᱚᱣᱟ ᱜᱮ ᱟᱞᱮ ᱞᱮ ᱢᱮᱱᱟ᱾ ᱟᱪᱪᱷᱟ, ᱱᱚᱣᱟ ᱠᱟᱹᱴᱤᱡ ᱞᱤᱧ ᱠᱞᱤᱭᱟᱨ ᱧᱚᱜᱚᱜ ᱠᱟᱱᱟ᱾ ᱡᱟᱦᱟᱸ ᱚᱸᱰᱮ ᱛᱤᱨᱞᱟᱹ ᱠᱚ ᱢᱮᱱᱮᱫᱼᱟ ᱡᱮ ᱟᱞᱮ ᱧᱩᱛᱩᱢ ᱛᱮᱠᱚ ᱠᱮᱥ ᱠᱟᱣᱟᱫ ᱞᱮᱭᱟ, ᱱᱚᱣᱟ ᱛᱤᱱᱟᱹᱜ ᱜᱟᱱ ᱥᱟᱹᱨᱤᱭᱟ? ᱠᱮᱥ ᱠᱟᱣᱟᱫ ᱠᱚᱣᱟ ᱯᱮ ᱥᱮ ᱵᱟᱝ? ᱟᱨ ᱩᱱᱤ ᱡᱟᱦᱟᱸᱭ ᱠᱚᱲᱟ ᱜᱤᱫᱽᱨᱟᱹᱭ ᱢᱮᱱᱮᱫᱼᱟ ᱤᱧ ᱦᱚᱸᱠᱚ ᱠᱮᱥ ᱠᱟᱫᱤᱧᱟ ᱨᱮᱯ ᱠᱮᱥ ᱨᱮ, ᱱᱚᱣᱟ ᱠᱮᱥ ᱠᱮᱯᱮᱥ ᱟᱯᱮ ᱛᱟᱞᱟᱨᱮ ᱦᱩᱭ ᱟᱠᱟᱱᱟ ᱥᱮ ᱵᱟᱝ? ᱦᱮᱸ, ᱱᱚᱣᱟ ᱫᱚ ᱟᱹᱰᱤ ᱢᱟᱨᱟᱝ ᱵᱮᱵᱟᱹᱲᱤᱡ ᱱᱟᱦᱟᱪᱟᱨ ᱦᱩᱭ ᱞᱮᱱᱟ᱾ ᱚᱱᱟ ᱠᱷᱟᱹᱛᱤᱨ ᱜᱮ ᱛᱮᱦᱮᱧ ᱡᱟᱦᱟᱸ ᱛᱤᱨᱞᱟᱹ ᱠᱚ ᱪᱮᱛᱟᱱ ᱨᱮ ᱱᱟᱦᱟᱪᱟᱨ ᱦᱩᱭᱱᱟ, ᱟᱞᱮ ᱚᱸᱰᱮ ᱛᱤᱨᱞᱟᱹ ᱠᱚ ᱪᱮᱛᱟᱱ ᱨᱮ ᱚᱱᱠᱟ ᱱᱟᱦᱟᱪᱟᱨ ᱦᱩᱭ ᱞᱮᱱᱟ᱾ ᱟᱨ ᱚᱸᱰᱮ ᱡᱟᱦᱟᱸ ᱡᱟᱭᱜᱟ ᱛᱮᱦᱮᱧ ᱡᱟᱦᱟᱸ ᱠᱚ ᱵᱚᱱᱫᱚ ᱠᱚ ᱪᱟᱞᱟᱣ ᱞᱮᱱᱟ, ᱱᱚᱣᱟ ᱞᱟᱦᱟ ᱨᱮᱦᱚᱸ ᱡᱟᱭᱜᱟ ᱵᱚᱱᱫᱚ ᱠᱚ ᱪᱟᱞᱟᱣ ᱞᱮᱱᱟ᱾ ᱟᱨ ᱟᱞᱮᱨᱮᱱ ᱛᱤᱨᱞᱟᱹ ᱠᱚ ᱪᱮᱛᱟᱱ ᱨᱮ ᱫᱟᱞ ᱛᱚᱞ ᱠᱚ ᱮᱦᱚᱵ ᱞᱮᱫᱟ᱾ ᱟᱨ ᱟᱹᱰᱤ ᱟᱹᱰᱤ ᱚᱱᱟ ᱠᱷᱟᱹᱛᱤᱨ ᱜᱮ ᱱᱚᱣᱟ ᱠᱚ ᱢᱤᱫᱴᱟᱝ ᱟᱭᱤᱱᱤ ᱵᱮᱵᱚᱥᱛᱷᱟ ᱦᱟᱛᱟᱣ ᱞᱟᱹᱜᱤᱫ, ᱡᱟᱛᱮ ᱢᱟᱱᱮ ᱱᱚᱝᱠᱟᱱᱟᱜ ᱵᱮᱵᱟᱹᱲᱤᱡ ᱠᱟᱹᱢᱤ ᱟᱞᱚ ᱦᱩᱭᱩᱜ ᱢᱟ ᱟᱨ ᱱᱚᱣᱟ ᱨᱮᱭᱟᱜ ᱵᱤᱪᱟᱹᱨ ᱧᱟᱢᱚᱜ ᱢᱟ᱾ ᱚᱱᱟ ᱞᱮᱠᱟ ᱛᱮᱜᱮ ᱡᱮᱦᱮᱛᱩ ᱵᱮᱵᱟᱹᱲᱤᱡ ᱠᱟᱹᱢᱤ ᱦᱩᱭ ᱞᱮᱱᱟ, ᱱᱟᱦᱟᱪᱟᱨ ᱦᱩᱭ ᱞᱮᱱᱟ, ᱚᱱᱟ ᱛᱮᱜᱮ ᱚᱱᱟ ᱫᱚ ᱯᱨᱚᱥᱟᱥᱚᱱ ᱴᱷᱮᱱ ᱱᱚᱣᱟ ᱨᱮᱭᱟᱜ ᱵᱮᱵᱚᱥᱛᱷᱟ ᱞᱟᱹᱜᱤᱫ ᱠᱮᱥ ᱠᱚᱨᱟᱣ ᱦᱩᱭ ᱞᱮᱱᱟ᱾ ᱢᱤᱫᱴᱟᱝ ᱵᱟᱹᱲᱤᱡ ᱦᱚᱲᱮ ᱵᱟᱹᱲᱤᱡ ᱠᱟᱹᱢᱤᱭᱟ ᱟᱨ ᱚᱱᱟ ᱡᱩᱫᱤᱢ ᱯᱨᱚᱥᱨᱚᱭ ᱮᱢᱟᱜᱼᱟ, ᱱᱚᱝᱠᱟᱱᱟᱜ ᱵᱟᱹᱲᱤᱡ ᱠᱟᱹᱢᱤ ᱪᱟᱞᱟᱜ ᱜᱮᱭᱟ᱾ ᱚᱱᱟ ᱞᱟᱹᱜᱤᱫ ᱛᱮ ᱟᱞᱮ ᱱᱚᱣᱟ ᱨᱮᱱᱟᱜ ᱠᱮᱥ ᱠᱚᱨᱟᱣ ᱦᱩᱭ ᱞᱮᱱᱟ᱾ ᱡᱮᱦᱮᱛᱩ ᱚᱱᱟ ᱜᱷᱚᱴᱚᱱᱟ ᱜᱷᱚᱴᱟᱣ ᱞᱮᱭᱟ, ᱚᱱᱟ ᱯᱨᱚᱢᱟᱱ ᱢᱮᱱᱟᱜᱼᱟ᱾ ᱟᱨ ᱱᱩᱠᱩ ᱫᱚᱠᱚ ᱞᱟᱹᱭᱫᱟ, ᱱᱩᱱᱟᱹᱜ ᱠᱤᱪᱷᱩ ᱜᱷᱚᱴᱚᱱᱟ ᱜᱷᱚᱴᱟᱣ ᱠᱚᱨᱟᱣ ᱠᱟᱛᱮ ᱦᱚᱸ ᱢᱮᱱ ᱫᱚᱠᱚ ᱟᱞᱮᱭᱟᱜ ᱫᱚ ᱫᱳᱥ ᱵᱟᱹᱱᱩᱜᱼᱟ᱾ ᱪᱤᱠᱟᱹᱛᱮ ᱯᱩᱡᱟᱹᱢ ᱵᱚᱱᱫᱚ ᱠᱮᱫᱮᱭᱟ? ᱪᱤᱠᱟᱹᱛᱮ ᱥᱚᱥᱟᱱ ᱨᱮᱢ ᱢᱚᱲᱟ ᱵᱟᱢ ᱨᱟᱯᱟᱜ ᱦᱚᱪᱚᱭᱮ ᱠᱟᱱᱟ? ᱪᱤᱠᱟᱹᱛᱮ ᱵᱤᱱ ᱢᱮᱱᱛᱮ ᱦᱟᱹᱠᱩᱢ ᱥᱟᱵ ᱤᱫᱤ ᱠᱮᱫ ᱠᱚᱣᱟ? ᱱᱚᱣᱟ ᱢᱟᱹᱡᱷᱤ ᱛᱷᱟᱱ ᱨᱮ ᱪᱤᱠᱟᱹ ᱯᱩᱡᱟᱹ ᱵᱚᱱᱫᱚᱢ ᱦᱤᱡᱩᱜ ᱠᱟᱱᱟ ᱟᱢ ᱫᱚ? ᱟᱢᱟᱜ ᱢᱟᱹᱡᱷᱤ ᱛᱷᱟᱱ ᱟᱞᱟᱫᱟ ᱠᱟᱱᱟ, ᱟᱢ ᱥᱚᱸᱜᱮ ᱟᱞᱮ ᱠᱳᱱᱳ ᱦᱟᱱᱟ ᱟᱹᱛᱩ ᱥᱚᱸᱜᱮ ᱱᱚᱣᱟ ᱟᱹᱛᱩ ᱠᱳᱱᱳ ᱞᱤᱝᱠ ᱵᱟᱹᱱᱩᱜᱼᱟ᱾ ᱟᱨ ᱱᱚᱰᱮ ᱟᱢ ᱫᱚ ᱩᱱᱟᱹᱜ ᱫᱚᱞ ᱵᱚᱞ ᱛᱮᱢ ᱦᱤᱡᱩᱜ ᱠᱟᱱᱟᱢ ᱯᱩᱡᱟᱹ ᱵᱚᱱᱫᱚ ᱞᱟᱹᱜᱤᱫ᱾ ᱪᱮᱫ ᱚᱛᱷᱚᱨᱤᱴᱤ ᱛᱟᱦᱮᱸ ᱠᱟᱱ ᱛᱟᱠᱚᱣᱟ? ᱱᱩᱠᱩ ᱫᱚ ᱥᱚᱵ ᱥᱚᱢᱚᱭ ᱱᱚᱰᱮ ᱜᱩᱱᱰᱟᱹ ᱦᱟᱢᱞᱟᱜᱤᱨᱤ ᱠᱚ ᱪᱟᱹᱞᱩᱭᱮᱫᱟ᱾ ᱟᱨ ᱱᱚᱰᱮ ᱦᱚᱸ ᱱᱚᱣᱟ ᱦᱚᱸᱠᱚ ᱠᱚᱨᱟᱣ ᱞᱟᱹᱜᱤᱫᱚᱜ ᱠᱟᱱᱟ ᱡᱮ ᱱᱚᱰᱮ ᱟᱞᱮ ᱛᱮᱞᱠᱩᱯᱤ ᱵᱟᱹᱨᱱᱤ ᱜᱷᱟᱴ ᱵᱟᱞᱮ ᱦᱩᱭ ᱦᱚᱪᱚᱣᱟᱜᱼᱟ᱾ ᱟᱞᱮ ᱫᱚ ᱱᱚᱝᱠᱟᱱᱟᱜ ᱠᱟᱱᱟ, ᱱᱩᱱᱟᱹᱜ ᱩᱫᱟᱨ ᱢᱟᱱᱚᱥᱤᱠᱚᱛᱟ ᱠᱟᱛᱮ ᱱᱚᱣᱟ ᱱᱤᱡᱮᱥᱥᱚ ᱴᱟᱠᱟ ᱠᱟᱛᱮ ᱠᱤᱨᱤᱧ ᱠᱟᱛᱮ ᱨᱮᱦᱚᱸ ᱱᱚᱣᱟ ᱫᱤᱥᱚᱢ ᱦᱚᱲ ᱞᱟᱹᱜᱤᱫ, ᱟᱵᱚ ᱟᱹᱫᱤᱵᱟᱹᱥᱤ ᱥᱟᱱᱛᱟᱲ ᱠᱚᱣᱟᱜ ᱡᱟᱝ ᱵᱟᱦᱟ ᱵᱳᱦᱮᱞ ᱞᱟᱹᱜᱤᱫ ᱱᱚᱣᱟ ᱛᱮᱞᱠᱩᱯᱤ ᱵᱟᱹᱨᱱᱤ ᱜᱷᱟᱴ ᱵᱮᱱᱟᱣ ᱞᱟᱹᱜᱤᱫ ᱱᱚᱣᱟ ᱡᱟᱭᱜᱟ ᱞᱮ ᱮᱢᱚᱜ ᱠᱟᱱᱟ, ᱫᱟᱱ ᱮᱫᱟ᱾ ᱟᱨ ᱱᱩᱠᱩ ᱫᱚ ᱵᱟᱭᱨᱮ ᱨᱮᱱ ᱛᱮᱦᱮᱧ ᱠᱚ ᱢᱮᱛᱟ ᱠᱚ ᱠᱟᱱᱟ, ᱡᱟᱦᱟᱸᱭ ᱱᱮᱣᱛᱟ ᱯᱮᱲᱟ ᱠᱚᱠᱚ ᱦᱮᱡ ᱞᱮᱱᱟ, ᱫᱤᱥᱚᱢ ᱨᱮᱱ ᱡᱟᱦᱟᱸᱭ ᱠᱚᱞᱮ ᱱᱮᱣᱛᱟ ᱞᱮᱫ ᱠᱚᱣᱟ ᱱᱚᱣᱟ ᱯᱨᱳᱜᱨᱟᱢ ᱨᱮ ᱤᱭᱟᱹ ᱞᱟᱹᱜᱤᱫ, ᱥᱟᱹᱠᱷᱤ ᱥᱚᱵᱷᱟᱭ ᱞᱟᱹᱜᱤᱫ, ᱱᱩᱠᱩ ᱠᱚ ᱢᱮᱛᱟ ᱠᱚ ᱠᱟᱱᱟ, "ᱟᱯᱮ ᱫᱚ ᱪᱮᱫ ᱞᱟᱹᱜᱤᱫ ᱯᱮ ᱦᱮᱡ ᱟᱠᱟᱱᱟ? ᱪᱮᱫᱟᱜ ᱯᱮ ᱦᱮᱡ ᱟᱠᱟᱱᱟ? ᱚᱠᱚᱭ ᱟᱹᱜᱩ ᱟᱠᱟᱫ ᱯᱮᱭᱟᱭ? ᱟᱹᱞᱤᱧ ᱱᱚᱣᱟ ᱯᱨᱚᱥᱱᱚ ᱩᱱᱠᱩ ᱴᱷᱮᱱ ᱯᱨᱚᱥᱱᱚᱧ ᱫᱚᱦᱚᱭᱟ, ᱟᱯᱮ ᱡᱟᱦᱟᱸ ᱛᱮᱞᱠᱩᱯᱤ ᱢᱮᱞᱟ ᱯᱮ ᱠᱚᱨᱟᱣ, ᱵᱟᱹᱨᱱᱤᱜᱷᱟᱴ ᱯᱮ ᱠᱚᱨᱟᱣᱮᱫ ᱛᱟᱵᱚᱱᱟ, ᱟᱯᱮ ᱦᱚᱸᱛᱚ ᱫᱤᱥᱚᱢ ᱦᱚᱲ ᱴᱷᱮᱱ ᱪᱩᱨᱩᱡ ᱪᱟᱣᱞᱮ ᱠᱷᱚᱭ ᱯᱮ ᱪᱟᱞᱟᱜ ᱠᱟᱱᱟ᱾ ᱥᱟᱱᱟᱢ ᱵᱞᱚᱠ ᱨᱮ, ᱥᱟᱵ ᱰᱤᱵᱷᱤᱡᱚᱱ ᱮᱨᱤᱭᱟ ᱨᱮ ᱪᱩᱨᱩᱡ ᱪᱟᱣᱞᱮ ᱯᱮ ᱠᱷᱚᱭᱮᱫ ᱠᱚᱣᱟ ᱟᱨ ᱯᱮ ᱠᱟᱞᱮᱠᱥᱚᱱ ᱮᱫᱟ ᱛᱮᱞᱠᱩᱯᱤ ᱧᱩᱛᱩᱢ ᱛᱮ ᱠᱚᱨᱟᱣ ᱞᱟᱹᱜᱤᱫ᱾ ᱛᱟᱦᱞᱮ ᱟᱯᱮ ᱫᱚ ᱪᱮᱫᱟᱜ ᱵᱟᱭᱨᱮ ᱯᱮ ᱪᱟᱞᱟᱜ ᱠᱟᱱᱟ ᱠᱟᱞᱮᱠᱥᱚᱱ? ᱟᱨ ᱯᱮ ᱢᱮᱱᱫᱟ ᱪᱮᱫᱟᱜ ᱵᱟᱭᱨᱮ ᱨᱮᱱ ᱯᱮ ᱦᱮᱡ ᱟᱠᱟᱱᱟ? ᱱᱤᱛᱚᱜ ᱫᱚ ᱱᱚᱣᱟ ᱜᱚᱱᱚᱛᱟᱱᱛᱨᱤᱠ ᱫᱤᱥᱚᱢ ᱨᱮᱫᱚ ᱡᱟᱦᱟᱸᱭ ᱜᱮ ᱡᱟᱦᱟᱸ ᱴᱷᱮᱱ ᱱᱮᱛᱟᱭᱟ, ᱯᱨᱳᱜᱨᱟᱢ ᱠᱚᱨᱟᱣᱟ, ᱥᱟᱱᱟᱢ ᱦᱚᱲᱮᱢ ᱦᱮᱡ ᱫᱟᱲᱮᱭᱟᱜᱼᱟ, ᱚᱠᱚᱭ ᱜᱮ ᱵᱟᱢ ᱵᱚᱱᱫᱚ ᱫᱟᱲᱮᱭᱟᱭᱟ᱾ ᱡᱟᱦᱟᱸᱭ ᱱᱮᱣᱛᱟ ᱯᱮᱲᱟ ᱠᱚ ᱦᱮᱡ ᱞᱮᱱᱟ ᱫᱤᱥᱚᱢ ᱨᱮᱱ, ᱥᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱱᱮᱛᱟ ᱜᱚᱢᱠᱮ ᱠᱚ, ᱱᱩᱠᱩ ᱫᱚ ᱫᱟᱨᱮ ᱵᱟᱠᱚ ᱢᱟᱜ ᱟᱠᱟᱫᱟ, ᱱᱩᱠᱩ ᱫᱚ ᱵᱟᱠᱚ ᱵᱟᱹᱲᱤᱡ ᱟᱠᱟᱫᱟ, ᱱᱩᱠᱩ ᱫᱚ ᱥᱟᱹᱠᱷᱤ ᱥᱚᱵᱷᱟ ᱞᱟᱹᱜᱤᱫ ᱠᱚ ᱦᱮᱡ ᱞᱮᱱᱟ ᱟᱨ ᱱᱚᱣᱟ ᱯᱨᱳᱜᱨᱟᱢ ᱩᱰᱷᱟᱹᱣ ᱞᱟᱹᱜᱤᱫ ᱠᱚ ᱦᱮᱡ ᱞᱮᱱᱟ᱾ ᱛᱟᱦᱞᱮ ᱱᱩᱠᱩ ᱫᱚ ᱪᱮᱫᱟᱜ ᱯᱮ ᱵᱟᱫᱷᱟᱭᱮᱫ ᱠᱚᱣᱟ? ᱱᱩᱠᱩᱣᱟᱜ ᱜᱟᱹᱰᱤ ᱯᱮ ᱯᱟᱢᱪᱟᱨ ᱟᱠᱟᱫᱟ, ᱱᱩᱠᱩ ᱯᱮ ᱟᱴᱚᱠᱮᱫ ᱠᱚᱣᱟ, ᱱᱩᱠᱩ ᱟᱹᱰᱤ ᱨᱚᱠᱚᱢ ᱜᱟᱹᱞᱤ ᱜᱟᱞᱟᱪ ᱯᱮ ᱮᱢ ᱟᱠᱟᱫ ᱠᱚᱣᱟ᱾ ᱟᱨ ᱟᱯᱮ ᱜᱮ ᱛᱟᱦᱞᱮ ᱚᱱᱟ ᱡᱟᱹᱢᱵᱩᱣᱟᱹ ᱠᱷᱚᱱ ᱮᱴᱟᱜ ᱟᱹᱛᱩ ᱵᱟᱯᱮ ᱪᱟᱞᱟᱜᱼᱟ? ᱩᱱᱠᱩ ᱫᱚ ᱪᱮᱫ ᱫᱳᱥ? ᱩᱱᱠᱩ ᱫᱚ ᱟᱞᱮ ᱞᱮ ᱱᱮᱣᱛᱟ ᱟᱹᱜᱩ ᱟᱠᱟᱫ ᱠᱚᱣᱟ᱾ ᱩᱱᱠᱩ ᱫᱚ ᱦᱮᱡ ᱫᱟᱲᱮ ᱜᱮᱭᱟ, ᱟᱞᱮ ᱞᱮ ᱱᱮᱣᱛᱟ ᱠᱚᱣᱟ, ᱤᱧ ᱢᱤᱫᱴᱟᱝ ᱵᱟᱯᱞᱟᱜ ᱤᱧ, ᱡᱟᱦᱟᱱᱟᱜ ᱤᱧ ᱠᱟᱹᱢᱤᱭᱟ, ᱚᱸᱰᱮ ᱫᱚ ᱤᱧ ᱨᱮᱱ ᱱᱮᱣᱛᱟ ᱯᱮᱲᱟᱧ ᱟᱹᱜᱩ ᱠᱚᱣᱟ, ᱛᱟᱦᱞᱮ ᱢᱮᱛᱟᱭ ᱟᱢ ᱫᱚ ᱪᱮᱫᱟᱜ ᱮᱢ ᱦᱮᱡ ᱟᱠᱟᱱᱟ? ᱦᱮᱸ ᱜᱚᱢᱠᱮ, ᱟᱵᱮᱱ ᱜᱮ ᱚᱱᱟ ᱯᱨᱚᱥᱱᱚ ᱞᱤᱧ ᱫᱚᱦᱚᱭᱟ, ᱟᱨ ᱫᱤᱥᱚᱢ ᱦᱚᱲ ᱴᱷᱮᱱ ᱚᱱᱟ ᱯᱨᱚᱥᱱᱚ ᱢᱟᱞᱤᱧ ᱠᱩᱠᱞᱤ, ᱱᱚᱣᱟ ᱨᱮᱭᱟᱜ ᱛᱮᱞᱟ ᱦᱚᱸᱞᱤᱧ ᱠᱷᱚᱡᱟ᱾ ᱛᱟᱦᱞᱮ ᱱᱚᱝᱠᱟᱱᱟᱜ ᱠᱚ ᱵᱮᱵᱟᱹᱲᱤᱡᱼᱟ᱾ ᱟᱨ ᱱᱚᱣᱟ ᱞᱮ ᱢᱮᱱᱫᱟ, ᱚᱱᱟ ᱛᱮᱞᱠᱩᱯᱤ ᱵᱟᱹᱨᱱᱤᱜᱷᱟᱴ ᱫᱚ ᱱᱤᱛ ᱦᱚᱸ ᱦᱩᱭᱩᱜᱼᱟ ᱟᱨ ᱟᱨᱦᱚᱸ ᱦᱩᱭᱩᱜᱼᱟ, ᱟᱨ ᱱᱚᱣᱟ ᱫᱚ ᱵᱟᱠᱚ ᱟᱴᱠᱟᱣ ᱫᱟᱲᱮᱭᱟᱜᱼᱟ᱾ ᱪᱮᱫᱟᱜ? ᱠᱟᱨᱚᱱ ᱱᱚᱣᱟ ᱨᱮᱭᱟᱜ ᱯᱨᱚᱢᱟᱱ ᱢᱮᱱᱟᱜᱼᱟ, ᱨᱮᱠᱚᱨᱰ ᱢᱮᱱᱟᱜᱼᱟ᱾ ᱤᱧ ᱠᱚ ᱜᱚᱡᱤᱧᱟ ᱯᱚᱨᱢᱮᱥᱣᱚᱨ ᱵᱮᱥᱨᱟᱭ ᱜᱩᱡᱩᱜ ᱨᱮᱦᱚᱸ ᱚᱱᱟ ᱛᱮᱞᱠᱩᱯᱤ ᱵᱟᱹᱨᱱᱤᱜᱷᱟᱴ ᱫᱚ ᱵᱟᱝ ᱵᱚᱱᱫᱚᱜᱼᱟ᱾ ᱱᱚᱣᱟ ᱫᱚ ᱮᱠᱫᱚᱢ, ᱤᱧᱤᱧ ᱜᱩᱡᱩᱜ ᱨᱮᱦᱚᱸ ᱤᱧᱨᱮᱱ ᱜᱤᱫᱽᱨᱟᱹ ᱚᱱᱟᱭ ᱧᱟᱢᱟ, ᱤᱧᱨᱮᱱ ᱜᱚᱲᱚᱢ ᱠᱚᱲᱟ ᱧᱩᱛᱩᱢ ᱨᱟᱠᱟᱵᱚᱜᱼᱟ᱾ ᱱᱚᱣᱟ ᱢᱤᱰᱤᱭᱟ ᱪᱮᱱᱮᱞ ᱥᱟᱶ ᱤᱧ ᱢᱮᱱᱫᱟ, ᱱᱩᱠᱩ ᱥᱟᱶ ᱪᱮᱞᱮᱧᱡᱽ ᱠᱟᱛᱮ ᱡᱤᱣᱤ ᱪᱟᱞᱟᱣ ᱫᱟᱲᱮᱭᱟᱜᱼᱟ᱾ ᱛᱚ ᱱᱚᱣᱟ ᱢᱤᱰᱤᱭᱟ ᱨᱮᱦᱚᱸᱧ ᱢᱮᱱᱫᱟ, ᱱᱚᱣᱟ ᱠᱟᱜᱚᱡᱽ ᱡᱟᱭᱜᱟ ᱵᱟᱞᱮ ᱟᱲᱟᱜᱟ ᱟᱞᱮ᱾ ᱛᱚ ᱡᱟᱭᱦᱳᱠ, ᱥᱟᱱᱟᱢ ᱫᱤᱥᱚᱢ ᱦᱚᱲ ᱠᱚ, ᱱᱚᱰᱮ ᱟᱹᱰᱤ ᱩᱛᱟᱹᱨ ᱟᱵᱚᱨᱮᱱ ᱜᱚᱢᱠᱮ ᱠᱚ ᱢᱮᱱᱟᱜ ᱠᱚᱣᱟ᱾ ᱱᱩᱭ ᱜᱚᱢᱠᱮ ᱦᱚᱸ ᱮᱱᱦᱤᱞᱳᱜ ᱥᱮᱴᱮᱨ ᱛᱟᱦᱮᱸ ᱠᱟᱱᱟ ᱟᱨ ᱱᱩᱭ ᱦᱚᱸ ᱟᱭᱟᱜ ᱠᱟᱛᱷᱟᱭ ᱫᱚᱦᱚᱭᱟ᱾ ᱮᱱᱦᱤᱞᱳᱜᱟᱜ ᱫᱤᱱ ᱨᱮ ᱪᱮᱫ ᱞᱮᱠᱟ ᱪᱮᱠᱟᱣ ᱟᱠᱟᱱᱟ, ᱟᱡ ᱞᱮᱠᱟᱛᱮᱭ ᱞᱟᱹᱭᱟ, ᱟᱨ ᱟᱡ ᱫᱚ ᱪᱤᱞᱤ ᱠᱟᱱᱟᱭ ᱟᱨ ᱟᱭᱟᱜ ᱪᱤᱱᱛᱟᱹ ᱵᱷᱟᱵᱽᱱᱟ ᱪᱮᱫ ᱠᱟᱱ ᱛᱟᱭᱟ᱾ ᱴᱷᱤᱠ ᱜᱮᱭᱟ ᱜᱚᱢᱠᱮ, ᱢᱟ ᱩᱯᱨᱩᱢ ᱞᱟᱹᱭ ᱵᱮᱱ ᱟᱵᱮᱱᱟᱜ ᱯᱩᱭᱞᱩ, ᱟᱨ ᱜᱷᱚᱴᱚᱱᱟ ᱵᱮᱱ ᱞᱟᱹᱭᱟ᱾ ᱟᱹᱞᱤᱧᱟᱜ ᱧᱩᱛᱩᱢ ᱫᱚ ᱨᱟᱡᱮᱱ ᱢᱟᱱᱰᱤ, ᱟᱹᱛᱩ ᱫᱚ ᱫᱤᱜᱽᱱᱚᱜᱚᱨ, ᱛᱷᱟᱱᱟ ᱨᱚᱜᱷᱩᱱᱟᱛᱷᱯᱩᱨ, ᱟᱨ ᱟᱹᱞᱤᱧ ᱫᱚ ᱱᱚᱣᱟ ᱛᱮᱞᱠᱩᱯᱤ ᱵᱟᱹᱨᱱᱤ ᱜᱷᱟᱴ ᱴᱨᱟᱥᱴ ᱨᱮᱱ ᱯᱨᱮᱥᱤᱰᱮᱱᱴ᱾ ᱛᱮᱦᱮᱧ ᱟᱹᱞᱤᱧᱟᱜ ᱯᱩᱭᱞᱟᱹ ᱠᱟᱛᱷᱟ ᱫᱚ ᱱᱚᱣᱟ ᱜᱮ, ᱱᱩᱠᱩ ᱯᱨᱚᱛᱷᱚᱢ ᱛᱮ ᱢᱚᱬᱮ ᱦᱚᱲᱟᱜ ᱧᱩᱛᱩᱢ ᱛᱮ ᱡᱟᱦᱟᱸ ᱡᱟᱭᱜᱟ ᱛᱟᱦᱮᱸ ᱠᱟᱱᱟ, ᱟᱹᱞᱤᱧ ᱴᱨᱟᱥᱴ ᱴᱷᱮᱱ ᱫᱟᱱ ᱞᱟᱹᱜᱤᱫ ᱠᱚ ᱢᱤᱫ ᱫᱤᱱ ᱠᱚ ᱦᱮᱡ ᱮᱱᱟ᱾ ᱦᱮᱡ ᱠᱟᱛᱮ ᱟᱹᱞᱤᱧ ᱞᱤᱧ ᱧᱮᱞ ᱠᱮᱫᱟ, ᱩᱱᱠᱩ ᱢᱚᱬᱮ ᱦᱚᱲᱟᱜ ᱧᱩᱛᱩᱢ ᱨᱮ ᱠᱟᱜᱚᱡᱽ ᱯᱚᱛᱨᱚ, ᱥᱚᱨᱡᱚᱢᱤᱱ ᱨᱮ ᱪᱟᱞᱟᱣ ᱠᱟᱛᱮ ᱟᱹᱞᱤᱧ ᱛᱚᱫᱚᱱᱛᱚ ᱠᱟᱛᱮ ᱞᱤᱧ ᱧᱮᱞ ᱠᱮᱫᱟ, ᱠᱟᱜᱚᱡᱽ ᱯᱚᱛᱨᱚ ᱠᱚᱞᱤᱧ ᱧᱮᱞ ᱠᱮᱫᱟ ᱡᱮ ᱠᱟᱜᱚᱡᱽ ᱯᱚᱛᱨᱚ ᱴᱷᱤᱠ ᱜᱮᱭᱟ, ᱱᱩᱠᱩᱣᱟᱜ ᱧᱩᱛᱩᱢ ᱨᱮ ᱯᱟᱠᱟ ᱯᱚᱲᱪᱟ ᱠᱚ ᱡᱚᱛᱚ ᱥᱟᱨᱪᱤᱝ ᱠᱟᱛᱮ ᱞᱤᱧ ᱧᱮᱞ ᱠᱮᱫᱟ ᱡᱮ ᱦᱩᱭ ᱟᱠᱟᱱ ᱛᱟᱠᱚᱣᱟ᱾ ᱛᱚᱠᱷᱚᱱ ᱟᱹᱞᱤᱧ ᱩᱱᱠᱩ ᱴᱷᱮᱱ ᱠᱷᱚᱱ, ᱩᱱᱠᱩ ᱞᱤᱧ ᱢᱮᱛᱟᱜ ᱠᱚᱣᱟ, ᱡᱚᱠᱷᱚᱱ ᱟᱯᱮ ᱯᱮ ᱫᱟᱱ ᱫᱟ ᱱᱚᱣᱟ ᱫᱤᱥᱚᱢ ᱦᱚᱲ ᱞᱟᱹᱜᱤᱫ ᱛᱮ, ᱤᱧ ᱵᱮᱠᱛᱤ ᱞᱟᱹᱜᱤᱫ ᱛᱚ ᱵᱟᱝ, ᱛᱮ ᱱᱮ ᱦᱚᱲ ᱛᱮᱞᱠᱩᱯᱤ ᱵᱟᱹᱨᱱᱤᱜᱷᱟᱴ ᱰᱮᱵᱷᱞᱚᱯ ᱞᱟᱹᱜᱤᱫ ᱛᱮ ᱱᱮ ᱦᱚᱲᱟᱜ ᱦᱚᱸ ᱟᱹᱰᱤ ᱢᱟᱨᱟᱝ ᱠᱩᱠᱢᱩ ᱢᱮᱱᱟᱜᱼᱟ᱾ ᱛᱮᱦᱮᱧ ᱟᱵᱚᱨᱮᱱ ᱡᱷᱟᱲᱜᱨᱟᱢ, ᱢᱮᱫᱽᱱᱟᱯᱩᱨ, ᱵᱟᱸᱠᱩᱲᱟ ᱠᱚᱨᱮ ᱠᱚ ᱦᱤᱡᱩᱜ ᱠᱟᱱᱟ ᱠᱚ ᱱᱚᱰᱮ ᱡᱟᱝ ᱵᱟᱦᱟ ᱵᱳᱦᱮᱞ ᱞᱟᱹᱜᱤᱫ, ᱩᱱᱠᱩ ᱠᱚ ᱟᱹᱰᱤ ᱦᱟᱸᱰᱮ ᱱᱟᱰᱮ ᱠᱚ ᱛᱟᱦᱮᱱ ᱠᱟᱱᱟ᱾ ᱚᱱᱟ ᱠᱚ ᱧᱮᱞ ᱠᱟᱛᱮ ᱛᱤᱦᱤᱧ ᱚᱸᱰᱮ ᱱᱮ ᱦᱚᱲ ᱩᱫᱽᱫᱳᱠᱛᱚ ᱦᱟᱛᱟᱣ ᱦᱩᱭᱱᱟ᱾ ᱛᱤᱦᱤᱧ ᱟᱹᱞᱤᱧ ᱫᱚ ᱚᱱᱟ ᱵᱮᱸᱜᱟᱲ ᱡᱚᱢ ᱞᱟᱹᱜᱤᱫ ᱥᱮ ᱨᱟᱦᱮᱲ ᱟᱛᱟ ᱞᱟᱹᱜᱤᱫ, ᱱᱚᱣᱟ ᱠᱚ ᱞᱟᱹᱜᱤᱫ ᱪᱤᱱᱛᱟᱹ ᱵᱷᱟᱵᱽᱱᱟ ᱫᱚ ᱵᱟᱝ, ᱛᱤᱦᱤᱧ ᱟᱵᱚᱣᱟᱜ ᱫᱷᱚᱨᱚᱢ ᱜᱟᱲ ᱵᱟᱧᱪᱟᱣ ᱞᱟᱹᱜᱤᱫ ᱟᱨ ᱛᱤᱦᱤᱧ ᱟᱵᱚᱣᱟᱜ ᱥᱚᱢᱟᱡᱽ ᱨᱮᱭᱟᱜ ᱡᱟᱦᱟᱸ ᱦᱚᱲ ᱠᱚ ᱵᱷᱟᱹᱞᱤ ᱰᱟᱦᱟᱨ ᱛᱮ ᱪᱮᱛᱚᱱᱟ ᱟᱨ ᱤᱫᱤ ᱠᱚ ᱞᱟᱹᱜᱤᱫ ᱱᱩᱭ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱫᱚ ᱩᱫᱽᱫᱳᱜᱽ ᱛᱮᱭ ᱦᱟᱛᱟᱣ ᱠᱟᱫᱟ᱾ ᱚᱱᱟ ᱤᱫᱤ ᱠᱟᱛᱮ ᱜᱮ ᱟᱞᱮ ᱠᱚ ᱥᱟᱱᱟᱢ ᱠᱚ ᱫᱩᱲᱩᱵ ᱯᱟᱱᱛᱮ ᱠᱟᱛᱮ ᱡᱮ ᱛᱤᱦᱤᱧ ᱮᱱᱦᱤᱞᱳᱜ ᱟᱵᱚ 13 ᱛᱟᱹᱨᱤᱠᱷ ᱦᱤᱞᱳᱜ ᱵᱚᱱ ᱢᱤᱫᱴᱮᱱ ᱱᱚᱣᱟ ᱛᱮᱞᱠᱩᱯᱤ ᱵᱟᱹᱨᱱᱤᱜᱷᱟᱴ ᱵᱚᱱ ᱥᱤᱞᱟᱱᱟᱥᱟ, ᱚᱸᱰᱮ ᱚᱠᱚᱭ ᱠᱚᱵᱚᱱ ᱟᱹᱜᱩ ᱠᱚᱣᱟ? ᱤᱧᱟᱹᱜ ᱧᱮᱞ ᱟᱨ ᱪᱤᱱᱛᱟᱹ ᱵᱷᱟᱵᱽᱱᱟ ᱧᱮᱞ ᱦᱩᱭᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱥᱚᱢᱟᱡᱽ ᱨᱮᱭᱟᱜ ᱮ ᱠᱟᱹᱢᱤ ᱠᱟᱱᱟ, ᱩᱱᱤᱜᱮ ᱥᱚᱴᱷᱤᱠ ᱵᱷᱟᱹᱞᱤ ᱰᱟᱦᱟᱨ ᱛᱮ ᱟᱵᱚ ᱟᱹᱫᱤᱵᱟᱹᱥᱤ ᱠᱚᱭ ᱤᱫᱤᱭᱮᱫ ᱵᱚᱱᱟ᱾ ᱛᱟᱦᱚᱞᱮ ᱚᱱᱟ ᱨᱮᱱ ᱞᱤᱰᱟᱨ ᱜᱮᱵᱚᱱ ᱟᱹᱜᱩ ᱠᱚᱣᱟ, ᱡᱮᱞᱟ ᱯᱨᱮᱥᱤᱰᱮᱱᱴ, ᱥᱴᱮᱴ ᱯᱨᱮᱥᱤᱰᱮᱱᱴ᱾ ᱱᱚᱣᱟ ᱠᱚ ᱥᱤᱫᱽᱫᱷᱟᱱᱛᱚ ᱦᱟᱛᱟᱣ ᱠᱟᱛᱮ ᱤᱧ ᱜᱮ ᱱᱚᱣᱟ ᱛᱷᱟᱱᱟ ᱠᱚᱨᱮ ᱤᱱᱯᱷᱚᱨᱢᱮᱥᱚᱱ ᱮᱢ ᱦᱩᱭᱱᱟ᱾ ᱮᱱ ᱦᱤᱞᱳᱜ ᱟᱞᱮ ᱴᱷᱤᱠ ᱚᱱᱟ ᱠᱟᱹᱢᱤ ᱟᱨᱚᱢᱵᱚ ᱪᱟᱞᱟᱣ ᱠᱟᱱᱟ᱾ ᱟᱞᱮᱭᱟᱜ ᱥᱚᱢᱯᱩᱨᱱᱚ ᱠᱟᱹᱢᱤ ᱦᱚᱨᱟ ᱵᱟᱝ ᱦᱩᱭ ᱠᱟᱱᱟ᱾ ᱴᱷᱤᱠ 2ᱴᱟ ᱵᱟᱡᱟᱜ ᱠᱟᱱ ᱛᱟᱦᱮᱱᱟ, ᱩᱱ ᱚᱠᱛᱚ ᱚᱠᱟ ᱠᱷᱚᱱ ᱪᱚ ᱩᱱᱠᱩ ᱠᱚ ᱟᱹᱜᱩ ᱠᱮᱫ ᱠᱚᱣᱟ᱾ ᱩᱱᱠᱩ ᱦᱚᱸ ᱮᱠᱫᱚᱢ ᱴᱮᱸᱜᱚᱡ ᱟᱛᱮ, ᱦᱟᱱᱟ ᱴᱷᱮᱸᱜᱟ ᱞᱟᱹᱴᱷᱤ ᱟᱛᱮ ᱠᱚ ᱦᱮᱡ ᱮᱱᱟ᱾ ᱦᱮᱸ, ᱱᱮ ᱦᱚᱲ ᱪᱮᱛᱟᱱ ᱨᱮᱦᱚᱸ ᱯᱩᱨᱟᱹ ᱦᱮᱢᱯᱟᱨ ᱠᱚ ᱞᱟᱜᱟᱣ ᱠᱮᱫᱟ᱾ ᱦᱮᱸ, ᱱᱩᱜᱼᱩ ᱱᱚᱝᱠᱟ ᱚᱱᱠᱟᱱ ᱦᱚᱲ ᱠᱟᱱᱟ ᱠᱚ᱾ ᱦᱮᱸ, ᱛᱤᱦᱤᱧ ᱯᱨᱮᱥᱤᱰᱮᱱᱴ ᱦᱩᱭ ᱠᱟᱛᱮ ᱦᱚᱸ ᱛᱤᱦᱤᱧ ᱩᱱᱠᱩ ᱢᱚᱡᱽ ᱛᱮ ᱡᱮ ᱠᱩᱞᱤ ᱨᱚᱯᱚᱲ ᱵᱟᱝ ᱠᱟᱛᱮ ᱟᱪᱚᱢᱠᱟ ᱜᱮ ᱪᱟᱞᱟᱣ ᱠᱟᱛᱮ ᱟᱹᱞᱤᱧ ᱪᱮᱛᱟᱱ ᱨᱮᱠᱚ ᱟᱠᱨᱚᱢᱚᱱ ᱠᱮᱫᱟ᱾ ᱛᱤᱦᱤᱧ ᱮᱱ ᱦᱤᱞᱳᱜ ᱟᱹᱞᱤᱧ ᱦᱳᱭᱛᱳ ᱵᱟᱝ ᱦᱚᱸ ᱟᱨᱚ ᱡᱩᱫᱤ ᱱᱩᱠᱩ ᱥᱟᱸᱜᱮ ᱵᱟᱠᱚ ᱛᱟᱦᱮᱸ ᱠᱚᱜᱼᱟ, ᱟᱹᱞᱤᱧ ᱮᱱ ᱦᱤᱞᱳᱜ ᱩᱱᱠᱩ ᱫᱚ ᱟᱹᱞᱤᱧ ᱮᱴᱮᱢᱯᱴ ᱴᱩ ᱢᱟᱨᱰᱟᱨ ᱨᱮᱭᱟᱜ ᱢᱤᱫᱴᱮᱱ ᱪᱤᱱᱛᱟᱹ ᱵᱷᱟᱵᱽᱱᱟ ᱛᱟᱦᱮᱸ ᱞᱮᱱ ᱛᱟᱠᱚᱣᱟ ᱡᱮ ᱱᱩᱭ ᱜᱮᱛᱚ ᱱᱚᱣᱟ ᱴᱨᱟᱥᱴ ᱨᱮᱭᱟᱜ ᱰᱮᱵᱷᱞᱚᱯ ᱨᱮᱭᱟᱜ ᱮ ᱠᱟᱹᱢᱤ ᱠᱟᱱᱟ᱾ ᱦᱮᱸ, ᱱᱚᱣᱟ ᱠᱚ ᱢᱮᱱ ᱠᱟᱛᱮ ᱜᱮ ᱢᱟ ᱫᱤᱥᱚᱢ ᱦᱚᱲ ᱠᱚ ᱵᱤᱪᱟᱹᱨ ᱢᱟ, ᱟᱨ ᱟᱹᱞᱤᱧ ᱱᱚᱣᱟ ᱠᱚ ᱢᱮᱱ ᱵᱟᱲᱟ ᱠᱟᱛᱮ ᱜᱮ ᱢᱟ ᱫᱤᱥᱚᱢ ᱦᱚᱲ ᱴᱷᱮᱱ ᱟᱹᱰᱤ ᱡᱚᱦᱟᱨ᱾ ᱢᱟ ᱠᱷᱟᱴᱚ ᱢᱟᱪᱷᱟ ᱱᱚᱰᱮ ᱜᱮᱞᱤᱧ ᱢᱩᱪᱟᱹᱫ ᱠᱮᱫᱟ᱾ ᱥᱟᱶᱛᱟ ᱨᱮᱱ ᱟᱹᱜᱩᱣᱟᱹᱱ ᱠᱚ ᱡᱟᱦᱟᱸᱭ ᱠᱚ ᱠᱟᱹᱢᱤ ᱠᱟᱱᱟ, ᱛᱤᱱᱟᱹᱜ ᱫᱩᱠ ᱠᱟᱛᱮᱫ ᱟᱠᱚᱣᱟᱜ ᱯᱚᱨᱤᱵᱟᱨ, ᱟᱠᱚᱣᱟᱜ ᱞᱟᱡ ᱥᱟᱦᱟ ᱠᱟᱛᱮᱫ ᱠᱚ ᱠᱟᱹᱢᱤ ᱠᱟᱱᱟ, ᱢᱮᱱᱠᱷᱟᱱ ᱱᱩᱠᱩ ᱪᱮᱛᱟᱱ ᱨᱮ ᱡᱩᱫᱤ ᱱᱚᱝᱠᱟᱱᱟᱜ ᱜᱷᱚᱴᱚᱱᱟ ᱜᱷᱚᱴᱟᱜᱼᱟ, ᱚᱠᱟ ᱞᱮᱠᱟᱨᱮ ᱥᱟᱶᱛᱟ ᱵᱟᱧᱪᱟᱜᱼᱟ? ᱱᱚᱣᱟ ᱟᱵᱚᱣᱟᱜ ᱫᱤᱥᱚᱢ ᱦᱚᱲ ᱧᱮᱞ ᱫᱚᱨᱠᱟᱨ ᱠᱟᱱ ᱛᱟᱵᱚᱱᱟ᱾ ᱱᱩᱠᱩ ᱥᱟᱯᱳᱨᱴ ᱵᱟᱝ ᱠᱟᱛᱮᱫ, ᱱᱩᱠᱩ ᱡᱩᱫᱤ ᱟᱵᱚ ᱥᱚᱢᱚᱥᱥᱟ ᱨᱮᱵᱚᱱ ᱜᱤᱰᱤ ᱠᱚᱣᱟ, ᱚᱠᱟ ᱞᱮᱠᱟᱨᱮ ᱥᱟᱶᱛᱟ ᱞᱟᱦᱟ ᱥᱮᱱ ᱠᱚ ᱢᱟᱲᱟᱝᱟ? ᱚᱠᱟ ᱞᱮᱠᱟᱨᱮ ᱥᱟᱶᱛᱟ ᱨᱮᱱᱟᱜ ᱰᱷᱚᱸᱜᱟ ᱞᱟᱦᱟ ᱥᱮᱱ ᱠᱚ ᱤᱫᱤ ᱫᱟᱲᱮᱭᱟᱜᱼᱟ? ᱱᱚᱣᱟ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱚ ᱴᱷᱤᱠ ᱜᱮᱭᱟ, ᱢᱟ ᱱᱚᱰᱮ ᱟᱨ ᱢᱤᱫ ᱜᱚᱢᱠᱮ ᱢᱮᱱᱟᱭᱟ, ᱱᱩᱭ ᱦᱚᱸ ᱩᱯᱨᱩᱢ ᱵᱚᱱ ᱠᱷᱚᱡᱚᱜᱼᱟ ᱟᱨ ᱱᱩᱭ ᱟᱡ ᱪᱮᱫ ᱢᱮᱢᱮᱱ ᱥᱟᱱᱟᱭᱮ ᱠᱟᱱᱟ᱾ ᱢᱟ ᱜᱚᱢᱠᱮ, ᱟᱵᱮᱱᱟᱜ ᱩᱯᱨᱩᱢ ᱵᱮᱱ ᱞᱟᱹᱭᱟ᱾ ᱦᱳᱭ, ᱟᱹᱞᱤᱧᱟᱜ ᱧᱩᱛᱩᱢ ᱥᱚᱧᱡᱤᱛ ᱴᱩᱰᱩ᱾ ᱟᱹᱞᱤᱧ ᱱᱚᱣᱟ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱨᱮᱱ ᱴᱨᱮᱡᱟᱨᱟᱨ, ᱡᱟᱦᱟᱸ ᱫᱚ ᱠᱮᱥᱤᱭᱟᱨ᱾ ᱱᱤᱭᱟᱹ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱦᱟᱨᱟᱵᱩᱨᱩᱭ ᱞᱟᱹᱜᱤᱫ ᱛᱮ ᱟᱹᱰᱤ ᱟᱹᱰᱤ ᱠᱩᱨᱩᱢᱩᱴᱩ ᱪᱮᱥᱴᱟ ᱢᱮᱱᱟᱜᱼᱟ᱾ ᱟᱨ ᱚᱱᱟ ᱨᱮᱜᱮ 13 ᱛᱟᱹᱨᱤᱠᱷ, 13ᱭ ᱯᱷᱮᱵᱽᱨᱩᱣᱟᱨᱤ, ᱛᱮᱞᱠᱩᱯᱤ ᱵᱟᱹᱨᱱᱤᱜᱷᱟᱴ ᱩᱰᱷᱟᱹᱣ ᱨᱮᱭᱟᱜ ᱯᱨᱳᱜᱨᱟᱢ ᱛᱟᱦᱮᱸ ᱠᱟᱱᱟ᱾ ᱦᱮᱸ, 13ᱭ ᱯᱷᱮᱵᱽᱨᱩᱣᱟᱨᱤ᱾ ᱛᱚ ᱱᱚᱰᱮ ᱟᱞᱮ ᱴᱨᱟᱥᱴ ᱯᱟᱦᱴᱟ ᱠᱷᱚᱱ ᱧᱮᱞ ᱦᱩᱭᱱᱟ ᱡᱮ ᱚᱸᱰᱮ ᱢᱚᱬᱮ ᱦᱚᱲ ᱱᱚᱣᱟ ᱴᱨᱟᱥᱴ, ᱛᱮᱞᱠᱩᱯᱤ ᱵᱟᱹᱨᱱᱤᱜᱷᱟᱴ ᱴᱨᱟᱥᱴ ᱨᱮ ᱡᱟᱭᱜᱟ ᱠᱚ ᱫᱟᱱ ᱠᱮᱜᱼᱟ᱾ ᱚᱱᱟ ᱜᱮ ᱩᱰᱷᱟᱹᱣ ᱨᱮᱱᱟᱜ ᱠᱟᱹᱢᱤ ᱦᱚᱨᱟ ᱛᱟᱦᱮᱸ ᱠᱟᱱᱟ᱾ ᱥᱟᱶᱛᱮ ᱠᱤᱪᱷᱩ ᱫᱟᱨᱮ ᱠᱚ ᱡᱷᱩᱲ ᱠᱚ ᱛᱟᱦᱮᱸ ᱞᱮᱱᱟ, ᱚᱱᱟ ᱠᱚ ᱥᱟᱯᱷᱟ ᱵᱟᱲᱟ ᱨᱮᱭᱟᱜ ᱠᱟᱹᱢᱤ ᱦᱚᱨᱟ ᱛᱟᱦᱮᱸ ᱞᱮᱱᱟ᱾ ᱛᱚ ᱦᱚᱴᱟᱛ ᱧᱮᱞ ᱮᱱᱟ, ᱟᱞᱮ ᱢᱟ ᱠᱟᱹᱢᱤ ᱪᱚᱞᱟᱠᱟᱞᱤᱱ ᱧᱮᱞ ᱮᱱᱟ ᱡᱮ ᱚᱠᱟᱥᱮᱫ ᱠᱷᱚᱱ ᱩᱱᱠᱩ ᱜᱩᱱᱰᱟ ᱵᱟᱦᱤᱱᱤ ᱠᱚ ᱦᱮᱡ ᱥᱮᱴᱮᱨ ᱮᱱᱟ, ᱡᱮ ᱚᱱᱟ ᱠᱟᱹᱢᱤ ᱠᱚ ᱛᱚᱪᱱᱚᱪ ᱠᱮᱫᱟ᱾ ᱟᱞᱮ ᱪᱮᱛᱟᱱ ᱨᱮ ᱟᱹᱰᱤᱜᱟᱱ ᱟᱠᱨᱚᱢᱚᱱ ᱦᱩᱭᱱᱟ᱾ ᱟᱞᱮ ᱛᱮᱞᱠᱩᱯᱤ ᱵᱟᱹᱨᱱᱤᱜᱷᱟᱴ ᱨᱮ ᱦᱮᱡ ᱥᱮᱴᱮᱨ ᱟᱠᱟᱱ ᱥᱟᱱᱟᱢ ᱤᱭᱟᱹ ᱠᱚ ᱴᱷᱮᱱ ᱦᱚᱸ, ᱥᱟᱶᱛᱮ ᱟᱞᱮ, ᱤᱧ ᱪᱮᱛᱟᱱ ᱨᱮᱢᱟ ᱵᱤᱨᱟᱴ ᱤᱭᱟᱹ ᱜᱮ ᱦᱩᱭᱱᱟ᱾ ᱪᱮᱫ ᱦᱩᱭᱱᱟ ᱟᱢ ᱪᱮᱛᱟᱱ ᱨᱮ? ᱪᱮᱫ ᱦᱩᱭᱱᱟ? ᱵᱤᱨᱟᱴ ᱫᱚ ᱪᱮᱫ ᱦᱩᱭᱱᱟ? ᱵᱤᱨᱟᱴ ᱵᱚᱞᱛᱮ ᱤᱧ ᱪᱮᱛᱟᱱ ᱨᱮ ᱢᱤᱫᱴᱮᱱ ᱵᱤᱨᱟᱴ ᱮᱴᱮᱠ ᱦᱩᱭ ᱞᱮᱱᱟ᱾ ᱮᱴᱮᱠ ᱫᱚ ᱱᱚᱣᱟ ᱜᱮ ᱡᱮ ᱡᱚᱠᱷᱚᱱ ᱠᱟᱛᱷᱟ ᱠᱟᱛᱷᱟ ᱛᱮ ᱠᱟᱛᱷᱟ ᱪᱟᱞᱟᱜ ᱠᱟᱱ ᱛᱟᱦᱮᱱᱟ, ᱛᱚᱠᱷᱚᱱ ᱚᱱᱟ ᱚᱠᱛᱚ ᱜᱮ ᱤᱧ ᱱᱚᱝᱠᱟ ᱠᱚᱞᱟᱨ ᱨᱮᱠᱚ ᱥᱟᱵ ᱠᱤᱫᱤᱧᱟ᱾ ᱠᱚᱞᱟᱨ ᱨᱮ ᱥᱟᱵ ᱠᱟᱛᱮ ᱠᱚ ᱵᱷᱤᱸᱫᱟᱹᱲ ᱞᱤᱫᱤᱧᱟ, ᱵᱷᱤᱸᱫᱟᱹᱲ ᱠᱟᱛᱮ ᱪᱮᱛᱟ ᱜᱚᱜᱚᱡ ᱦᱚᱸᱠᱚ ᱪᱟᱞᱟᱜ ᱠᱟᱱ ᱛᱟᱦᱮᱱᱟ᱾ ᱵᱷᱟᱜᱽᱜᱮ ᱛᱮᱦᱮᱧ ᱱᱤᱭᱟᱹ ᱴᱨᱟᱥᱴ ᱨᱮᱱ ᱟᱨᱚ ᱟᱹᱰᱤᱜᱟᱱ ᱱᱩᱠᱩ ᱥᱚᱫᱚᱥᱥᱚ ᱠᱚ ᱦᱮᱱᱟᱜ ᱠᱚᱣᱟ, ᱟᱨᱚ ᱩᱱᱠᱩ ᱫᱤᱥᱚᱢ ᱦᱚᱲ ᱠᱚ ᱦᱮᱡ ᱥᱮᱴᱮᱨ ᱞᱮᱱᱟ᱾ ᱩᱱᱠᱩ ᱠᱚ ᱠᱳᱱᱳ ᱨᱚᱠᱚᱢ ᱠᱟᱛᱮ ᱚᱸᱰᱮ ᱠᱷᱚᱡ ᱠᱚ ᱵᱟᱧᱪᱟᱣ ᱠᱟᱫᱤᱧᱟ᱾ ᱢᱮᱱᱠᱷᱟᱱ ᱤᱧᱟᱹᱜ ᱡᱤᱣᱤ ᱪᱟᱞᱟᱜᱼᱟ, ᱪᱟᱞᱟᱜᱼᱟ, ᱢᱮᱱᱠᱷᱟᱱ ᱱᱤᱭᱟᱹ ᱛᱮᱞᱠᱩᱯᱤ ᱵᱟᱹᱨᱱᱤᱜᱷᱟᱴ ᱦᱟᱨᱟ ᱵᱩᱨᱩᱭ ᱞᱟᱹᱜᱤᱫ ᱛᱮ ᱱᱤᱭᱟᱹ ᱚᱱᱟ ᱡᱤᱣᱤ ᱪᱟᱞᱟᱣ ᱫᱟᱲᱮᱭᱟᱜᱼᱟ, ᱮᱱᱛᱮ ᱨᱮᱦᱚᱸ ᱱᱤᱭᱟᱹ ᱛᱮᱞᱠᱩᱯᱤ ᱵᱟᱹᱨᱱᱤᱜᱷᱟᱴ ᱩᱛᱱᱟᱹᱣ ᱨᱟᱠᱟᱵ ᱦᱩᱭᱩᱜᱼᱟ, ᱱᱚᱣᱟ ᱨᱮᱭᱟᱜ ᱤᱧ ᱠᱩᱠᱢᱩᱧ ᱯᱩᱨᱟᱹᱣ ᱜᱮᱭᱟ᱾ ᱤᱧᱤᱧ ᱜᱩᱡᱩᱜ ᱨᱮᱦᱚᱸ ᱱᱚᱣᱟ ᱛᱮᱞᱠᱩᱯᱤ ᱵᱟᱹᱨᱱᱤᱜᱷᱟᱴ ᱫᱚ ᱩᱛᱱᱟᱹᱜ ᱜᱮᱭᱟ, ᱱᱚᱣᱟ ᱫᱚ, ᱱᱚᱣᱟ ᱠᱩᱠᱢᱩ ᱯᱩᱨᱟᱹᱜ ᱜᱮᱭᱟ, ᱟᱨ ᱱᱚᱣᱟ ᱤᱧᱤᱧ ᱟᱥᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱜᱼᱟ ᱵᱚᱱ ᱡᱟᱹᱢᱩᱣᱟᱰᱤ ᱟᱹᱛᱩ ᱨᱮᱱᱟᱜ ᱟᱜᱟᱢ ᱱᱟᱜᱟᱢ ᱠᱟᱛᱷᱟ ᱠᱚ᱾ ᱵᱟᱲᱟᱭ ᱥᱟᱹᱛᱮᱜᱼᱟ ᱵᱚᱱ ᱟᱵᱚᱣᱟᱜ ᱥᱟᱶᱛᱟ ᱨᱮ ᱛᱤᱱᱟᱹᱜ ᱨᱚᱠᱚᱢ ᱨᱚᱰᱚᱡ ᱠᱚᱪᱞᱚᱱ ᱱᱟᱦᱟᱪᱟᱨ ᱨᱮᱱᱟᱜ ᱜᱷᱚᱴᱚᱱᱟ ᱠᱚ᱾ ᱱᱚᱣᱟ ᱫᱚ ᱥᱩᱫᱷᱩ ᱡᱟᱹᱱᱩᱢᱟᱹᱰᱤ ᱨᱮᱱᱟᱜ ᱫᱚ ᱵᱟᱝ ᱠᱟᱱᱟ, ᱱᱚᱣᱟ ᱫᱚ ᱟᱵᱚᱣᱟᱜ ᱥᱟᱱᱛᱟᱲ ᱥᱟᱶᱛᱟ, ᱟᱹᱫᱤᱵᱟᱹᱥᱤ ᱥᱟᱶᱛᱟ ᱨᱮᱱᱟᱜ ᱯᱨᱚᱛᱛᱮᱠᱴᱤ ᱟᱛᱳ ᱯᱟᱲᱟ ᱨᱮ ᱱᱚᱝᱠᱟᱱᱟᱜ ᱥᱚᱢᱚᱥᱥᱟ ᱧᱮᱞ ᱧᱟᱢ ᱟᱠᱟᱱᱟ᱾ ᱢᱮᱱᱠᱷᱟᱱ ᱱᱚᱣᱟ ᱞᱟᱹᱜᱤᱫ ᱪᱮᱸᱜᱷᱟᱜ ᱟᱵᱚᱱ ᱚᱠᱟ ᱞᱮᱠᱟᱨᱮ? ᱱᱚᱣᱟ ᱨᱮᱜᱮ ᱡᱩᱫᱤ ᱥᱚᱵ ᱥᱚᱢᱚᱭ ᱵᱚᱱ ᱵᱚᱞᱚ ᱠᱚᱜᱼᱟ, ᱚᱠᱚᱭᱟᱜ ᱤᱧ ᱵᱟᱹᱲᱤᱡᱟ, ᱚᱠᱚᱭᱤᱧ ᱟᱹᱲᱤᱥᱟᱭᱟ, ᱚᱠᱚᱭᱤᱧ ᱦᱤᱝᱥᱟᱹ ᱥᱩᱭᱟᱹᱣᱟᱭᱟ, ᱟᱵᱚ ᱫᱚ ᱮᱴᱟᱜ ᱪᱷᱟᱹᱛᱤᱠ ᱡᱟᱹᱛ ᱞᱮᱠᱟ ᱛᱤᱥ ᱵᱚᱱ ᱦᱟᱨᱟ ᱢᱟᱨᱟᱝᱚᱜᱼᱟ? ᱛᱤᱥ ᱰᱮᱵᱷᱞᱚᱯ ᱨᱟᱥᱛᱟ ᱨᱮᱵᱚᱱ ᱪᱟᱞᱟᱜᱼᱟ? ᱛᱚ ᱡᱟᱦᱟᱸ ᱟᱠᱟᱱ ᱜᱮ ᱥᱚᱢᱚᱥᱥᱟ ᱫᱚ ᱥᱚᱢᱚᱥᱥᱟ ᱠᱟᱱ ᱜᱮᱭᱟ, ᱢᱮᱱᱠᱷᱟᱱ ᱚᱱᱟ ᱥᱚᱢᱟᱫᱷᱟᱱ ᱨᱮᱱᱟᱜ ᱱᱤᱦᱟᱹᱛ ᱟᱵᱚ ᱨᱟᱥᱛᱟ ᱡᱟᱛᱮ ᱵᱚᱱ ᱩᱰᱩᱠ ᱢᱟ, ᱟᱨ ᱱᱚᱝᱠᱟᱱᱟᱜ ᱫᱟᱞ ᱛᱚᱞ, ᱜᱚᱡ ᱜᱚᱯᱚᱡ, ᱦᱤᱥᱟᱹ ᱥᱩᱭᱟᱹ ᱨᱮ ᱟᱞᱚ ᱵᱚᱱ ᱛᱟᱦᱮᱱ ᱢᱟ᱾ ᱟᱨ ᱥᱟᱹᱨᱤᱜᱮ ᱟᱞᱮ ᱞᱮᱠᱟᱱ ᱢᱤᱰᱤᱭᱟ ᱠᱚ ᱪᱮᱥᱴᱟᱭᱮᱫᱼᱟ ᱞᱮ, ᱟᱞᱮᱭᱟᱜ ᱦᱚᱸ ᱚᱲᱟᱜ ᱯᱚᱨᱤᱵᱟᱨ ᱢᱮᱱᱟᱜᱼᱟ, ᱥᱚᱝᱥᱟᱨ ᱢᱮᱱᱟᱜᱼᱟ, ᱮᱱ ᱦᱤᱞᱳᱜ ᱡᱟᱦᱟᱸᱭ ᱜᱮ ᱡᱩᱫᱤ ᱤᱧ ᱛᱟᱭᱚᱢ ᱥᱮᱫ ᱠᱷᱚᱱ ᱵᱚᱦᱚᱜ ᱨᱮᱜᱮ ᱫᱟᱞ ᱠᱤᱫᱤᱧᱟ ᱠᱤᱝᱵᱟ ᱴᱟᱸᱜᱟ ᱛᱮᱜᱮ ᱢᱟᱜ ᱠᱤᱫᱤᱧᱟ, ᱵᱮᱵᱟᱡᱟ ᱟᱞᱮᱭᱟᱜ ᱡᱤᱣᱤ ᱪᱟᱞᱟᱜᱼᱟ᱾ ᱢᱮᱱᱠᱷᱟᱱ ᱟᱞᱮ ᱞᱮ ᱠᱷᱚᱡᱚᱜ ᱠᱟᱱᱟ ᱥᱟᱶᱛᱟ ᱞᱟᱦᱟᱭ ᱞᱟᱹᱜᱤᱫ, ᱥᱚᱨᱠᱟᱨᱟᱜ ᱠᱷᱚᱱ ᱠᱳᱱᱳ ᱜᱚᱲᱚ ᱵᱟᱹᱱᱩᱜᱼᱟ᱾ ᱛᱚ ᱢᱟ ᱮᱱᱠᱷᱟᱱ ᱥᱟᱱᱟᱢ ᱫᱤᱥᱚᱢ ᱦᱚᱲ, ᱡᱟᱦᱟᱸ ᱠᱟᱱ ᱛᱟᱠᱚ ᱜᱷᱚᱴᱚᱱᱟ, ᱚᱱᱟ ᱠᱚ ᱞᱟᱹᱭ ᱥᱟᱸᱜᱮ ᱠᱮᱜᱼᱟ᱾ ᱡᱩᱫᱤ ᱚᱱᱠᱟᱱᱟᱜ ᱯᱚᱨᱤᱥᱛᱷᱤᱛᱤ ᱦᱩᱭᱩᱜᱼᱟ, ᱦᱟᱱᱠᱩ ᱯᱟᱥᱴᱟ ᱦᱚᱸᱵᱚᱱ ᱨᱚᱯᱚᱲᱟ᱾ ᱟᱨ ᱡᱟᱦᱟᱸᱭ ᱯᱟᱥᱴᱟ ᱛᱮᱦᱮᱧ ᱠᱚ ᱦᱮᱡ ᱟᱠᱟᱱᱟ ᱟᱨ ᱢᱤᱫ ᱯᱟᱥᱴᱟ ᱡᱟᱦᱟᱸᱭ ᱵᱟᱯᱮ ᱦᱮᱡ ᱟᱠᱟᱱᱟ, ᱟᱯᱮ ᱨᱮᱱ ᱦᱚᱸ ᱠᱟᱹᱱᱟᱹᱧ, ᱟᱯᱮ ᱤᱧ ᱯᱮ ᱦᱚᱦᱚ ᱫᱟᱲᱮᱭᱟᱹᱧᱟ, ᱟᱯᱮ ᱨᱮᱱ ᱚᱲᱟᱜ ᱨᱮᱱ ᱦᱚᱲ ᱠᱟᱹᱱᱟᱹᱧ, ᱤᱧ ᱫᱚ ᱫᱤᱥᱚᱢ ᱨᱮᱱ ᱦᱚᱲ ᱠᱟᱹᱱᱟᱹᱧ᱾ ᱛᱚ ᱴᱷᱤᱠᱟ, ᱢᱟ ᱥᱟᱶᱛᱟ ᱮᱵᱷᱮᱱ ᱱᱚᱣᱟ ᱠᱚ ᱥᱟᱸᱫᱮᱥ ᱮ ᱫᱚᱦᱚ ᱠᱮᱜᱼᱟ, ᱟᱵᱚᱣᱟᱜ ᱥᱟᱶᱛᱟ ᱥᱚᱢᱟᱡᱽ ᱱᱟᱭᱛᱮ ᱱᱟᱯᱟᱭ ᱛᱮ ᱛᱟᱦᱮᱱ ᱢᱟ᱾ ᱮᱴᱟᱜ ᱪᱷᱟᱹᱛᱤᱠ ᱡᱟᱹᱛ ᱡᱮᱢᱚᱱ 12 ᱪᱩᱲᱟᱹ 14 ᱪᱩᱲᱟᱹ ᱠᱟᱛᱮᱫ ᱟᱠᱚᱣᱟᱜ ᱚᱲᱟᱜ ᱫᱩᱣᱟᱹᱨ ᱠᱚ ᱵᱮᱱᱟᱣᱮᱜᱼᱟ, ᱢᱚᱱᱫᱤᱨ ᱢᱚᱥᱡᱤᱫ ᱜᱤᱨᱡᱟ ᱠᱚ ᱵᱮᱱᱟᱣᱮᱜᱼᱟ, ᱟᱵᱚᱣᱟᱜ ᱦᱚᱸ ᱚᱱᱠᱟ ᱜᱮ ᱡᱮᱢᱚᱱ ᱟᱵᱚᱣᱟᱜ ᱫᱷᱚᱨᱚᱢ ᱛᱷᱟᱱ ᱯᱩᱱᱟᱹᱭ ᱛᱷᱟᱱ ᱛᱮᱞᱠᱩᱯᱤ ᱵᱟᱹᱨᱱᱤᱜᱷᱟᱴ ᱡᱮᱢᱚᱱ ᱱᱩᱠᱩ ᱯᱨᱚᱥᱛᱟᱵ ᱠᱚ ᱦᱟᱛᱟᱣ ᱟᱠᱟᱫᱼᱟ, ᱚᱱᱠᱟ ᱜᱮ ᱟᱵᱚᱣᱟᱜ ᱢᱟᱹᱡᱷᱤ ᱛᱷᱟᱱ, ᱦᱟᱲᱟᱢ ᱛᱷᱟᱱ, ᱡᱟᱦᱮᱨ ᱛᱷᱟᱱ, ᱟᱵᱚᱣᱟᱜ ᱱᱚᱝᱠᱟᱱᱟᱜ ᱥᱟᱱᱟᱢ ᱛᱷᱟᱱ ᱠᱚᱜᱮ ᱡᱮᱢᱚᱱ ᱟᱵᱚ ᱥᱟᱱᱟᱢ ᱡᱟᱭᱜᱟ ᱨᱮᱵᱚᱱ ᱯᱨᱚᱛᱤᱥᱴᱷᱟ ᱞᱮᱠᱷᱟᱱ ᱟᱵᱚᱣᱟᱜ ᱦᱚᱸ ᱦᱚᱨ ᱵᱤᱨ ᱨᱮᱵᱚᱱ ᱧᱮᱞ ᱧᱟᱢᱟ᱾ ᱥᱟᱸᱜᱮ ᱞᱮᱱᱠᱷᱟᱱ ᱟᱵᱚᱣᱟᱜ ᱦᱚᱸ ᱢᱤᱫᱴᱮᱱ ᱱᱚᱡᱚᱨ ᱨᱮ ᱦᱤᱡᱩᱜᱼᱟ᱾ ᱟᱞᱚᱵᱚᱱ ᱫᱟᱨᱟᱝᱚᱜ ᱢᱟ, ᱟᱵᱚᱣᱟᱜ ᱠᱟᱛᱷᱟ ᱵᱚᱱ ᱥᱚᱫᱚᱨ ᱢᱟ, ᱥᱟᱶᱛᱟ ᱨᱮᱱᱟᱜ ᱠᱟᱛᱷᱟ ᱥᱚᱫᱚᱨᱚᱜ ᱢᱟ, ᱛᱚᱵᱮ ᱠᱷᱟᱱ ᱜᱮ ᱥᱚᱨᱠᱟᱨᱮ ᱵᱟᱛᱟᱣᱟ, ᱛᱚᱵᱮ ᱠᱷᱟᱱ ᱜᱮ ᱩᱨᱩᱢ ᱵᱚᱱᱟ ᱡᱮ ᱟᱵᱚ ᱫᱚ ᱢᱮᱱᱟᱜ ᱵᱚᱱᱟ, ᱟᱹᱣᱨᱤ ᱵᱚᱱ ᱟᱫᱚᱜᱼᱟ᱾ ᱡᱟᱦᱟᱸᱭ ᱜᱚᱢᱠᱮ ᱠᱚ ᱱᱚᱣᱟ ᱴᱨᱟᱥᱴ ᱯᱟᱦᱴᱟ ᱥᱮᱱ ᱠᱷᱚᱱ ᱜᱚᱲᱚ ᱠᱚ ᱮᱢ ᱞᱮᱫ ᱱᱚᱣᱟ ᱛᱮᱞᱠᱩᱯᱤ ᱵᱟᱹᱨᱱᱤᱜᱷᱟᱴ ᱡᱟᱦᱟᱸ ᱱᱚᱣᱟ ᱯᱩᱱᱟᱹᱭ ᱛᱷᱟᱱ ᱡᱮᱢᱚᱱ ᱟᱨᱚ ᱱᱚᱣᱟ ᱦᱟᱨᱟ ᱵᱩᱨᱩᱜ ᱢᱟ, ᱱᱚᱣᱟ ᱴᱨᱟᱥᱴ ᱵᱮᱱᱟᱣ ᱠᱟᱛᱮᱫ ᱡᱟᱦᱟᱸ ᱱᱚᱣᱟ ᱢᱤᱫᱴᱮᱱ ᱚᱸᱰᱮᱱᱟᱜ ᱡᱟᱦᱟᱸ ᱯᱨᱚᱛᱤᱥᱴᱷᱟᱱ ᱦᱩᱭ ᱫᱟᱲᱮᱭᱟᱜ ᱢᱟ, ᱱᱚᱣᱟ ᱞᱟᱹᱜᱤᱫ ᱟᱭᱢᱟᱧ ᱥᱟᱨᱦᱟᱣ ᱠᱚᱣᱟ᱾ ᱠᱟᱨᱚᱱ ᱱᱚᱝᱠᱟᱱᱟᱜ ᱛᱷᱟᱱ ᱱᱤᱛᱚᱜ ᱢᱤᱫᱴᱮᱱ ᱧᱮᱞᱚᱜ ᱠᱟᱱᱟ, ᱟᱵᱚ ᱡᱟᱦᱟᱸ ᱞᱮᱠᱟ ᱥᱳᱥᱟᱭᱴᱤ ᱨᱮ ᱧᱮᱞᱮᱫᱼᱟ ᱵᱚᱱ ᱯᱨᱚᱛᱛᱮᱠᱴᱤ ᱡᱟᱭᱜᱟ ᱨᱮ ᱦᱚᱨᱤᱵᱚᱞ ᱢᱮᱞᱟ, ᱠᱟᱹᱞᱤ ᱢᱮᱞᱟ, ᱥᱤᱵ ᱢᱮᱞᱟ ᱜᱚᱴᱟ ᱜᱮ ᱢᱮᱱᱟᱜᱼᱟ᱾ ᱢᱮᱱᱠᱷᱟᱱ ᱟᱵᱚᱨᱮᱱ ᱛᱤᱨᱞᱟᱹ ᱠᱚ ᱟᱵᱚᱣᱟᱜ ᱯᱩᱱᱟᱹᱭ ᱛᱷᱟᱱ ᱵᱟᱠᱚ ᱧᱟᱢᱮᱫ ᱛᱮ ᱚᱱᱟ ᱠᱚᱨᱮ ᱠᱚ ᱱᱮᱦᱚᱨ ᱡᱚᱦᱟᱨᱚᱜ ᱠᱟᱱᱟ᱾ ᱟᱨ ᱟᱵᱚᱣᱟᱜ ᱦᱚᱸ ᱡᱩᱫᱤ ᱱᱚᱝᱠᱟ ᱯᱚᱛᱷᱮ ᱜᱷᱟᱴᱮ ᱛᱟᱦᱮᱱ ᱛᱟᱵᱚᱱᱟ ᱥᱮ ᱫᱩᱣᱟᱹᱨ ᱨᱮ ᱛᱟᱦᱮᱱ ᱛᱟᱵᱚᱱᱟ, ᱟᱵᱚᱣᱟᱜ ᱠᱩᱞᱦᱤ ᱨᱮ ᱛᱟᱦᱮᱱ ᱛᱟᱵᱚᱱᱟ, ᱢᱟᱹᱡᱷᱤ ᱛᱷᱟᱱ ᱛᱟᱦᱮᱱᱟ, ᱦᱟᱲᱟᱢ ᱛᱷᱟᱱ ᱛᱟᱦᱮᱱᱟ, ᱱᱚᱣᱟ ᱠᱚ ᱛᱟᱦᱮᱱᱟ, ᱟᱵᱚᱣᱟᱜ ᱠᱩᱞᱦᱤ ᱢᱩᱪᱟᱹᱫ ᱨᱮ ᱡᱟᱦᱮᱨ ᱛᱷᱟᱱ ᱛᱟᱦᱮᱱᱟ᱾ ᱱᱚᱝᱠᱟ ᱡᱩᱫᱤ ᱡᱚᱠᱷᱚᱱ ᱜᱮ ᱛᱷᱟᱱ ᱠᱚ ᱛᱟᱦᱮᱱ ᱛᱟᱵᱚᱱᱟ, ᱩᱱ ᱥᱚᱢᱚᱭ ᱟᱵᱚᱨᱮᱱ ᱵᱚᱸᱜᱟ ᱵᱩᱨᱩ ᱴᱷᱮᱱ ᱟᱵᱚ ᱵᱚᱱ ᱚᱦᱚᱢᱚᱨᱚᱜᱼᱟ᱾ ᱟᱫᱚ ᱵᱚᱱ ᱢᱮᱱᱟ, "ᱩᱱᱤ ᱫᱚ ᱦᱟᱹᱱᱤ ᱥᱮᱫ ᱪᱟᱞᱟᱣ ᱮᱱᱟ, ᱱᱩᱭ ᱥᱮᱫ ᱪᱟᱞᱟᱣ ᱮᱱᱟ", ᱢᱮᱱᱠᱷᱟᱱ ᱟᱵᱚᱣᱟᱜ ᱯᱩᱱᱟᱹᱭ ᱛᱷᱟᱱ ᱠᱚ ᱵᱮᱱᱟᱣ ᱞᱟᱹᱜᱤᱫ ᱱᱚᱝᱠᱟᱱ ᱠᱚ ᱦᱚᱲ ᱠᱚᱣᱟᱜ ᱫᱚᱨᱠᱟᱨ ᱠᱟᱱᱟ᱾ ᱱᱚᱝᱠᱟᱱ ᱴᱨᱟᱥᱴ ᱡᱟᱦᱟᱸᱭ ᱠᱚ ᱵᱮᱱᱟᱣ ᱟᱠᱟᱫ, ᱱᱩᱠᱩ ᱦᱚᱲ ᱠᱚᱣᱟᱜ ᱫᱚᱨᱠᱟᱨ ᱠᱟᱱᱟ, ᱡᱟᱦᱟᱸ ᱛᱤᱱᱟᱹᱜ ᱟᱵᱚᱣᱟᱜ ᱵᱚᱸᱜᱟ ᱵᱩᱨᱩ ᱯᱩᱱᱟᱹᱭ ᱛᱷᱟᱱ ᱠᱚ ᱵᱮᱱᱟᱣᱮᱫᱼᱟ᱾ ᱧᱮᱞᱮᱫᱼᱟ ᱵᱚᱱ ᱡᱮ ᱡᱷᱟᱞᱠᱟᱜ ᱦᱤᱱᱫᱩ ᱫᱷᱚᱨᱚᱢ ᱠᱚᱵᱚᱱ ᱧᱮᱞᱮᱫᱼᱟ, ᱫᱤᱥᱚᱢ ᱨᱮ ᱡᱷᱟᱞᱠᱟᱜ ᱞᱟᱹᱜᱤᱫ ᱩᱱᱟᱹᱜ ᱠᱳᱴᱤ ᱠᱨᱳᱲ ᱴᱟᱠᱟ ᱠᱷᱚᱨᱪᱟ ᱠᱟᱛᱮᱫ ᱨᱟᱢ ᱢᱚᱱᱫᱤᱨ ᱠᱚ ᱵᱮᱱᱟᱣ ᱠᱮᱜᱼᱟ᱾ ᱟᱠᱚ ᱢᱤᱫᱴᱮᱱ ᱫᱤᱥᱚᱢ ᱨᱮᱠᱚ ᱡᱷᱟᱞᱠᱟᱣ ᱮᱱᱟ ᱡᱮ ᱦᱤᱱᱫᱩ ᱵᱚᱞᱮ ᱢᱤᱫᱴᱮᱱ ᱡᱟᱹᱛ ᱢᱮᱱᱟᱜ ᱠᱚᱣᱟ᱾ ᱚᱱᱠᱟᱜᱮ ᱟᱹᱫᱤᱵᱟᱹᱥᱤ ᱟᱵᱚ ᱥᱟᱱᱛᱟᱲ ᱠᱟᱱᱟ ᱵᱚᱱ, ᱟᱵᱚ ᱦᱚᱸᱵᱚᱱ ᱡᱷᱟᱞᱠᱟᱜ ᱢᱟ, ᱚᱱᱠᱟ ᱞᱟᱹᱜᱤᱫ ᱵᱚᱱ ᱠᱟᱹᱢᱤ ᱢᱟ᱾ ᱚᱱᱠᱟ ᱞᱟᱹᱜᱤᱫ ᱱᱚᱣᱟ ᱯᱩᱱᱟᱹᱭ ᱛᱷᱟᱱ ᱟᱵᱚ ᱟᱭᱰᱮᱱᱴᱤᱴᱤ ᱵᱟᱧᱪᱟᱣ ᱞᱟᱹᱜᱤᱫ ᱱᱚᱣᱟ ᱠᱚ ᱱᱤᱦᱟᱹᱛ ᱠᱚᱨᱟᱣ ᱫᱚᱨᱠᱟᱨ ᱠᱟᱱᱟ᱾ ᱱᱚᱝᱠᱟᱱ ᱠᱚ ᱦᱚᱲ ᱞᱟᱹᱜᱤᱫ ᱥᱟᱶᱛᱟ ᱮᱵᱷᱮᱱ ᱢᱟᱱᱚᱛ ᱡᱚᱦᱟᱨ ᱮ ᱪᱟᱞᱟ᱾ ᱛᱚ ᱴᱷᱤᱠ ᱢᱟ, ᱥᱟᱱᱟᱢ ᱫᱤᱥᱚᱢ ᱦᱚᱲ ᱠᱚ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱥᱟᱱᱟᱢ ᱠᱚᱜᱮ ᱡᱚᱦᱟᱨᱤᱧ ᱪᱟᱞ ᱟᱵᱚᱱ ᱠᱟᱱᱟ᱾ ᱟᱨ ᱱᱚᱰᱮ ᱜᱮ ᱱᱚᱣᱟ ᱵᱷᱤᱰᱤᱭᱳᱧ ᱠᱮᱪᱮᱫᱮᱜᱼᱟ᱾ ᱦᱳᱭ ᱢᱟ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱹᱞᱤᱧ ᱱᱚᱰᱮ ᱥᱮᱴᱮᱨ ᱢᱮᱱᱟᱭᱟ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱨᱮᱱ ᱯᱨᱮᱥᱤᱰᱮᱱᱴ ᱨᱟᱡᱮᱱ ᱢᱟᱱᱰᱤ, ᱥᱟᱶᱛᱮ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱨᱮᱱ ᱴᱨᱮᱡᱟᱨᱟᱨ ᱥᱮ ᱠᱮᱥᱤᱭᱟᱨ ᱥᱚᱧᱡᱤᱛ ᱴᱩᱰᱩ, ᱟᱨ ᱟᱞᱮ ᱡᱟᱦᱟᱸ ᱡᱟᱭᱜᱟ ᱨᱮᱱ ᱢᱤᱫᱴᱟᱝ ᱚᱝᱥᱤᱫᱟᱨ ᱦᱟᱹᱠᱤᱢ ᱢᱩᱨᱢᱩ, ᱥᱟᱶᱛᱮ ᱞᱚᱠᱷᱤᱨᱟᱢ ᱢᱩᱨᱢᱩ, ᱵᱤᱢᱚᱞ ᱢᱩᱨᱢᱩ ᱟᱨ ᱨᱚᱵᱤᱞᱟᱞ ᱦᱮᱢᱵᱨᱚᱢ, ᱥᱟᱶᱛᱮ ᱟᱹᱞᱤᱧ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱨᱮᱱ ᱥᱮᱠᱨᱮᱴᱟᱨᱤ ᱯᱚᱨᱢᱮᱥᱣᱚᱨ ᱵᱮᱥᱨᱟ, ᱟᱹᱛᱩ ᱡᱟᱢᱩᱣᱟᱰᱤ᱾ ᱢᱟ ᱥᱟᱱᱟᱢ ᱟᱞᱮ ᱯᱟᱦᱴᱟ ᱥᱮᱫ ᱠᱷᱚᱱ, ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱯᱟᱦᱴᱟ ᱥᱮᱫ ᱠᱷᱚᱱ ᱟᱵᱮᱱ ᱟᱹᱰᱤ ᱟᱹᱰᱤ ᱟᱨ ᱥᱟᱱᱟᱢ ᱫᱤᱥᱚᱢ ᱦᱚᱲ ᱠᱚ ᱟᱹᱰᱤ ᱟᱹᱰᱤ ᱜᱩᱱ ᱢᱟᱱᱟᱣ, ᱡᱚᱦᱟᱨ ᱟᱨ ᱥᱟᱨᱦᱟᱣ᱾